ᱦᱮᱸ, ᱦᱮᱞᱳ, ᱴᱤᱠᱟᱹᱨᱟᱢ ᱵᱟᱹᱵᱩ᱾ ᱦᱮᱸ ᱫᱟᱫᱟ, ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱦᱳᱭ᱾ ᱟᱹᱰᱤ ᱫᱤᱱ ᱨᱮ, ᱟᱹᱰᱤ ᱫᱤᱱ ᱵᱟᱫ ᱨᱮ ᱵᱚᱭᱦᱟᱧ ᱩᱭᱦᱟᱹᱨ ᱠᱮᱫ ᱢᱮ ᱛᱤᱧ᱾ ᱤᱧ ᱫᱚ ᱥᱟᱹᱨᱤ ᱪᱷᱟᱲᱟ ᱮᱲᱮ ᱜᱮ ᱵᱟᱹᱧ ᱵᱩᱡᱷᱟᱹᱣᱟ ᱛᱚ᱾ ᱟᱫᱚ ᱵᱟᱹᱧ ᱛᱷᱤᱨ ᱫᱟᱲᱮᱭᱟᱜ ᱠᱟᱱᱟ ᱵᱟᱝ ᱯᱷᱳᱱ ᱠᱟᱛᱮ᱾ ᱚᱱᱮ ᱚᱱᱠᱟᱧ ᱥᱟᱹᱨᱤ ᱫᱷᱚᱨᱚᱢ ᱥᱮᱭᱟ ᱥᱮ᱾ ᱴᱤᱠᱟᱹᱨᱟᱢ ᱵᱟᱹᱵᱩ, ᱚᱱᱟ ᱠᱟᱛᱷᱟ ᱫᱚ ᱵᱟᱝ ᱠᱟᱱᱟ, ᱠᱟᱛᱷᱟ ᱫᱚ ᱦᱩᱭᱩᱜ ᱠᱟᱱᱟ, ᱢᱤᱫᱴᱟᱝ ᱯᱚᱨᱤᱵᱟᱨ ᱞᱮᱠᱟ ᱛᱟᱞᱟᱝᱟ ᱛᱚ᱾ ᱦᱮᱸ, ᱦᱮᱸ᱾ ᱦᱮᱸ ᱫᱟᱫᱟ, ᱤᱧ ᱫᱚ ᱠᱳᱱᱳ ᱟᱢ ᱠᱤ ᱟᱨ ᱵᱟᱹᱲᱤᱡ ᱢᱚᱱᱮ ᱠᱟᱜ ᱢᱮᱭᱟ? ᱦᱮᱸ, ᱥᱟᱹᱨᱤᱭᱟᱜ ᱫᱚ ᱥᱟᱹᱨᱤ ᱜᱮ, ᱮᱲᱮᱭᱟᱜ ᱫᱚ ᱮᱲᱮ ᱜᱮ, ᱚᱱᱟ ᱜᱮ ᱵᱚᱭᱦᱟ ᱥᱟᱹᱜᱟᱹᱭ ᱫᱚ, ᱵᱩᱡᱽ ᱫᱟᱢ? ᱱᱚᱰᱮ ᱫᱚᱞᱟᱝ ᱠᱷᱟᱹᱯᱟᱹᱨᱤ ᱨᱮᱦᱚᱸ ᱴᱷᱤᱠ ᱜᱮᱭᱟ, ᱵᱩᱜᱤ ᱨᱮᱞᱟᱝ ᱠᱷᱟᱹᱯᱟᱹᱨᱤ ᱨᱮᱦᱚᱸ ᱴᱷᱤᱠ ᱜᱮᱭᱟ᱾ ᱫᱟᱫᱟ, ᱟᱢ ᱛᱚ ᱫᱟᱫᱟ ᱛᱮᱦᱮᱧ ᱟᱵᱚ ᱯᱤᱞᱪᱩ ᱦᱟᱲᱟᱢ ᱜᱳᱥᱴᱤ, ᱤᱧ ᱨᱮᱱ ᱵᱷᱟᱹᱭᱟᱹᱛ ᱠᱚ ᱨᱚᱜᱚᱲᱟ ᱠᱚ ᱚᱰᱚᱠ ᱠᱟᱹᱫᱤᱧ ᱨᱮᱦᱚᱸ ᱠᱚ ᱮᱱᱨᱮᱦᱚᱸᱧ ᱟᱯᱚᱱᱮᱫ ᱠᱚᱜᱮᱭᱟ ᱱᱚᱰᱮ᱾ ᱟᱹᱞᱤᱧ ᱫᱚ ᱦᱟᱯᱮ ᱠᱟᱹᱴᱤᱡ ᱵᱟᱨ ᱠᱟᱛᱷᱟᱧ ᱨᱚᱯᱚᱲᱟ, ᱵᱷᱟᱜᱮ ᱵᱟᱹᱲᱤᱡ ᱤᱧ ᱨᱚᱯᱚᱲᱟ᱾ ᱪᱮᱫ ᱞᱮᱠᱟ ᱢᱮᱱᱟᱜ ᱠᱤᱱᱟ, ᱜᱤᱫᱽᱨᱟᱹ ᱠᱚ ᱪᱮᱫ ᱞᱮᱠᱟ ᱦᱮᱱᱟᱜ ᱠᱚᱣᱟ? ᱟᱫᱚᱢ ᱧᱮᱞ ᱠᱮᱫᱟ, ᱦᱮᱸ? ᱟᱹᱪᱩᱨ ᱟᱹᱪᱩᱨ ᱥᱮ ᱟᱹᱪᱩᱨ ᱟᱹᱪᱩᱨ ᱛᱮ ᱤᱧ ᱫᱚ ᱟᱠᱟᱞ ᱫᱟᱫᱟ ᱯᱷᱳᱱ ᱠᱟᱫᱤᱧᱟ, ᱚᱱᱮ ᱛᱚᱢ ᱧᱮᱞ ᱠᱮᱫᱟ ᱡᱟᱹᱱᱤᱡ ᱠᱷᱟᱡ᱾ ᱧᱮᱞ ᱠᱮᱫᱟᱢ ᱥᱮ? ᱦᱮᱸ᱾ ᱟᱫᱚ ᱟᱠᱟᱞ ᱫᱟᱫᱟᱭ ᱯᱷᱳᱱ ᱠᱟᱫᱤᱧᱟ, ᱢᱟᱱᱮ ᱤᱧ ᱛᱚ ᱤᱱᱴᱟᱨᱱᱮᱥᱱᱟᱞ ᱥᱟᱹᱨᱤ ᱫᱷᱚᱨᱚᱢ ᱥᱟᱱᱛᱟᱞ ᱥᱳᱥᱟᱭᱴᱤ ᱛᱟᱵᱚᱱᱤᱧ ᱛᱚ ᱱᱤᱛᱚᱜ ᱫᱚ᱾ ᱡᱚᱛᱚ ᱟᱛᱮ ᱜᱮ ᱥᱚᱢᱟᱡᱽ, ᱮᱜᱮᱨᱤᱧᱟᱢ ᱚᱱᱟ ᱦᱚᱸ ᱥᱚᱢᱟᱡᱽ ᱠᱟᱱᱟ᱾ ᱵᱟᱢ ᱮᱜᱮᱨᱤᱧᱟ ᱚᱱᱟ ᱦᱚᱸ ᱥᱚᱢᱟᱡᱽ ᱠᱟᱱᱟ, ᱟᱹᱲᱤᱥᱤᱧᱟᱢ ᱵᱮᱡᱟᱨᱤᱧᱟᱢ ᱚᱱᱟ ᱦᱚᱸ ᱥᱚᱢᱟᱡᱽ ᱠᱟᱱᱟ᱾ ᱦᱮᱸ, ᱢᱟᱱᱮ ᱟᱫᱚ ᱟᱠᱟᱞ ᱫᱟᱫᱟᱭ ᱯᱷᱳᱱ ᱠᱟᱫᱤᱧᱟ᱾ ᱟᱫᱚ ᱢᱤᱫ ᱫᱤᱱ ᱦᱟᱸᱜ ᱟᱠᱚᱨᱮᱱ ᱜᱮ ᱦᱟᱸᱜ ᱚᱠᱚᱭ ᱦᱟᱸᱜ ᱚᱱᱟ ᱫᱚ ᱟᱹᱣᱨᱤᱧ ᱟᱲᱟᱜᱟ, ᱚᱱᱛᱮ ᱚᱱᱟ ᱡᱷᱟᱲᱠᱷᱚᱸᱰ ᱠᱚ ᱤᱫᱤ ᱠᱟᱫᱮᱭᱟ, ᱚᱱᱮ ᱛᱚ ᱠᱟᱹᱴᱤᱡ ᱤᱧ ᱤᱭᱟᱹ ᱠᱟᱫᱟ, ᱚᱱᱮ ᱵᱟᱭ ᱞᱟᱹᱭᱫᱟ, ᱩᱱᱤ ᱞᱟᱹᱭᱟᱭ ᱢᱮ᱾ ᱦᱮᱸ, ᱦᱮᱸ᱾ ᱧᱮᱞ ᱠᱮᱫᱮᱭᱟᱢ ᱥᱮ? ᱦᱮᱸ᱾ ᱩᱱᱤ ᱞᱟᱹᱭᱟᱭ ᱢᱮ, ᱢᱟᱱᱮ ᱤᱧ ᱫᱩᱧ ᱵᱩᱡᱽ ᱫᱟ, ᱛᱟᱦᱞᱮ ᱦᱟᱹᱱᱤ ᱡᱟᱦᱟᱸᱭ ᱩᱱᱤ ᱟᱠᱚᱨᱮᱱ ᱢᱟᱹᱭ ᱠᱩᱲᱤ ᱜᱤᱫᱽᱨᱟᱹ ᱠᱚ ᱤᱫᱤ ᱠᱟᱫᱮᱭᱟ ᱡᱷᱟᱲᱠᱷᱚᱸᱰ ᱥᱮ ᱩᱱᱤ, ᱟᱫᱚ ᱩᱱᱤ ᱢᱟᱱᱮ ᱵᱟᱹᱧ ᱵᱩᱡᱽ ᱫᱟ, ᱵᱩᱡᱽ ᱫᱟ᱾ ᱛᱟᱨᱯᱚᱨᱮ ᱟᱡ ᱮ ᱞᱟᱹᱭ ᱠᱮᱫᱟ, ᱢᱮᱱᱫᱟ, ᱩᱱᱤ ᱫᱚ ᱦᱟᱹᱱᱤ ᱜᱩᱨᱩ ᱵᱟᱵᱟ᱾ ᱦᱮᱸ, ᱦᱮᱸ᱾ ᱟᱫᱚ ᱜᱩᱨᱩ ᱵᱟᱵᱟ ᱢᱟ ᱟᱵᱚᱨᱮᱱ ᱢᱟ ᱫᱚᱢᱮ ᱢᱮᱱᱟᱜ ᱠᱚᱣᱟ, ᱤᱧ ᱢᱤᱫᱴᱮᱡ ᱥᱟᱹᱨᱤ ᱫᱷᱚᱨᱚᱢ ᱠᱩᱵᱨᱟᱹᱡ ᱜᱩᱨᱩ ᱵᱟᱵᱟ ᱠᱟᱹᱱᱟᱹᱧ᱾ ᱚᱠᱚᱭ ᱵᱤᱱᱛᱤ ᱜᱩᱨᱩ ᱵᱟᱵᱟ, ᱚᱠᱚᱭ ᱥᱟᱹᱨᱤ ᱫᱷᱚᱨᱚᱢ ᱜᱩᱨᱩ ᱵᱟᱵᱟ᱾ ᱦᱮᱸ, ᱦᱮᱸ, ᱚᱠᱚᱭ ᱱᱟᱭᱠᱮ ᱜᱩᱨᱩ ᱵᱟᱵᱟ᱾ ᱟᱫᱚᱭ ᱞᱟᱹᱭ ᱩᱛᱟᱹᱨ ᱠᱮᱫᱟ, ᱥᱚᱢᱟᱭ ᱠᱤᱥᱠᱩ ᱜᱩᱨᱩ ᱵᱟᱵᱟ᱾ ᱟᱫᱚ ᱤᱧ ᱫᱚ ᱫᱟᱫᱟ ᱚᱱᱠᱟ ᱜᱮ, ᱤᱧ ᱫᱚ ᱦᱚᱸᱜᱼᱚ ᱱᱚᱝᱠᱟ ᱡᱚᱛᱚᱧ ᱞᱟᱹᱭᱟ ᱛᱚ ᱢᱚᱪᱟ ᱢᱚᱪᱟ, ᱟᱨ ᱱᱚᱣᱟ ᱠᱚᱠᱚ ᱛᱩᱢᱟᱹᱞ ᱛᱤᱧᱟ ᱤᱧᱟᱹᱜ ᱡᱩᱠᱛᱤ᱾ ᱦᱮᱸ᱾ ᱟᱨ ᱟᱠᱚ ᱫᱚᱠᱚ ᱵᱳᱭ ᱠᱚᱠᱚ ᱪᱷᱟᱯᱟᱭᱟ, ᱩᱱᱠᱩ ᱫᱚᱠᱚ ᱞᱮᱠᱷᱚᱠᱚᱜᱼᱟ ᱠᱚ, ᱠᱚᱵᱤᱭᱟ, ᱦᱮᱸ, ᱠᱚᱵᱤᱭᱟᱠᱚ, ᱥᱟᱦᱤᱛᱛᱤᱠ ᱠᱚ, ᱟᱨ ᱤᱧ ᱫᱚ ᱚᱱᱮ ᱮᱲᱮ ᱦᱚᱲ ᱜᱚᱪᱚ ᱮᱲᱮ ᱫᱷᱚᱨᱚᱢ ᱨᱮᱜᱤᱧ ᱛᱟᱦᱮᱸᱭᱮᱱᱟ᱾ ᱟᱫᱚ ᱟᱵᱚᱨᱮᱱ ᱜᱩᱨᱩ ᱵᱟᱵᱟ ᱦᱚᱸ ᱦᱚᱞᱟᱧ ᱯᱷᱳᱱ ᱫᱮ ᱛᱟᱦᱮᱱᱟ, ᱟᱫᱚ ᱵᱮᱥᱛᱚᱭ ᱛᱟᱦᱮᱸ ᱞᱮᱱᱟ᱾ ᱟᱫᱚ ᱩᱱᱤ ᱛᱚᱧ ᱟᱲᱟᱜ ᱟᱠᱟᱫᱟ, ᱟᱫᱚ ᱵᱟᱭ ᱥᱟᱵ ᱠᱟᱜ ᱛᱟᱦᱮᱱᱟ, ᱟᱫᱚ ᱚᱱᱟᱛᱤᱧ ᱟᱲᱟᱜ ᱠᱟᱫᱟ᱾ ᱟᱫᱚ ᱡᱮ ᱜᱩᱨᱩ ᱵᱟᱵᱟ ᱮᱠᱷᱚᱱ ᱟᱵᱚᱨᱮᱱ ᱢᱤᱫᱴᱮᱱ ᱦᱟᱸᱜ ᱵᱤᱱᱛᱤ ᱜᱩᱨᱩ ᱵᱟᱵᱟ, ᱥᱟᱹᱨᱤ ᱫᱷᱚᱨᱚᱢ ᱵᱤᱱᱛᱤ ᱜᱩᱨᱩ ᱵᱟᱵᱟ ᱥᱚᱢᱟᱭ ᱠᱤᱥᱠᱩ ᱜᱩᱨᱩ ᱵᱟᱵᱟ ᱢᱤᱫᱴᱮᱱ ᱵᱳᱭᱮ ᱚᱞ ᱮᱫᱟ᱾ ᱦᱮᱸ᱾ ᱟᱫᱚ ᱞᱟᱢᱟᱜ ᱨᱮᱱᱟᱜ ᱵᱟᱝᱞᱟ ᱵᱟᱭ ᱧᱟᱢ ᱮᱫᱟ᱾ ᱫᱩᱱᱤᱭᱟᱹ, ᱟᱫᱚ ᱞᱟᱢᱟᱜ ᱨᱮᱱᱟᱜ ᱫᱚ ᱦᱟᱸᱜ ᱛᱟᱹᱣ ᱜᱚᱴᱟ ᱫᱚ ᱵᱟᱹᱧ ᱞᱟᱹᱭ ᱠᱟᱫᱟ᱾ ᱟᱫᱚ ᱦᱚᱞᱟ ᱫᱚ ᱥᱠᱩᱞ ᱨᱮ ᱛᱟᱦᱮᱱ ᱛᱮᱜᱮ ᱚᱱᱟ ᱴᱤᱯᱷᱤᱱ ᱥᱚᱢᱚᱭᱮ ᱯᱷᱳᱱ ᱟᱹᱫᱤᱧ ᱛᱟᱦᱮᱱᱟ᱾ ᱟᱫᱚ ᱛᱟᱦᱚᱞᱮ ᱚᱱᱟ ᱚᱠᱛᱚ ᱨᱮᱜᱤᱧ ᱞᱟᱹᱭ ᱠᱮᱫᱟ, ᱟᱫᱚ ᱞᱟᱢᱟᱜ ᱨᱮᱱᱟᱜ ᱫᱚ ᱟᱨᱚ ᱵᱟᱝᱞᱟ ᱢᱮᱱᱟᱜᱼᱟ ᱟᱹᱰᱤ ᱜᱟᱱ᱾ ᱟᱫᱚ ᱛᱟᱦᱚᱞᱮ ᱟᱵᱚᱨᱮᱱ ᱜᱩᱨᱩ ᱵᱟᱵᱟ ᱛᱤᱱᱟᱹᱜ ᱜᱟᱱ ᱦᱟᱸᱜ ᱵᱳᱭ ᱚᱞ ᱮᱫᱟ, ᱟᱨ ᱚᱱᱟ ᱵᱳᱭ ᱨᱮᱦᱚᱸ ᱚᱥᱚᱢᱯᱩᱨᱱᱚ ᱠᱟᱱᱟ, ᱩᱱᱤ ᱟᱹᱰᱤ ᱡᱟᱭᱜᱟ ᱨᱮ ᱠᱩᱞᱤ ᱟᱠᱟᱫ ᱠᱚᱣᱟ᱾ ᱦᱮᱸ᱾ ᱛᱟᱦᱚᱞᱮ ᱚᱠᱟ ᱨᱮᱦᱚᱸ ᱞᱟᱢᱟᱜ ᱨᱮᱱᱟᱜ ᱵᱟᱝᱞᱟ ᱥᱚᱵᱫᱚ ᱵᱟᱭ ᱧᱟᱢ ᱠᱟᱜ ᱠᱷᱟᱱ, ᱛᱟᱦᱚᱞᱮ ᱟᱠᱟᱞ ᱫᱟᱫᱟ ᱵᱤᱨᱵᱷᱩᱢ ᱨᱮᱱ, ᱩᱱᱤ ᱯᱷᱳᱱ ᱟᱹᱫᱤᱧᱟ᱾ ᱦᱮᱸ, ᱟᱫᱚ ᱯᱷᱳᱱ ᱟᱹᱧ ᱠᱷᱟᱱ ᱚᱱᱮ ᱛᱚ ᱟᱫᱚ ᱞᱟᱢᱟᱜ ᱨᱮᱱᱟᱜ ᱢᱤᱫᱴᱤᱡ ᱫᱚᱧ ᱞᱟᱹᱭ ᱠᱟᱫᱮᱭᱟ, ᱟᱨ ᱤᱧᱦᱚᱸ ᱚᱱᱟ ᱴᱤᱯᱷᱤᱱ ᱥᱚᱢᱚᱭ ᱦᱚᱛᱮᱡ ᱛᱮ ᱟᱫᱚ ᱫᱚᱢᱮ ᱫᱚ ᱵᱟᱹᱧ ᱞᱟᱹᱭ ᱫᱟᱲᱮᱭᱟᱫᱟ, ᱟᱨᱚ ᱢᱮᱱᱟᱜᱼᱟ᱾ ᱟᱨ ᱛᱟᱦᱚᱞᱮ ᱚᱱᱟ ᱡᱚᱛᱚ ᱦᱚᱲ ᱠᱚ ᱵᱟᱲᱟᱭ ᱢᱟ᱾ ᱟᱨ ᱜᱩᱨᱩ ᱵᱟᱵᱟ ᱦᱚᱞᱟᱧ ᱯᱷᱳᱱ ᱟᱫᱮ ᱛᱟᱦᱮᱱᱟ, ᱟᱫᱚ ᱴᱩᱥ ᱴᱩᱥ ᱮᱱᱟ ᱵᱟᱨ ᱯᱮ ᱫᱷᱟᱣ, ᱛᱟᱨᱯᱚᱨᱮ ᱵᱟᱭ ᱛᱩᱞᱟᱹᱣ ᱠᱟᱜᱼᱟ᱾ ᱵᱤᱠᱨᱚᱢ ᱵᱟᱹᱵᱩ᱾ ᱦᱮᱸ᱾ ᱤᱧ ᱩᱛᱛᱚᱨᱤᱧ ᱮᱢᱟᱢ ᱠᱟᱱᱟ, ᱦᱮᱸ? ᱦᱮᱸ᱾ ᱤᱧ ᱫᱚᱢ ᱵᱟᱲᱟᱭᱟ ᱛᱚ, ᱦᱚᱴ ᱠᱚᱨᱟ ᱜᱮ ᱩᱛᱛᱚᱨᱤᱧ ᱮᱢᱟ᱾ ᱦᱮᱸ, ᱟᱫᱚ ᱮᱜᱮᱨ ᱫᱚ ᱟᱞᱚᱢ ᱮᱜᱮᱨ ᱠᱚᱣᱟ, ᱧᱮᱞ ᱢᱮ, ᱵᱷᱩᱞ ᱜᱮᱭᱟ ᱵᱚᱱ ᱛᱚ᱾ ᱦᱮᱸ᱾ ᱵᱟᱝ, ᱮᱜᱮᱨ ᱫᱚ ᱵᱟᱹᱧ ᱮᱜᱮᱨ ᱫᱟ᱾ ᱦᱮᱸ, ᱦᱮᱸ, ᱦᱮᱸ᱾ ᱤᱧ ᱫᱩᱧ ᱢᱮᱱᱮᱫ ᱛᱟᱞᱟᱝᱟ, ᱞᱟᱢᱟᱜ ᱨᱮᱱᱟᱜ ᱵᱟᱝᱞᱟ ᱫᱚ ᱥᱮ ᱟᱨ ᱢᱤᱫᱴᱟᱝ ᱤᱧ ᱵᱩᱡᱽ ᱦᱚᱪᱚᱭᱮᱫᱟ, ᱦᱮᱸ᱾ ᱡᱮ ᱱᱚᱣᱟ ᱫᱚ ᱦᱩᱭᱩᱜ ᱠᱟᱱᱟ ᱚᱲᱟᱜ ᱟᱬᱜᱚᱢ᱾ ᱚᱲᱟᱜ ᱟᱬᱜᱚᱢ᱾ ᱦᱮᱸ, ᱪᱮᱫᱟᱜ ᱥᱮ ᱱᱚᱣᱟ ᱫᱚ ᱚᱱᱟ ᱜᱮᱛᱚᱭ ᱠᱟᱹᱢᱤᱭᱟ ᱵᱚᱭᱦᱟ᱾ ᱟᱨ ᱦᱮᱸ, ᱟᱫᱚ ᱚᱱᱟ ᱢᱟ ᱫᱟᱫᱟ ᱥᱟᱱᱛᱟᱲ ᱛᱮ, ᱵᱟᱝᱞᱟ ᱛᱮ ᱛᱟᱦᱚᱞᱮ ᱟᱫᱚ ᱪᱮᱫ ᱮᱢ ᱢᱮᱛᱟᱜᱼᱟ ᱚᱱᱟ ᱫᱚ? ᱵᱟᱝᱞᱟ ᱛᱮ? ᱦᱮᱸ᱾ ᱵᱟᱝᱞᱟ ᱛᱮ, ᱟᱫᱚ ᱵᱟᱝᱞᱟ ᱛᱮ ᱫᱚᱨᱠᱟᱨᱚᱜ ᱠᱟᱱᱟ ᱥᱮ ᱦᱚᱲ ᱛᱮ? ᱟᱵᱚᱨᱮᱱ ᱜᱩᱨᱩ ᱵᱟᱵᱟ ᱛᱟᱠᱚ ᱵᱟᱝᱞᱟ ᱜᱮ ᱵᱟᱭ ᱵᱟᱲᱟᱭᱟ ᱞᱟᱢᱟᱜ ᱨᱮᱱᱟᱜ᱾ ᱟᱫᱚ ᱦᱮᱸ, ᱟᱫᱚ ᱟᱪᱪᱷᱟ, ᱦᱮᱸ? ᱦᱮᱸ, ᱦᱮᱸ, ᱦᱮᱸ᱾ ᱢᱟᱠᱲᱟ, ᱢᱟᱠᱲᱟ, ᱢᱟᱠᱲᱟ᱾ ᱦᱮᱸ? ᱢᱟᱠᱲᱟ ᱥᱮ ᱞᱟᱠᱲᱟ? ᱭᱟ, ᱢᱟᱠᱲᱟ ᱜᱮᱛᱚᱧ ᱞᱟᱹᱭ ᱟᱫᱮᱭᱟ ᱴᱷᱤᱠᱟᱹᱨᱟᱢ ᱵᱟᱹᱵᱩ ᱫᱚ᱾ ᱢᱟᱠᱲᱟ? ᱢᱟᱠᱲᱟ, ᱢᱟᱠᱲᱟ᱾ ᱟᱪᱪᱷᱟ, ᱱᱚᱰᱮ ᱥᱚᱵᱚᱨ ᱠᱚᱫᱚ ᱠᱚ ᱞᱟᱹᱭᱟᱹᱧ ᱠᱟᱱᱟ ᱱᱟᱠᱲᱟ᱾ ᱢᱟᱠᱲᱟ᱾ ᱦᱟᱯᱮ, ᱦᱟᱯᱮ, ᱴᱷᱤᱠ ᱥᱟᱺᱦᱤᱡ ᱞᱟᱹᱭ ᱢᱮ᱾ ᱦᱮᱸ᱾ ᱚ, ᱵᱟᱠᱲᱟ, ᱵᱟᱠᱲᱟ, ᱵᱟᱠᱲᱟ᱾ ᱚ, ᱵᱟᱠᱲᱟ᱾ ᱦᱳᱭ, ᱦᱳᱭ, ᱦᱳᱭ᱾ ᱟᱨ ᱱᱚᱰᱮ ᱥᱚᱵᱚᱨ ᱠᱚᱧ ᱠᱩᱞᱤ ᱠᱚᱣᱟ, ᱩᱱᱠᱩ ᱫᱚ ᱱᱟᱠᱲᱟ ᱠᱚ ᱞᱟᱹᱭᱟ, ᱱᱟᱠᱲᱟ᱾ ᱦᱳᱭ, ᱡᱟᱭᱦᱳᱠ, ᱚᱸᱰᱮ ᱚᱱᱛᱮ ᱱᱚᱛᱮ ᱠᱟᱱᱟ᱾ ᱦᱮᱸ, ᱦᱮᱸ, ᱦᱮᱸ᱾ ᱛᱟᱦᱞᱮ ᱢᱟᱠᱲᱟ, ᱢᱟᱠᱲᱟ᱾ ᱦᱮᱸ, ᱟᱫᱚ ᱩᱱᱠᱩ ᱫᱚᱠᱚ ᱢᱮᱱᱫᱟ ᱢᱟᱠᱲᱟ, ᱟᱵᱚ ᱫᱚᱵᱚᱱ ᱢᱮᱱᱫᱟ ᱵᱟᱠᱲᱟ᱾ ᱚ᱾ ᱟᱨ ᱱᱩᱠᱩ ᱥᱚᱵᱚᱨ ᱠᱚᱫᱚ ᱠᱚ ᱞᱟᱹᱭᱫᱟ ᱱᱟᱠᱲᱟ᱾ ᱦᱳᱭ, ᱩᱱᱠᱩ ᱫᱚ ᱫᱚᱱᱛᱚ ᱱᱚ ᱫᱤᱭᱮ ᱠᱚ ᱞᱟᱹᱭᱫᱟ᱾ ᱦᱮᱸ, ᱟᱨ ᱦᱮᱸ, ᱟᱵᱚ ᱦᱮᱸ᱾ ᱫᱚ ᱵᱚ ᱫᱤᱭᱮ, ᱵᱟᱠᱲᱟ, ᱢᱟᱱᱮ ᱵᱟᱝᱞᱟ ᱵᱷᱟᱥᱟ, ᱚᱱᱟ ᱫᱚ ᱵᱟᱝᱞᱟ ᱞᱮᱝᱜᱩᱭᱮᱡᱽ ᱠᱟᱱᱟ, ᱵᱟᱝᱞᱟ ᱵᱷᱟᱥᱟ᱾ ᱦᱮᱸ, ᱦᱮᱸ᱾ ᱦᱮᱸ᱾ ᱟᱨ ᱦᱚᱲ ᱛᱮᱞᱟᱝ ᱢᱮᱱ ᱠᱷᱟᱡ ᱫᱚ ᱢᱮᱱᱮᱫ ᱫᱟᱵᱚᱱ ᱞᱟᱢᱟᱜ᱾ ᱟᱨ ᱦᱮᱸ᱾ ᱱᱚᱣᱟ ᱞᱟᱢᱟᱜ ᱠᱟᱛᱷᱟ ᱡᱩᱫᱤ ᱟᱨᱦᱚᱸ ᱞᱟᱝ ᱵᱷᱟᱜᱮ ᱴᱷᱤᱠ ᱞᱟᱝ ᱤᱭᱟᱹᱭᱟ, ᱢᱟᱱᱮᱭᱟ, ᱦᱮᱸ᱾ ᱛᱟᱦᱞᱮ ᱠᱷᱟᱱ ᱱᱚᱣᱟ ᱫᱚᱞᱟᱝ ᱢᱮᱱᱟ ᱚᱲᱟᱜ ᱟᱬᱜᱚᱢ᱾ ᱡᱟᱦᱟᱸ ᱦᱮᱸ, ᱞᱮᱠᱟ ᱢᱟᱴᱷ ᱨᱮᱵᱚᱱ ᱟᱬᱜᱚᱢ ᱠᱟᱱᱟ, ᱚᱱᱟ ᱫᱚ ᱚᱱᱟ ᱠᱷᱮᱛ ᱵᱟᱹᱫᱽ ᱨᱮᱱᱟᱜ ᱟᱬᱜᱚᱢ᱾ ᱦᱮᱸ, ᱟᱨ ᱦᱮᱸ᱾ ᱚᱲᱟᱜ ᱫᱚ ᱱᱚᱣᱟ ᱫᱚ ᱫᱟᱫᱟ ᱱᱚᱰᱮ ᱡᱮᱦᱮᱛᱩ ᱱᱩᱭ ᱛᱮᱜᱮ ᱵᱚᱱ ᱪᱤᱠᱟᱹᱲ ᱮᱫᱟ ᱥᱮ᱾ ᱦᱮᱸ, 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 ᱦᱮᱸ᱾ ᱛᱟᱦᱞᱮ ᱚᱱᱟ ᱞᱮᱠᱟᱛᱮ ᱱᱚᱣᱟ ᱫᱚ ᱢᱤᱫ ᱠᱟᱛᱷᱟ ᱛᱮᱢ ᱢᱮᱱ ᱞᱮᱠᱷᱟᱱ, ᱢᱟᱱᱮ ᱟᱬᱜᱚᱢ, ᱚᱲᱟᱜ ᱟᱬᱜᱚᱢ, ᱱᱚᱣᱟ ᱫᱚ ᱚᱲᱟᱜ ᱟᱬᱜᱚᱢ᱾ ᱦᱮᱸ᱾ ᱟᱨ ᱦᱟᱱᱟ ᱠᱷᱟᱱ ᱫᱚ ᱢᱟᱴᱷ ᱟᱬᱜᱚᱢ᱾ ᱦᱮᱸ, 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 ᱦᱮᱸ᱾ ᱟᱬᱵᱟ ᱟᱨ ᱟᱬᱜᱚᱢ᱾ ᱴᱮᱱᱥᱚᱱ ᱞᱮᱵᱤᱱᱟ, ᱦᱮᱸ? ᱦᱮᱸ, ᱦᱮᱸ᱾ ᱦᱮᱸ, ᱟᱫᱚ ᱛᱟᱦᱞᱮ ᱟᱵᱚ ᱥᱟᱱᱛᱟᱲ ᱛᱮᱫᱚ ᱚᱲᱟᱜ ᱟᱬᱜᱚᱢ, ᱟᱨ ᱵᱟᱝᱞᱟ ᱛᱮᱫᱚ ᱚᱱᱟ ᱚᱲᱟᱜ ᱟᱬᱜᱚᱢ ᱫᱚ ᱟᱨ ᱪᱮᱫ ᱮᱢ ᱢᱮᱛᱟᱜᱼᱟ ᱛᱟᱦᱞᱮ? ᱢᱟᱠᱲᱟ ᱠᱚ ᱢᱮᱱᱮᱫ ᱫᱚ᱾ ᱵᱟᱠᱲᱟ, ᱵᱟᱠᱲᱟ, ᱵᱟᱠᱲᱟ᱾ ᱵᱟᱠᱲᱟ᱾ ᱦᱮᱸ, ᱟᱪᱪᱷᱟ᱾ ᱵᱟᱠᱲᱟ᱾ ᱟᱨ ᱞᱟᱢᱟᱜ ᱠᱟᱛᱷᱟ ᱫᱚ ᱟᱵᱚ ᱦᱚᱲ ᱠᱟᱛᱷᱟ ᱠᱟᱱ ᱜᱮᱭᱟ ᱞᱟᱢᱟᱜ ᱫᱚ᱾ ᱦᱮᱸ, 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 ᱦᱮᱸ᱾ ᱵᱟᱝᱞᱟ ᱠᱟᱛᱷᱟ ᱫᱚ ᱦᱩᱭᱱᱟ ᱵᱟᱠᱲᱟ᱾ ᱦᱮᱸ, ᱦᱮᱸ, ᱦᱮᱸ᱾ ᱟᱨ ᱦᱩᱭᱱᱟ, ᱢᱟᱱᱮ ᱞᱟᱢᱟᱜ᱾ ᱦᱮᱸ᱾ ᱱᱚᱣᱟ ᱨᱮᱱᱟᱜ ᱞᱟᱢᱟᱜ ᱨᱮᱱᱟᱜ ᱠᱟᱛᱷᱟ ᱟᱞᱚ ᱵᱷᱟᱜᱮ ᱴᱷᱤᱠ ᱞᱟᱝ ᱵᱩᱡᱽ ᱠᱷᱟᱱ, ᱱᱚᱣᱟ ᱫᱚᱞᱟᱝ ᱢᱮᱛᱟᱜ ᱠᱟᱱᱟ ᱚᱲᱟᱜ ᱟᱬᱜᱚᱢ᱾ ᱦᱮᱸ, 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 ᱦᱮᱸ᱾ ᱚᱲᱟᱜ ᱟᱬᱜᱚᱢ, ᱦᱮᱸ᱾ ᱟᱨ ᱦᱟᱱᱟ ᱠᱷᱟᱡ ᱫᱚ ᱫᱟᱫᱟ ᱢᱟᱴᱷ ᱟᱬᱜᱚᱢ᱾ ᱦᱮᱸ, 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 ᱦᱮᱸ᱾ ᱩᱱᱤ ᱦᱚᱸ ᱛᱟᱦᱞᱮ ᱱᱚᱣᱟ ᱫᱚ ᱫᱟᱫᱟ, ᱛᱟᱦᱞᱮ ᱚᱲᱟᱜ ᱟᱬᱜᱚᱢ ᱡᱩᱫᱤ ᱱᱚᱣᱟ ᱥᱟᱱᱛᱟᱲ ᱛᱮ ᱞᱟᱝ ᱢᱮᱛᱟᱜᱼᱟ, ᱛᱟᱦᱞᱮ ᱵᱟᱝᱞᱟ ᱛᱮᱜᱮ ᱟᱫᱚ ᱜᱷᱚᱨ ᱢᱚᱭ᱾ ᱢᱚᱭ᱾ ᱦᱮᱸ᱾ ᱦᱳᱭ, ᱦᱳᱭ, ᱟᱫᱚ ᱵᱟᱝᱞᱟ ᱛᱮᱠᱷᱟᱱ ᱫᱚ ᱜᱷᱚᱨ ᱢᱚᱭ᱾ ᱦᱮᱸ᱾ ᱦᱮᱸ, ᱦᱟᱱᱟ ᱫᱚ ᱢᱟᱴᱷ ᱢᱚᱭ᱾ ᱦᱮᱸ, ᱵᱟᱝᱞᱟ ᱛᱮᱫᱚ ᱱᱚᱣᱟ ᱫᱚ ᱜᱷᱚᱨ ᱢᱚᱭ᱾ ᱦᱮᱸ, ᱦᱮᱸ, ᱦᱮᱸ᱾ ᱦᱚᱲ ᱛᱮᱦᱚᱸ ᱞᱟᱝ ᱡᱮᱢᱚᱱ ᱞᱟᱝ ᱤᱭᱟᱹᱭᱮᱫᱟ, ᱵᱮᱠᱚᱨᱚᱱ ᱠᱟᱛᱮ ᱞᱟᱝ ᱢᱟᱱᱮᱭᱮᱫᱟ, ᱱᱚᱣᱟ ᱦᱚᱸ ᱚᱱᱠᱟ ᱜᱮ ᱫᱤᱠᱩ ᱛᱮᱦᱚᱸ ᱞᱟᱝ ᱚᱱᱠᱟᱭᱟ, ᱦᱚᱲ ᱛᱮᱦᱚᱸ ᱞᱟᱝ ᱚᱱᱠᱟᱭᱟ᱾ ᱛᱟᱦᱞᱮ ᱠᱷᱟᱡ ᱮᱱᱟ ᱥᱮ ᱪᱮᱫ ᱞᱮᱠᱟ? ᱦᱮᱸ, ᱡᱟᱠ, ᱟᱢ ᱴᱷᱮᱱ ᱦᱚᱸ ᱢᱤᱫᱴᱮᱡ ᱡᱩᱠᱛᱤᱧ ᱧᱟᱢ ᱠᱮᱫᱟ, ᱟᱨᱚᱧ ᱛᱩᱢᱟᱹᱞ ᱟᱠᱟᱫᱟ᱾ ᱤᱧ ᱨᱮᱱ ᱢᱟᱥᱴᱟᱨ ᱱᱚᱰᱮ ᱵᱟᱝ ᱢᱮᱱᱟᱭᱟ ᱥᱮ, ᱩᱱᱤ ᱫᱚ ᱚᱱᱟ ᱫᱚᱠᱚ ᱢᱮᱛᱟᱜᱼᱟ ᱜᱷᱩᱢ ᱯᱷᱚᱞ, ᱜᱷᱩᱢ᱾ ᱢᱟᱱᱮ ᱢᱟᱛᱷᱟᱨ ᱜᱷᱳᱢᱴᱟ᱾ ᱦᱮᱸ, ᱟᱫᱚ ᱚᱱᱮ ᱚᱸᱰᱮ ᱩᱱᱤ ᱫᱚ ᱟᱨᱚ ᱵᱷᱟᱞᱤ ᱵᱟᱝᱞᱟᱭ ᱞᱟᱹᱭ ᱟᱹᱫᱤᱧᱟ, ᱜᱷᱩᱢ ᱯᱷᱚᱞ᱾ ᱦᱮᱸ, ᱛᱟᱦᱞᱮ ᱱᱚᱜᱼᱚ ᱱᱟ ᱫᱚ ᱵᱟᱠᱲᱟ ᱢᱤᱫᱴᱤᱱ, ᱢᱟᱠᱲᱟ ᱢᱤᱫᱴᱤᱱ, ᱱᱟᱠᱲᱟ ᱢᱤᱫᱴᱤᱱ, ᱟᱵᱚᱣᱟᱜ ᱫᱚ ᱞᱟᱢᱟ, ᱜᱷᱚᱨ, ᱚᱲᱟᱜ, ᱜᱷᱚᱨ, ᱪᱮᱫ ᱚᱲᱟᱜ, ᱟᱬᱜᱚᱢ᱾ ᱦᱮᱸ, ᱟᱨ ᱛᱟᱦᱞᱮ ᱚᱱᱟ ᱢᱤᱫᱴᱮᱡ ᱤᱧ ᱧᱟᱢ ᱠᱮᱫᱟ᱾ ᱦᱮᱸ᱾ ᱛᱚ, ᱛᱟᱦᱞᱮ ᱦᱚᱲ ᱛᱮᱫᱚ ᱵᱷᱟᱞᱮ ᱴᱷᱤᱠ ᱫᱚ ᱱᱚᱣᱟ ᱜᱮ ᱯᱚᱨᱤᱥᱠᱟᱨ ᱮᱱᱟ᱾ ᱦᱮᱸ, ᱦᱮᱸ, ᱦᱮᱸ᱾ ᱱᱚᱣᱟ ᱠᱷᱚᱱ ᱫᱚ ᱰᱟᱦᱟᱨ ᱵᱟᱠᱚ ᱯᱟᱸᱡᱟ ᱩᱰᱩᱠ ᱫᱟᱲᱮᱭᱟᱜᱼᱟ, ᱱᱚᱣᱟ ᱵᱟᱠᱚ ᱠᱟᱴᱟᱱ ᱫᱟᱲᱮᱭᱟᱜ ᱛᱟᱞᱟᱝᱟ ᱠᱟᱛᱷᱟ᱾ ᱵᱟᱝ, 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 ᱟᱞᱟᱝᱟᱜ ᱥᱟᱹᱨᱤ ᱫᱷᱚᱨᱚᱢ ᱮᱲᱮ ᱫᱷᱚᱨᱚᱢ ᱜᱮ ᱵᱟᱝ ᱦᱩᱭᱩᱜᱼᱟ᱾ ᱚᱱᱟ ᱫᱚ ᱵᱟᱝ ᱠᱟᱱᱟ, ᱦᱮᱸ᱾ ᱡᱩᱠᱛᱤ, ᱞᱚᱡᱤᱠ ᱞᱟᱝ ᱞᱟᱹᱭ ᱫᱟ ᱛᱚ ᱫᱟᱫᱟ, ᱟᱞᱟᱝ ᱫᱚ ᱞᱚᱡᱤᱠ ᱞᱟᱝ ᱨᱚᱲ ᱠᱟᱱᱟ᱾ ᱦᱮᱸ᱾ ᱟᱫᱚ ᱚᱱᱟᱛᱮᱧ ᱟᱲᱟᱜ ᱠᱟᱫᱟ ᱡᱮ ᱜᱨᱩᱯ ᱦᱚᱞᱟ ᱡᱚᱠᱷᱚᱱ ᱜᱮ ᱯᱷᱳᱱ ᱛᱮ ᱵᱟᱹᱧ ᱧᱟᱢ ᱞᱮᱫᱟ, ᱟᱲᱟᱜ ᱠᱟᱜ ᱠᱷᱟᱡ ᱫᱚᱠᱚ ᱧᱮᱞ ᱜᱮᱭᱟ ᱦᱟᱸᱜ, ᱤᱱᱟᱹ ᱨᱮᱦᱚᱸᱭ ᱧᱟᱢᱟ᱾ ᱟᱨᱚ ᱦᱟᱸᱜ ᱱᱚᱜᱼᱚᱭ ᱦᱟᱸᱜ ᱞᱟᱝ ᱜᱟᱞᱢᱟᱨᱟᱜ ᱠᱟᱱᱟ, ᱱᱚᱣᱟ ᱠᱚ ᱛᱟᱦᱞᱮ ᱜᱩᱨᱩᱣᱟᱜ ᱡᱟᱦᱟᱸ ᱡᱮ ᱚᱥᱚᱢᱯᱩᱨᱱᱚ ᱡᱟᱦᱟᱸ ᱞᱟᱢᱟᱜ ᱠᱷᱟᱹᱛᱤᱨ ᱛᱮ ᱵᱟᱝᱞᱟ ᱵᱟᱭ ᱤᱭᱟᱹ ᱫᱟᱲᱮᱭᱟᱜ ᱠᱟᱱᱟ, ᱚᱱᱟ ᱡᱩᱫᱤ ᱟᱵᱚ ᱢᱤᱫ ᱫᱷᱟᱯ ᱮ ᱞᱟᱦᱟ ᱠᱟᱵᱚᱱᱟ ᱟᱵᱚ ᱥᱟᱱᱛᱟᱲ ᱡᱟᱹᱛᱤ ᱥᱟᱹᱨᱤ ᱫᱷᱚᱨᱚᱢ ᱠᱚ, ᱵᱩᱡᱽ ᱫᱟᱢ? ᱦᱮᱸ᱾ ᱜᱩᱨᱩ ᱵᱟᱵᱟ ᱞᱟᱹᱭᱟ, ᱞᱮᱠᱷᱮᱨᱟᱢ ᱵᱟᱹᱵᱩ᱾ ᱦᱮᱸ᱾ ᱟᱞᱚᱢ ᱞᱟᱹᱭ ᱵᱟᱲᱟᱭᱟ, ᱜᱩᱨᱩ ᱵᱟᱵᱟ ᱠᱟᱛᱷᱟ ᱠᱚᱨᱮ ᱚᱞ ᱜᱚᱫ ᱠᱟᱜᱼᱟᱭ ᱦᱟᱸᱜ᱾ ᱵᱟᱝ, ᱵᱟᱝ, ᱟᱫᱚ ᱚᱱᱟ ᱛᱚ ᱚᱞ ᱞᱟᱹᱜᱤᱫ ᱜᱮᱛᱚ, ᱚᱱᱟ ᱞᱟᱹᱜᱤᱫ ᱛᱮ ᱤᱭᱩᱴᱩᱵᱽ ᱨᱤᱧ ᱟᱲᱟᱜ ᱩᱛᱟᱹᱨ ᱠᱟᱫᱟ᱾ ᱤᱧ ᱫᱚ ᱧᱮᱞ ᱢᱮ, ᱤᱧ ᱫᱚ ᱡᱩᱠᱛᱤᱵᱟᱫᱤ ᱠᱟᱹᱱᱟᱹᱧ, ᱤᱧᱟᱹᱜ ᱡᱩᱠᱛᱤ ᱦᱟᱛᱟᱣ ᱠᱟᱛᱮ ᱥᱟᱱᱛᱟᱲ ᱥᱟᱹᱨᱤ ᱫᱷᱚᱨᱚᱢ ᱵᱚᱱ ᱠᱤᱥᱟᱹᱬ ᱢᱟ᱾ ᱦᱮᱸ᱾ ᱦᱟᱹᱥᱩᱲᱚᱜ ᱠᱟᱱ ᱫᱚ? ᱟᱫᱚ ᱚᱱᱟ ᱫᱚ ᱦᱟᱹᱥᱩᱲᱚᱜ ᱨᱮᱦᱚᱸ ᱛᱚ ᱤᱧ ᱫᱚᱧ ᱥᱟᱦᱟᱣ ᱫᱟᱲᱮᱭᱟᱜᱼᱟ ᱫᱟᱫᱟ᱾ ᱢᱟᱱᱮ ᱟᱢᱮᱢ ᱯᱟᱹᱴᱩᱵᱟ, ᱦᱮᱸ? ᱟᱨ ᱢᱤᱫ ᱦᱚᱲᱮ ᱧᱩᱛᱩᱢᱮ ᱠᱟᱢᱟᱣᱟ, ᱚᱱᱟ ᱵᱟᱫ ᱛᱮ ᱟᱨ ᱡᱟᱠ, ᱟᱵᱚᱨᱮᱱ ᱜᱩᱨᱩ ᱵᱟᱵᱟ ᱠᱟᱱᱟᱭ, ᱩᱱᱤ ᱫᱚ ᱵᱚᱭᱚᱥ ᱦᱚᱸᱭ ᱢᱟᱨᱟᱝ ᱜᱮᱭᱟ, ᱟᱫᱚ ᱡᱟᱠ᱾ ᱟᱫᱚ ᱞᱟᱲᱥᱮ ᱢᱟᱨᱟᱝ ᱜᱮᱭᱟ᱾ ᱦᱮᱸ, ᱟᱫᱚ ᱡᱟᱠ, ᱚᱱᱟᱛᱮ ᱛᱩᱢᱟᱹᱞ ᱤᱫᱤᱭᱟ, ᱱᱚᱣᱟ ᱠᱟᱛᱷᱟ ᱠᱚ ᱛᱩᱢᱟᱹᱞᱟ ᱴᱤᱠᱟᱹᱨᱟᱢᱟ, ᱦᱮᱸ? ᱦᱮᱸ, ᱦᱮᱸ᱾ ᱟᱫᱚ ᱵᱚᱨᱮ ᱟᱵᱚᱣᱟᱜ᱾ ᱟᱢ ᱫᱚ ᱵᱚᱨᱚᱝ ᱠᱩᱞᱤ ᱫᱚᱦᱚᱭ ᱢᱮ, ᱟᱢ ᱫᱚ ᱰᱟᱭᱨᱮᱠᱴ ᱜᱮ ᱠᱩᱞᱤᱭᱮᱢ᱾ ᱟᱨ ᱡᱩᱫᱤ ᱩᱱᱤ ᱪᱮᱫ ᱞᱮᱠᱟ ᱟᱞᱟᱝ ᱞᱮᱠᱟ ᱞᱚᱡᱤᱠ ᱩᱰᱩᱠ ᱫᱟᱲᱮᱭᱟᱜ ᱠᱟᱱᱟ, ᱪᱮᱫ ᱞᱮᱠᱟ ᱠᱟᱛᱮ, ᱟᱨ ᱛᱟᱨᱯᱚᱨᱮ ᱤᱧ ᱠᱚᱱᱯᱷᱟᱨᱮᱱᱥ ᱨᱮ ᱟᱹᱜᱩᱧ ᱢᱮ, ᱟᱞᱟᱝ ᱦᱚᱸ ᱚᱱᱠᱟ ᱛᱮᱞᱟᱝ ᱵᱩᱡᱷᱟᱹᱣ ᱜᱚᱫ ᱠᱟᱭᱟ᱾ ᱱᱚᱣᱟ ᱛᱮᱫᱚ ᱱᱚᱣᱟ ᱟᱨ ᱚᱱᱟ ᱛᱮᱫᱚ ᱚᱱᱟ᱾ ᱦᱮᱸ, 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 ᱦᱮᱸ᱾ ᱟᱫᱚ ᱤᱭᱟᱹᱧ ᱞᱟᱹᱭᱟᱢ ᱠᱟᱱᱟ ᱦᱟᱸᱜ, ᱪᱮᱫ ᱠᱚ ᱢᱮᱛᱟᱜ ᱠᱟᱱᱟ? ᱦᱟᱯᱮ, ᱤᱧ ᱦᱤᱲᱤᱧ ᱠᱮᱫᱟ᱾ ᱪᱮᱫ ᱪᱚᱧ ᱞᱟᱹᱭᱟ ᱢᱮᱱᱛᱮ, ᱤᱭᱟᱹᱧ ᱢᱮᱱ ᱠᱮᱫᱟ, ᱦᱤᱲᱤᱧ ᱠᱤᱫᱟᱹᱧ᱾ ᱟᱨ ᱵᱟᱠᱷᱟᱱ ᱱᱚᱣᱟ ᱜᱟᱞᱚᱪ ᱡᱩᱫᱤ ᱟᱢ ᱟᱞᱟᱝᱟᱜ ᱡᱩᱠᱛᱤ ᱞᱚᱡᱤᱠ ᱡᱩᱫᱤ ᱵᱷᱤᱰᱤᱭᱳ ᱠᱟᱛᱮ ᱡᱩᱫᱤᱢ ᱟᱲᱟᱜᱟ ᱵᱟᱝ? ᱵᱟᱹᱧ ᱟᱲᱟᱜ ᱜᱮᱭᱟ ᱛᱚ, ᱤᱧ ᱫᱚ ᱥᱟᱹᱨᱤ ᱪᱷᱟᱲᱟ ᱮᱲᱮ ᱜᱮ ᱵᱟᱹᱧ ᱵᱟᱲᱟᱭᱟ ᱤᱧ᱾ ᱟᱫᱚ ᱱᱚᱰᱮ ᱠᱷᱚᱱ ᱜᱮ ᱦᱟᱸᱜ ᱱᱩᱠᱩ ᱠᱚ ᱛᱩᱢᱟᱹᱞᱟ᱾ ᱟᱨ ᱟᱫᱚ ᱛᱩᱢᱟᱹᱞ ᱪᱚ ᱠᱚ ᱛᱚ, ᱱᱚᱣᱟ ᱛᱚ ᱱᱤᱛᱚᱜ ᱛᱚ, ᱱᱚᱣᱟ ᱛᱚ ᱤᱧ ᱛᱚ ᱜᱩᱨᱩ ᱵᱟᱹᱧ ᱯᱷᱳᱱ ᱟᱫᱮ ᱛᱟᱦᱮᱱᱟ ᱦᱚᱞᱟ, ᱡᱚᱠᱷᱚᱱ ᱜᱮ ᱤᱧ ᱛᱚ ᱟᱨ ᱤᱧᱟᱹᱜ ᱫᱚ ᱨᱟᱹᱜᱤ ᱟᱹᱲᱤᱥ ᱫᱚ ᱵᱟᱹᱱᱩᱜᱼᱟ, ᱛᱚᱵᱮ ᱦᱮᱸ, ᱡᱚᱠᱷᱚᱱ ᱯᱮ ᱨᱟᱹᱜᱤ ᱦᱚᱪᱚᱧᱟ, ᱟᱯᱮ ᱯᱮ ᱨᱟᱹᱜᱤ ᱦᱚᱪᱚ ᱞᱮᱠᱷᱟᱱ ᱤᱧ ᱦᱚᱸᱧ ᱮᱜᱮᱨ ᱯᱮᱭᱟ, ᱤᱧ ᱦᱚᱸ ᱡᱩᱫᱤ ᱟᱯᱮᱧ ᱨᱟᱹᱜᱤ ᱦᱚᱪᱚ ᱯᱮᱭᱟ, ᱟᱯᱮ ᱦᱚᱸᱯᱮ ᱮᱜᱮᱨᱤᱧ ᱜᱮᱭᱟ, ᱢᱮᱱᱠᱷᱟᱱ ᱚᱱᱟ ᱨᱟᱹᱜᱤ ᱠᱟᱛᱮ ᱫᱚ ᱫᱟᱫᱟ ᱥᱚᱝᱥᱟᱨ ᱨᱮᱫᱚ ᱦᱟᱲᱟᱢ ᱵᱩᱲᱦᱤ ᱵᱟᱢ ᱛᱟᱯᱟᱢ ᱠᱟᱱᱟ ᱠᱤᱪᱷᱩ, ᱦᱮᱸ? ᱦᱮᱸ, ᱟᱫᱚ ᱥᱮᱨᱚᱠᱚᱢ ᱥᱟᱹᱨᱤ ᱫᱷᱚᱨᱚᱢ ᱨᱮᱦᱚᱸ ᱵᱚᱱ ᱛᱟᱯᱟᱢ ᱠᱷᱟᱹᱯᱟᱹᱨᱤ ᱫᱟᱲᱮᱜ ᱜᱮᱭᱟ᱾ ᱡᱮᱢᱚᱱ ᱟᱹᱲᱭᱟᱹ ᱱᱤᱛᱚᱜ ᱚᱠᱟ ᱥᱮᱫ ᱠᱚ ᱡᱟᱹᱛ ᱪᱟᱵᱟ ᱠᱮᱫᱮ, ᱱᱤᱛᱚᱜ ᱟᱹᱲᱭᱟᱹ ᱜᱮ ᱟᱫᱚ ᱵᱟᱭ ᱨᱤᱪᱟᱨᱡᱽ ᱵᱟᱲᱟᱭᱮᱫ ᱠᱚᱣᱟ, ᱡᱮᱞᱟ ᱴᱤᱠᱤᱨᱟᱢ ᱚᱠᱟ ᱠᱚᱨᱮ ᱴᱟᱠᱟ ᱵᱟᱭ ᱦᱟᱛᱟᱣ ᱠᱟᱫᱟ, ᱫᱮᱵᱚᱱ ᱯᱩᱴᱩᱨᱮᱭᱟ᱾ ᱚᱱᱟ ᱦᱚᱸ ᱱᱤᱛᱚᱜ ᱤᱧ ᱨᱮᱸᱜᱮᱡ ᱤᱧ ᱵᱩᱡᱷᱟᱹᱣ ᱮᱫᱟ᱾ ᱟᱸᱡᱚᱢ ᱢᱮᱥᱮ, ᱩᱱᱤ ᱫᱚ ᱪᱤᱠᱟᱹᱣ ᱠᱟᱱᱟᱧ ᱞᱟᱹᱭᱟᱢ ᱠᱟᱹᱱᱟᱹᱧ᱾ ᱦᱮᱸ᱾ ᱱᱩᱭ ᱵᱟᱱᱫᱷᱣᱟᱱ ᱨᱮᱱ ᱡᱟᱦᱟᱸᱭ MLA ᱥᱮ ᱢᱚᱱᱛᱨᱤ, ᱦᱮᱸ᱾ ᱩᱱᱤ ᱵᱤᱨᱩᱫᱽ ᱨᱮ ᱠᱟᱛᱷᱟᱭ, ᱢᱟᱱᱮ, ᱚᱞ ᱠᱟᱛᱮ ᱟᱲᱟᱜ ᱞᱮᱫᱟᱭ᱾ ᱚ᱾ ᱡᱮ ᱟᱯᱮ ᱫᱚ ᱩᱠᱩᱨ ᱪᱮᱫ ᱠᱚᱯᱮ ᱪᱤᱠᱟᱹᱭᱮᱫᱟ ᱢᱮᱱᱛᱮ᱾ ᱚ᱾ ᱱᱩᱱᱫᱤᱱ ᱯᱮ ᱨᱟᱡᱚᱛᱤ ᱫᱚ ᱪᱮᱫ ᱯᱮ ᱪᱤᱠᱟᱹᱭᱮᱫᱟ? ᱦᱮᱸ᱾ ᱨᱟᱥᱛᱟ ᱜᱷᱟᱴ ᱟᱹᱰᱤ ᱜᱮ ᱪᱮᱫ ᱠᱚᱪᱚᱭ ᱟᱨᱠᱤ ᱚᱞ ᱞᱮᱫᱟᱭ᱾ ᱚ᱾ ᱟᱫᱚ ᱚᱱᱟ ᱠᱚ ᱧᱮᱞ ᱠᱟᱛᱮ ᱚᱱᱟ ᱤᱭᱟᱹ ᱫᱚ ᱯᱷᱮᱥᱵᱩᱠ ᱫᱚᱠᱚ ᱵᱚᱱᱫᱚ ᱥᱟᱲ ᱟᱠᱟᱫ ᱛᱟᱭᱟ᱾ ᱚ, ᱥᱟᱹᱨᱤ ᱫᱷᱚᱨᱚᱢ ᱠᱟᱫᱮᱭᱟ ᱠᱚ? ᱥᱟᱹᱨᱤ ᱫᱷᱚᱨᱚᱢ ᱢᱟᱱᱮ ᱞᱟᱡ ᱠᱟᱫᱮᱭᱟ᱾ ᱟᱫᱚ ᱤᱧ ᱢᱮᱱᱫᱟ ᱚᱱᱟ ᱜᱮ, ᱟᱫᱚ ᱤᱧ ᱢᱮᱱᱫᱟ ᱮᱠᱷᱚᱱ ᱤᱭᱟᱹ ᱨᱮ ᱠᱮᱥᱤᱭᱟᱲ ᱨᱮᱦᱚᱸ ᱠᱚ ᱠᱷᱟᱹᱥᱤ ᱠᱮᱫᱮᱭᱟ ᱛᱚ, ᱟᱫᱚ ᱤᱧ ᱫᱚ ᱫᱟᱫᱟ ᱦᱚᱸ ᱵᱟᱭ ᱞᱟᱹᱭ ᱵᱟᱲᱟ ᱟᱫᱮᱭᱟ, ᱢᱮᱱᱫᱟ ᱟᱨᱚ ᱫᱚᱦᱲᱟ ᱠᱚ ᱠᱷᱟᱹᱥᱤ ᱫᱚᱦᱲᱟ ᱠᱮᱫᱮᱭᱟ ᱥᱮ ᱪᱮᱫ? ᱟᱹᱲᱭᱟᱹ ᱛᱮ᱾ ᱟᱫᱚ ᱤᱧ ᱦᱚᱸᱭ ᱠᱷᱟᱹᱥᱤᱧᱟ ᱢᱮᱱᱛᱮ᱾ ᱛᱟᱯᱚᱨᱮ ᱚᱱᱮ ᱛᱚ ᱚᱠᱟ ᱠᱚᱨᱮ ᱴᱟᱠᱟ ᱯᱮ ᱧᱟᱢᱟ, ᱫᱮᱞᱟ ᱤᱧᱟᱹᱜ 5000 ᱴᱟᱠᱟᱢ ᱢᱟᱨᱟᱣ ᱠᱟᱫᱟ, ᱟᱫᱚ ᱤᱧ ᱚᱱᱟᱛᱮ ᱚᱯᱮᱠᱷᱟ ᱨᱮ ᱢᱤᱱᱟᱹᱧ ᱜᱮᱭᱟ᱾ ᱟᱫᱚ ᱧᱟᱢ ᱵᱟᱹᱧ ᱧᱟᱢᱮᱫ ᱠᱚ ᱛᱟᱦᱮᱱᱟ, ᱵᱩᱡᱽ ᱫᱟᱢ᱾ ᱟᱨᱚ ᱢᱤᱫᱴᱮᱱ ᱱᱟᱣᱟ ᱠᱷᱚᱵᱚᱨᱤᱧ ᱞᱟᱹᱭᱟᱢ ᱠᱟᱱᱟ ᱫᱟᱫᱟ᱾ ᱤᱧᱤᱧ ᱠᱩᱞᱤ ᱞᱮᱛᱟᱞᱟᱝ ᱜᱮ, ᱚᱱᱟ ᱡᱟᱦᱟᱸ ᱟᱞᱟᱝᱟᱜ ᱟᱱᱟᱴ ᱛᱟᱦᱮᱸ ᱠᱟᱱᱟ, ᱚᱱᱟ ᱥᱚᱞᱦᱮ ᱟᱠᱟᱱᱟ ᱥᱮ ᱵᱟᱝ? ᱚᱠᱟᱴᱟᱜ? ᱚᱱᱟ ᱡᱟᱦᱟᱸ ᱠᱚ ᱚ, ᱚᱱᱟᱴᱟᱜ? ᱚᱱᱟ ᱢᱤᱫ ᱥᱮᱨᱢᱟ ᱦᱩᱭᱱᱟ ᱱᱤᱛᱚᱜ, ᱚᱱᱮ ᱯᱩᱞᱤᱥ ᱠᱮᱥ ᱠᱟᱫᱟ ᱠᱚ ᱛᱚ᱾ ᱦᱮᱸ? ᱟᱫᱚ ᱯᱩᱞᱤᱥ ᱪᱟᱨᱡᱽᱥᱤᱴ ᱵᱟᱠᱚ ᱮᱢ ᱫᱟᱲᱮᱭᱟᱜ ᱠᱟᱱᱟ, ᱰᱚᱠᱩᱢᱮᱱᱴᱥ ᱫᱚ ᱵᱟᱠᱚ ᱧᱟᱢ ᱮᱫᱟ᱾ ᱤᱭᱟᱹ ᱨᱮᱱ, ᱟᱵᱚᱨᱮᱱ ᱫᱮᱵᱤᱞᱟᱞ ᱵᱟᱹᱵᱩ ᱛᱚ ᱮᱠᱟᱞ ᱥᱟᱹᱨᱤ ᱫᱷᱚᱨᱚᱢ ᱦᱚᱲ ᱠᱟᱱᱟᱭ ᱥᱮ, 50,000 ᱴᱟᱠᱟᱭ ᱧᱮᱞ ᱟᱠᱟᱫᱟ, 50,000 ᱴᱟᱠᱟᱭ ᱞᱟᱹᱭ ᱠᱟᱜᱼᱟ᱾ ᱟᱨ ᱩᱱᱠᱩ 2,11,000 ᱴᱟᱠᱟ ᱫᱚ 3,65,000 ᱴᱟᱠᱟ ᱠᱚ ᱚᱞ ᱠᱟᱫᱟ᱾ ᱚᱱᱟ ᱨᱮᱱᱟᱜ ᱯᱩᱞᱤᱥ ᱤᱭᱟᱹ ᱵᱟᱠᱚ ᱨᱟᱠᱟᱵ ᱫᱟᱲᱮᱭᱟᱜ ᱠᱟᱱᱟ ᱠᱚ᱾ ᱱᱤᱛᱚᱜ ᱯᱚᱨᱡᱚᱱᱛᱚ ᱪᱟᱨᱡᱽᱥᱤᱴ ᱫᱚ ᱵᱟᱠᱚ ᱡᱚᱢᱟ ᱫᱟᱲᱮ ᱠᱟᱜᱼᱟ᱾ ᱚᱱᱟ ᱫᱚ, ᱦᱮᱸ᱾ ᱟᱨ ᱚᱱᱟ ᱦᱚᱸᱧ ᱞᱟᱹᱭᱟᱢ ᱠᱟᱱᱟ, ᱡᱟᱦᱟᱸᱭ ᱟᱵᱚᱨᱮᱱ ᱨᱚᱛᱚᱱᱞᱟᱞ ᱦᱟᱸᱥᱫᱟ ᱫᱟᱫᱟ ᱠᱟᱱᱟᱭ ᱥᱮ, ᱡᱮᱞᱟ ᱯᱟᱨᱜᱟᱱᱟ, ᱩᱱᱤᱭᱟᱜ ᱱᱮᱛᱨᱤᱛᱵ ᱛᱮᱜᱮ ᱛᱚ ᱠᱳᱨᱴ ᱥᱮᱫ ᱫᱚ ᱨᱟᱠᱟᱵ ᱮᱱᱟ, ᱠᱤᱱᱛᱩ ᱩᱱᱤ ᱫᱚ ᱯᱟᱨᱜᱟᱱᱟ ᱢᱟᱱᱮ ᱛᱚ ᱥᱟᱱᱛᱟᱲᱟᱜ ᱥᱚᱢᱟᱡᱽ ᱟᱜᱮᱭ ᱵᱤᱪᱟᱹᱨ ᱠᱮᱭᱟ ᱤᱧ ᱴᱷᱮᱱ᱾ ᱤᱧ ᱦᱚᱭᱛᱳ ᱥᱚᱨᱟᱥᱚᱨᱤ ᱱᱳᱴᱤᱥ ᱤᱧ ᱠᱮᱭᱟ, ᱴᱤᱠᱟᱹᱨᱟᱢ ᱵᱟᱹᱵᱩ, ᱛᱟᱦᱞᱮ ᱤᱧᱟᱹᱜ ᱮᱞᱟᱠᱟ ᱨᱮ ᱱᱚᱝᱠᱟ ᱠᱚ ᱞᱟᱹᱭ ᱵᱟᱲᱟᱭᱮᱫ ᱫᱚ, ᱦᱮᱸ ᱥᱮ? ᱦᱮᱸ? ᱛᱟᱦᱞᱮ ᱟᱢ ᱴᱷᱮᱱ ᱫᱚ ᱵᱟᱨ ᱫᱷᱟᱣ, ᱵᱟᱨ ᱫᱷᱟᱣ ᱱᱚᱜᱼᱚᱭ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱨᱮᱦᱚᱸ ᱱᱮᱣᱛᱟᱧ ᱧᱟᱢ ᱠᱟᱫᱟ, ᱛᱟᱨᱯᱚᱨᱮ ᱫᱤᱞᱞᱤ ᱪᱚᱞᱚ ᱞᱟᱦᱟ ᱨᱮᱦᱚᱸ, ᱛᱟᱨᱯᱚᱨᱮ 22 ᱥᱟᱞ ᱨᱤᱧ ᱱᱮᱣᱛᱟ ᱟᱹᱜᱩ ᱞᱮᱫᱮᱭᱟ᱾ ᱛᱟᱦᱞᱮ ᱟᱢ ᱦᱚᱸᱛᱚ ᱤᱧ ᱨᱮᱱ ᱯᱚᱨᱤᱪᱤᱛᱚ ᱦᱚᱲ ᱠᱟᱱ ᱜᱮᱭᱟᱢ, ᱛᱟᱦᱞᱮ ᱟᱢ ᱱᱤᱭᱮ ᱛᱮ ᱱᱚᱝᱠᱟ ᱫᱚᱢᱮ ᱤᱧ ᱥᱮᱫ ᱠᱷᱚᱱ ᱠᱚ ᱠᱚᱢᱯᱞᱮᱱ ᱮᱫ ᱫᱚ, ᱛᱟᱦᱞᱮ ᱟᱢ ᱥᱟᱹᱨᱤᱜᱮ ᱯᱚᱭᱥᱟᱢ ᱦᱟᱛᱟᱣ ᱠᱟᱫᱟ ᱥᱮ ᱵᱟᱢ ᱦᱟᱛᱟᱣ ᱠᱟᱫᱟ? ᱱᱚᱣᱟ ᱤᱧ ᱡᱩᱫᱤ ᱢᱤᱛᱟᱹᱧ ᱠᱮᱭᱟ ᱵᱚᱭᱦᱟ ᱞᱮᱠᱟᱛᱮ, ᱫᱟᱫᱟ ᱞᱮᱠᱟᱛᱮ, ᱦᱮᱸ ᱥᱮ? ᱛᱟᱦᱞᱮ ᱤᱧ ᱫᱚ ᱥᱟᱹᱨᱤ ᱪᱷᱟᱲᱟ ᱛᱮ ᱮᱲᱮ ᱨᱚᱲ ᱦᱚᱲ ᱢᱟ ᱵᱟᱝ ᱠᱟᱱ ᱜᱤᱧ, ᱦᱮᱸ? ᱟᱫᱚ ᱮᱱ ᱦᱤᱞᱳᱜ ᱫᱚ ᱟᱢ ᱫᱚ ᱵᱟᱢ ᱛᱟᱦᱮᱸ ᱞᱮᱱᱟ, ᱫᱮᱵᱤᱞᱟᱞ ᱵᱟᱹᱵᱩ ᱫᱚ ᱪᱮᱫ ᱮᱢ ᱵᱟᱹᱲᱤᱡᱮᱭᱟ, ᱩᱱᱤ ᱫᱚ ᱟᱵᱚ ᱢᱩᱫᱽᱨᱮ ᱡᱟᱦᱟᱸ ᱞᱮᱠᱟ ᱜᱮᱭ ᱠᱟᱹᱢᱤ ᱟᱠᱟᱫ, ᱠᱤᱱᱛᱩ ᱩᱱᱤ ᱫᱚᱭ ᱧᱮᱞ ᱟᱠᱟᱫᱟ 50,000 ᱴᱟᱠᱟ ᱵᱟᱹᱲᱛᱤ ᱵᱟᱹᱧ ᱧᱮᱞ ᱟᱠᱟᱫᱟ᱾ ᱛᱟᱦᱞᱮ ᱱᱚᱰᱮ ᱧᱮᱞ ᱢᱮ, ᱱᱚᱰᱮ ᱦᱚᱸ ᱯᱩᱞᱤᱥ ᱠᱚ ᱪᱟᱯ ᱠᱟᱛᱮ ᱠᱚ ᱢᱮᱛᱟᱭ ᱠᱟᱱᱟ, ᱟᱨᱚ ᱯᱩᱞᱤᱥ ᱦᱚᱸᱭ ᱢᱮᱱ ᱮᱫᱟ, ᱟᱨᱚ ᱚᱠᱚᱭ ᱠᱚᱯᱮ ᱧᱟᱢᱟ, ᱟᱨᱚ ᱦᱚᱦᱚ ᱠᱚᱯᱮ᱾ ᱦᱮᱸ, ᱢᱟᱱᱮ ᱜᱚᱴᱟ ᱟᱨᱚ ᱦᱚᱦᱚ ᱟᱛᱮ, ᱚᱱᱟ ᱥᱮ ᱱᱩᱭ ᱵᱚᱲᱚ ᱵᱟᱹᱵᱩ ᱦᱚᱧ ᱡᱚᱭᱮᱱ ᱠᱟᱫᱮᱭᱟ, ᱵᱩᱡᱽ ᱫᱟᱢ? ᱦᱮᱸ, ᱛᱟᱨᱯᱚᱨᱮ ᱱᱚᱰᱮ ᱫᱚ 2,11,000 ᱴᱟᱠᱟ, ᱚᱱᱟ ᱱᱚᱰᱮᱱᱟᱜ ᱢᱤᱭᱩᱪᱩᱣᱟᱞ ᱠᱮᱥ ᱫᱚ ᱡᱚᱠᱷᱚᱱ ᱜᱮ ᱚᱱᱮ ᱚᱱᱠᱟ ᱤᱞᱤᱜᱮᱞ ᱵᱷᱟᱵᱽᱛᱮ ᱡᱟᱦᱟᱸ ᱤᱧ ᱠᱚ ᱪᱟᱯᱤᱧ ᱠᱟᱱᱟ, ᱮᱱᱠᱷᱟᱱ ᱫᱚ ᱤᱧ ᱫᱚᱧ ᱤᱭᱟᱹ ᱠᱮᱫᱟ, ᱤᱧ ᱦᱚᱸ ᱠᱳᱨᱴ ᱪᱮᱛᱟᱱ ᱫᱚ ᱫᱟᱫᱟ ᱠᱳᱨᱴ ᱢᱮᱱᱟᱜᱼᱟ ᱥᱮ, ᱦᱮᱸ? ᱟᱫᱚ ᱱᱚᱰᱮ ᱡᱚᱠᱷᱚᱱ ᱵᱟᱠᱚ ᱠᱮᱥ ᱫᱟᱲᱮᱭᱟᱫᱤᱧᱟ, ᱩᱱ ᱫᱚ ᱦᱟᱱᱟ ᱯᱩᱧᱪᱟᱹ ᱨᱮ ᱚᱱᱟ ᱢᱚᱦᱟᱫᱮᱵ ᱫᱚ 2,11,000 ᱴᱟᱠᱟ ᱱᱚᱰᱮ, ᱚᱱᱟ ᱫᱚ ᱯᱩᱧᱪᱟᱹ ᱨᱮ ᱥᱮᱱ ᱠᱟᱛᱮ ᱟᱨᱚ 3,65,000 ᱴᱟᱠᱟ ᱠᱚ ᱠᱮᱥ ᱟᱠᱟᱫᱼᱟ ᱠᱚ᱾ ᱵᱩᱡᱽ ᱫᱟᱢ? ᱟᱫᱚ ᱚᱱᱟ ᱛᱟᱦᱞᱮ 3,65,000 ᱴᱟᱠᱟ ᱨᱮᱱᱟᱜ ᱫᱚ ᱟᱢ ᱫᱚ ᱰᱚᱠᱩᱢᱮᱱᱴᱥ ᱞᱟᱜᱟᱣ ᱢᱮᱭᱟ ᱥᱮ, ᱦᱮᱸ? 50,000 ᱴᱟᱠᱟ ᱫᱚ ᱚᱱᱟ ᱢᱟ ᱚᱥᱩᱫ ᱵᱤᱡᱽᱱᱮᱥ ᱛᱟᱞᱟᱛᱮ ᱮᱯᱮᱢ ᱪᱟᱯᱟᱞ ᱮᱱᱟ, ᱚᱱᱟ ᱢᱟ ᱫᱮᱵᱤᱞᱟᱞ ᱵᱟᱹᱵᱩ ᱥᱤᱠᱠᱷᱟᱹ ᱢᱮᱱᱟᱭᱟ᱾ ᱦᱮᱸ, ᱛᱟᱦᱞᱮ ᱩᱱᱤ ᱫᱚ ᱚᱱᱟᱛᱮ ᱤᱧ ᱦᱚᱸᱛᱚᱧ ᱦᱮᱸ ᱟᱠᱟᱫ ᱜᱮᱭᱟ, ᱚᱱᱟ ᱫᱚᱧ ᱦᱟᱛᱟᱣ ᱠᱟᱫᱟ᱾ ᱟᱨ ᱡᱟᱦᱟᱸ ᱚᱱᱟ 2,11,000 ᱴᱟᱠᱟ, 1.5 ᱞᱟᱠᱷ ᱴᱟᱠᱟ ᱢᱟ ᱦᱟᱹᱱᱤ ᱱᱟᱹᱭ ᱜᱟᱹᱰᱤ ᱠᱤᱨᱤᱧ ᱠᱚ ᱮᱢ ᱠᱟᱫᱮᱭᱟ, ᱟᱞᱮ ᱯᱮᱭᱟ ᱢᱟᱥᱴᱟᱨ ᱥᱟᱹᱠᱷᱤ ᱢᱮᱱᱟᱜ ᱞᱮ, ᱤᱧ ᱚᱠᱟ ᱴᱷᱮᱡ ᱤᱧ ᱢᱟᱨᱟᱣ ᱠᱟᱜᱼᱟ? ᱛᱟᱦᱞᱮ ᱟᱫᱚ ᱚᱱᱟ ᱯᱩᱞᱤᱥ ᱪᱟᱨᱡᱽᱥᱤᱴ ᱱᱚᱜᱼᱚᱭ ᱛᱚ, ᱱᱚᱜᱼᱚᱭ ᱢᱤᱫ ᱥᱮᱨᱢᱟ ᱦᱩᱭᱱᱟ, ᱱᱤᱛᱚᱜ ᱯᱚᱨᱡᱚᱱᱛᱚ ᱟᱹᱣᱨᱤ ᱠᱚ ᱡᱚᱢᱟ ᱫᱟᱲᱮᱭᱟᱜᱼᱟ᱾ ᱟᱫᱚ ᱱᱚᱣᱟ ᱢᱤᱫᱴᱟᱝ ᱤᱧᱤᱧ, ᱟᱨ ᱮᱨᱯᱚᱨᱮ ᱤᱧ ᱢᱟ ᱦᱟᱸᱜ ᱵᱟᱝ ᱢᱟᱧ ᱜᱚᱡᱮᱫ ᱠᱚᱣᱟ, ᱚᱱᱟ ᱨᱮᱱᱟᱜ ᱠᱟᱣᱩᱱᱴᱟᱨ ᱯᱟᱨᱴ ᱵᱟᱵᱚᱱ ᱮᱢᱟ ᱠᱚ ᱠᱟᱱᱟ ᱨᱩᱜᱤ ᱠᱚ, ᱦᱮᱸ? ᱚᱱᱟ ᱨᱩᱜᱤ ᱧᱮᱞ ᱨᱮᱱᱟᱜ ᱥᱟᱨᱵᱷᱮ ᱠᱟᱣᱩᱱᱴᱟᱨ ᱯᱟᱨᱴ, ᱵᱩᱡᱽ ᱫᱟᱢ? ᱟᱫᱚ ᱚᱱᱮ ᱚᱱᱟ ᱠᱚ ᱥᱟᱵᱢᱤᱴ ᱠᱟᱛᱮ ᱤᱧ ᱪᱮᱛᱟᱱ ᱨᱮ ᱯᱩᱨᱩᱞᱤᱭᱟᱹ ᱨᱮᱠᱚ ᱠᱮᱥ ᱞᱮᱫᱟ ᱥᱮ, ᱯᱩᱨᱩᱞᱤᱭᱟᱹ ᱢᱮᱱᱫᱟ, ᱯᱩᱧᱪᱟᱹ ᱨᱮ᱾ ᱟᱫᱚ ᱨᱚᱛᱚᱱ ᱫᱟᱫᱟ ᱦᱟᱸᱜ ᱵᱟᱝᱢᱟ ᱦᱟᱸᱜ ᱤᱧ ᱦᱟᱸᱜ ᱯᱤᱭᱳ ᱵᱩᱰᱤᱭᱟᱜ ᱥᱟᱱᱛᱟᱲ ᱢᱮᱰᱤᱥᱤᱱ ᱡᱚᱢ ᱛᱮ ᱵᱟᱝᱢᱟᱧ ᱜᱚᱡ ᱮᱫ ᱠᱚᱣᱟ᱾ ᱟᱫᱚ ᱢᱟᱱᱮ ᱤᱧ ᱫᱚ ᱱᱤᱛᱚᱜ ᱯᱚᱨᱡᱚᱱᱛᱚ ᱛᱚ ᱟᱢ ᱦᱚᱸᱛᱚᱢ ᱪᱤᱠᱤᱛᱥᱟ ᱵᱟᱲᱟ ᱠᱮᱫ ᱠᱚᱜᱮᱭᱟ, ᱛᱚ ᱛᱤᱱᱟᱹᱜ ᱜᱟᱱᱮᱢ ᱜᱚᱡ ᱠᱟᱱᱟ ᱠᱚ ᱵᱟᱠᱚ ᱜᱚᱡ ᱠᱟᱱᱟ ᱚᱱᱟ ᱢᱟ ᱟᱢ ᱦᱚᱸᱢ ᱵᱟᱲᱟᱭᱟ᱾ ᱟᱫᱚ ᱤᱧ ᱫᱚ ᱱᱤᱛᱚᱜ ᱯᱚᱨᱡᱚᱱᱛᱚ ᱜᱚᱡᱚᱜ ᱠᱟᱛᱷᱟ ᱫᱚ ᱵᱟᱹᱧ ᱟᱸᱡᱚᱢ ᱠᱟᱫᱟ, ᱛᱚᱵᱮ ᱢᱚᱡᱚᱜ ᱠᱟᱛᱷᱟ ᱫᱚᱧ ᱟᱸᱡᱚᱢ ᱠᱟᱫᱟ᱾ ᱠᱤᱱᱛᱩ ᱱᱩᱠᱩ ᱫᱚᱠᱚ ᱢᱟᱱᱮ ᱟᱸᱡᱚᱢ ᱛᱮᱠᱚ ᱜᱚᱡᱚᱜ ᱠᱟᱱᱟ ᱠᱚ᱾ ᱦᱮᱸ, ᱟᱨ ᱢᱤᱫᱴᱮᱱ ᱱᱟᱣᱟ ᱠᱷᱚᱵᱚᱨ, ᱤᱧ ᱦᱟᱸᱜ ᱤᱧ ᱵᱷᱤᱰᱤᱭᱳ ᱫᱚᱦᱚ ᱟᱠᱟᱫᱟ, ᱟᱵᱚᱨᱮᱱ ᱡᱮᱞᱟ ᱯᱟᱨᱜᱟᱱᱟ ᱨᱚᱛᱚᱱᱞᱟᱞ ᱦᱟᱸᱥᱫᱟ ᱫᱟᱫᱟ ᱨᱮᱱ ᱵᱟᱹᱦᱩ, ᱡᱮ ᱱᱤᱛᱚᱜ ᱢᱮᱱᱟᱭᱟ, ᱦᱮᱸ? ᱟᱫᱚ ᱚᱱᱟ ᱠᱚᱫᱚ ᱦᱟᱸᱜ ᱵᱷᱤᱰᱤᱭᱳ ᱠᱟᱛᱮ ᱤᱧ ᱫᱚᱦᱚ ᱟᱠᱟᱫᱟ, ᱵᱟᱹᱧ ᱟᱲᱟᱜ ᱦᱟᱛᱟᱲ ᱟᱠᱟᱫᱟ ᱦᱟᱸᱜ᱾ ᱛᱚᱵᱮ ᱤᱧ ᱫᱚ ᱧᱮᱞ ᱢᱮ, ᱥᱟᱹᱨᱤᱢ ᱨᱚᱲ ᱟᱠᱟᱫᱤᱧᱟ, ᱢᱟᱱᱮ ᱤᱧ ᱫᱚ ᱡᱚᱛᱚ ᱠᱷᱚᱱ ᱵᱟᱹᱧ ᱟᱲᱟᱜᱟ, ᱛᱚᱛᱚ ᱠᱷᱚᱱ ᱤᱧ ᱫᱚ ᱥᱟᱱᱛᱤ ᱜᱮ ᱵᱟᱹᱧ ᱵᱩᱡᱟ, ᱫᱤᱥᱚᱢ ᱦᱚᱲ ᱴᱷᱮᱱ ᱵᱟᱝ ᱵᱟᱲᱟᱭ ᱦᱚᱪᱚ ᱠᱟᱛᱮ᱾ ᱦᱮᱸ, ᱟᱫᱚ ᱛᱟᱦᱚᱞᱮ ᱩᱱᱤ ᱵᱟᱱᱟ ᱦᱚᱲ ᱜᱤᱧ ᱪᱤᱠᱤᱛᱥᱟᱜ ᱠᱟᱱᱟ, ᱨᱚᱛᱚᱱ ᱫᱟᱫᱟ ᱦᱚᱸ, ᱦᱮᱸ ᱥᱮ, ᱟᱨ ᱵᱟᱹᱦᱩ ᱠᱩᱲᱤ ᱦᱚᱸ᱾ ᱟᱫᱚ ᱵᱟᱹᱦᱩ ᱠᱩᱲᱤ ᱚᱠᱟ ᱠᱚᱨᱮ ᱜᱚᱴᱟ ᱫᱩᱱᱤᱭᱟᱹ ᱱᱚᱰᱮ ᱯᱚᱫᱚᱞᱟᱞ ᱵᱟᱹᱵᱩ ᱴᱷᱮᱱ ᱦᱚᱸ ᱟᱹᱰᱤ ᱫᱤᱱᱮ ᱡᱚᱢ ᱦᱚᱪᱚ ᱠᱟᱫᱟ, ᱟᱨ ᱟᱡ ᱦᱚᱸ ᱚᱸᱰᱮᱱᱟᱜ ᱜᱮᱭ ᱡᱚᱢ ᱮᱫᱟ᱾ ᱟᱨ ᱰᱟᱠᱛᱟᱨ ᱴᱷᱮᱱ ᱦᱚᱸ ᱵᱟᱸᱠᱩᱲᱟ ᱠᱚᱨᱮ ᱠᱤᱱ ᱪᱟᱞᱟᱣ ᱞᱮᱱᱟ, ᱚᱠᱟ ᱨᱮᱱᱟᱜ ᱦᱚᱸ ᱵᱟᱝ᱾ ᱟᱫᱚ ᱤᱧ ᱴᱷᱮᱱ ᱦᱟᱸᱜ ᱱᱚᱣᱟ ᱚᱱᱟ ᱵᱷᱳᱴ ᱞᱟᱦᱟ ᱢᱟᱨᱪ, ᱦᱮᱸ ᱥᱮ, ᱢᱟᱨᱪ ᱨᱮ ᱨᱚᱛᱚᱱ ᱫᱟᱫᱟ ᱨᱮᱱ ᱵᱟᱹᱦᱩ ᱩᱠᱩ ᱩᱠᱩ ᱛᱮ ᱦᱮᱡ ᱟᱠᱟᱱᱟ ᱤᱧ ᱴᱷᱮᱱ᱾ ᱢᱟᱱᱮ ᱢᱟᱲᱟᱝ ᱮ ᱚᱸᱰᱮᱧ ᱪᱟᱞᱟᱣ ᱞᱮᱱᱟ, ᱠᱤᱪᱷᱩᱭ ᱡᱚᱢ ᱞᱮᱫᱟ, ᱵᱩᱡᱽ ᱫᱟᱢ? ᱚᱱᱮ ᱟᱹᱛᱩ ᱟᱹᱛᱩ ᱵᱟᱵᱚᱱ ᱫᱟᱬᱟᱱ ᱠᱟᱱ ᱛᱟᱦᱮᱱᱟ ᱥᱮ, ᱦᱮᱸ? ᱦᱮᱸ, ᱟᱫᱚ ᱩᱱ ᱥᱚᱢᱚᱭᱤᱧ ᱫᱚᱦᱚ ᱦᱚᱴᱚ ᱠᱟᱫᱟ, ᱚᱱᱟ ᱡᱚᱢ ᱞᱮᱫ ᱛᱮ, ᱚᱱᱟ ᱡᱚᱢ ᱠᱟᱛᱮ ᱵᱮᱥᱮ ᱵᱩᱡᱷᱟᱹᱣ ᱠᱟᱫᱟ᱾ ᱟᱫᱚ ᱨᱚᱛᱚᱱ ᱫᱟᱫᱟ ᱢᱟ ᱤᱧᱮ ᱚᱱᱠᱟ ᱵᱟᱲᱟ ᱠᱟᱹᱫᱤᱧ ᱠᱷᱟᱱ, ᱩᱱᱤ ᱢᱟ ᱵᱤᱱᱟᱹ ᱞᱟᱹᱭ ᱛᱮᱜᱮ ᱟᱫᱚ ᱤᱧ ᱴᱷᱮᱱ ᱵᱟᱹᱦᱩ ᱠᱩᱲᱤ ᱦᱮᱡ ᱟᱠᱟᱱᱟ ᱪᱤᱠᱤᱛᱥᱟ ᱦᱚᱪᱚᱜ ᱱᱚᱣᱟ ᱵᱷᱳᱴ ᱞᱟᱦᱟᱨᱮ᱾ ᱟᱫᱚ 1.5-2 ᱪᱟᱸᱫᱚ ᱨᱮᱱᱟᱜ ᱨᱟᱱᱤᱧ ᱮᱢ ᱠᱟᱫᱮᱭᱟ᱾ ᱟᱫᱚ ᱱᱚᱜᱼᱚᱭ ᱠᱤᱪᱷᱩ ᱫᱤᱱ ᱞᱟᱦᱟ ᱨᱮᱜᱮ ᱮᱴᱟᱜ ᱦᱚᱲᱟᱜ ᱯᱷᱳᱱ ᱛᱮᱭ ᱯᱷᱳᱱ ᱞᱮᱫᱟ, ᱢᱮᱱᱫᱟ, "ᱟᱹᱰᱤ ᱯᱚᱨᱤᱵᱚᱨᱛᱚᱱᱤᱧ ᱵᱩᱡᱽ ᱮᱫᱟ᱾" ᱟᱫᱚ ᱨᱚᱛᱚᱱ ᱫᱟᱫᱟ ᱫᱚ ᱦᱟᱸᱜ ᱢᱟᱲᱟᱝ ᱫᱚ ᱵᱟᱭ ᱞᱟᱹᱭ ᱠᱟᱫᱟ ᱡᱮ ᱤᱧ ᱴᱤᱠᱟᱹᱨᱟᱢ ᱵᱩᱴ ᱤᱧ ᱪᱟᱞᱟᱜ ᱠᱟᱱᱟ᱾ ᱛᱟᱦᱚᱞᱮ ᱫᱟᱫᱟ ᱤᱧ ᱢᱚᱱᱮ ᱢᱚᱱᱮ ᱛᱤᱧ ᱢᱮᱱ ᱮᱫᱟ, ᱛᱟᱦᱚᱞᱮ ᱱᱤᱛᱚᱜ ᱫᱚ ᱦᱟᱸᱜ ᱨᱚᱛᱚᱱ ᱫᱟᱫᱟ ᱫᱚ ᱡᱮᱦᱮᱛᱩ ᱦᱟᱹᱱᱤᱭᱮ ᱠᱮᱥ ᱦᱚᱪᱚ ᱠᱟᱫᱮᱭᱟ ᱚᱱᱟ ᱠᱟᱣᱩᱱᱴᱟᱨ ᱯᱟᱨᱴ ᱛᱮ, ᱱᱤᱭᱟᱹ ᱵᱟᱨ ᱦᱚᱸᱛᱚ ᱠᱟᱣᱩᱱᱴᱟᱨ ᱯᱟᱨᱴ ᱤᱧ ᱮᱢ ᱠᱟᱫᱮᱭᱟ ᱨᱚᱛᱚᱱ ᱫᱟᱫᱟ ᱨᱮᱱ ᱵᱟᱹᱦᱩ᱾ ᱟᱫᱚ ᱵᱟᱝ ᱮ ᱵᱮᱥᱚᱜ ᱠᱷᱟᱱ, ᱡᱩᱫᱤ ᱜᱚᱡᱚᱜᱼᱟ ᱫᱟᱫᱟ, ᱨᱚᱛᱚᱱ ᱫᱟᱫᱟ ᱨᱮᱱ ᱵᱟᱹᱦᱩ, ᱛᱟᱦᱚᱞᱮ ᱛᱚ ᱱᱩᱭ ᱦᱚᱸ ᱟᱫᱚ ᱦᱟᱸᱜ ᱠᱳᱨᱴ ᱨᱮᱫᱚ ᱨᱟᱠᱟᱵᱤᱧ ᱜᱮᱭᱟ ᱦᱟᱸᱜ᱾ ᱟᱫᱚᱧ ᱧᱮᱞ ᱮᱫᱟ, ᱢᱚᱱᱮ ᱢᱚᱱᱮ ᱛᱤᱧ ᱟᱥᱤᱨᱵᱟᱫᱽ ᱫᱟ, ᱫᱮᱠᱷᱤ ᱩᱱᱤ ᱜᱚᱡᱚᱜ ᱠᱟᱱᱟᱭ ᱥᱮ ᱢᱚᱡᱚᱜ ᱠᱟᱱᱟᱭ, ᱡᱮᱞᱟ ᱯᱟᱨᱜᱟᱱᱟ ᱨᱚᱛᱚᱱ ᱫᱟᱫᱟ ᱨᱮᱱ ᱵᱟᱹᱦᱩ, ᱵᱩᱡᱽ ᱫᱟᱢ? ᱟᱫᱚ ᱩᱱᱤ ᱵᱟᱹᱦᱩ ᱠᱩᱲᱤ ᱦᱮᱡ ᱞᱮᱱᱟ ᱟᱨ ᱢᱤᱫ ᱦᱚᱲ ᱥᱚᱸᱜᱮ ᱠᱟᱛᱮ, ᱦᱮᱸ᱾ ᱟᱫᱚ ᱵᱷᱤᱰᱤᱭᱳ ᱠᱟᱛᱮ ᱤᱧ ᱫᱚᱦᱚ ᱠᱟᱫᱟ, ᱟᱨ ᱛᱤᱱᱟᱹᱜ ᱛᱟᱹᱨᱤᱠᱷ ᱨᱮ ᱨᱟᱱᱤᱧ ᱮᱢ ᱠᱟᱫᱮᱭᱟ, ᱪᱮᱫ ᱪᱮᱫ ᱨᱟᱱ ᱠᱚᱧ ᱮᱢ ᱠᱟᱫᱮᱭᱟ, ᱛᱚ ᱚᱱᱟ ᱠᱚ ᱡᱚᱛᱚ ᱚᱞ ᱠᱟᱛᱮ ᱢᱮᱱᱟᱜᱼᱟ᱾ ᱟᱫᱚ ᱫᱮᱠᱷᱟ ᱦᱟᱸᱜ, ᱢᱚᱴᱟᱢᱩᱴᱤ ᱱᱚᱜᱼᱚᱭ ᱠᱤᱪᱷᱩ ᱫᱤᱱ ᱞᱟᱦᱟ ᱨᱮᱜᱮ ᱮᱴᱟᱜ ᱦᱚᱲᱟᱜ ᱯᱷᱳᱱ ᱛᱮᱭ ᱯᱷᱳᱱ ᱞᱮᱫᱟ, ᱢᱮᱱᱫᱟ ᱚᱱᱮᱠᱴᱟ ᱵᱚᱫᱚᱞᱤᱧ ᱵᱩᱡᱽ ᱮᱫᱟ ᱢᱟᱲᱟᱝ, ᱟᱨ ᱚᱱᱟ ᱠᱟᱨᱚᱱ ᱛᱮᱜᱮ ᱦᱮᱡ ᱞᱮᱱᱟ᱾ ᱟᱫᱚ ᱚᱱᱟ ᱦᱚᱸ ᱠᱟᱹᱴᱤᱡ ᱵᱚᱛᱚᱨ ᱫᱚᱧ ᱵᱚᱛᱚᱨᱚᱜ ᱠᱟᱱ ᱜᱮᱭᱟ, ᱱᱮᱛᱟ ᱦᱚᱲ ᱥᱮ᱾ ᱦᱟᱹᱱᱤ ᱡᱮᱢᱚᱱ ᱢᱚᱦᱟᱫᱮᱵ ᱵᱟᱹᱵᱩ ᱠᱚ ᱠᱮᱥ ᱦᱚᱪᱚ ᱠᱮᱫᱮᱭᱟ ᱠᱚ ᱚᱱᱟ ᱠᱟᱣᱩᱱᱴᱟᱨ ᱯᱟᱨᱴ ᱛᱮ, ᱵᱟᱝᱢᱟ ᱤᱧ ᱫᱚ, ᱟᱨ ᱚᱱᱮ ᱡᱟᱦᱟᱸ ᱜᱩᱨᱩᱣᱟᱜ ᱯᱷᱳᱴᱳ ᱵᱟᱹᱧ ᱞᱟᱜᱟᱣ ᱠᱟᱫᱟ, ᱚᱱᱟ ᱫᱚ ᱢᱮᱱ ᱫᱟᱠᱚ ᱟᱢᱟᱜ ᱯᱷᱳᱴᱳ ᱠᱟᱱᱟ, ᱵᱩᱡᱽ ᱫᱟᱢ? ᱟᱫᱚ ᱡᱟᱠ, ᱫᱮᱠᱷᱟ ᱡᱟᱠ, ᱡᱮᱞᱟ ᱯᱟᱨᱜᱟᱱᱟ ᱨᱚᱛᱚᱱ ᱫᱟᱫᱟ ᱨᱮᱱ ᱵᱟᱹᱦᱩᱭ ᱜᱚᱡᱚᱜ ᱠᱟᱱᱟᱭ ᱥᱮ ᱢᱚᱡᱚᱜ ᱠᱟᱱᱟ, ᱚᱯᱮᱠᱠᱷᱟ ᱨᱮ ᱢᱤᱱᱟᱹᱧᱟ᱾ ᱟᱨ ᱩᱱᱤ ᱵᱟᱹᱦᱩ ᱠᱩᱲᱤ ᱦᱚᱸᱧ ᱵᱷᱤᱰᱤᱭᱳ ᱠᱟᱛᱮᱧ ᱫᱚᱦᱚ ᱠᱟᱫᱮᱭᱟ, ᱡᱚᱛᱚ ᱚᱱᱟ ᱡᱟᱦᱟᱸ ᱠᱚ ᱠᱟᱛᱷᱟ ᱠᱚ ᱞᱟᱹᱭ ᱠᱟᱫᱤᱧᱟ, ᱢᱮᱱᱫᱟ, "ᱟᱢ ᱫᱟᱫᱟ ᱮᱞᱟᱣ ᱵᱟᱭ ᱮᱞᱟᱣ ᱛᱤᱧᱟ, ᱱᱚᱝᱠᱟ ᱠᱚᱥᱴᱚᱜ ᱠᱟᱹᱱᱟᱹᱧ᱾ ᱟᱨ ᱦᱟᱱᱟ ᱵᱟᱨᱮᱢ ᱪᱟᱞᱟᱣ ᱞᱮᱱᱟ ᱚᱱᱟ ᱵᱤᱥᱥᱚ ᱥᱟᱹᱨᱤ ᱫᱷᱚᱨᱚᱢ ᱥᱚᱢᱢᱮᱞᱚᱱ, ᱩᱱ ᱥᱚᱢᱚᱭ ᱢᱤᱫᱴᱤᱡ ᱵᱳᱛᱚᱞᱮᱢ ᱫᱚᱦᱚ ᱟᱹᱫᱤᱧ ᱛᱟᱦᱮᱱᱟ, ᱚᱱᱟ ᱡᱚᱢ ᱛᱮᱜᱮ ᱟᱹᱰᱤ ᱢᱚᱡᱽ ᱤᱧ ᱵᱩᱡᱽ ᱞᱮᱫᱟ᱾" ᱟᱨ ᱢᱮᱛᱟᱭᱟᱹᱧ, "ᱱᱚᱰᱮ ᱪᱚᱞᱚ, ᱱᱚᱰᱮ ᱪᱚᱞᱚ", ᱟᱫᱚ ᱞᱟᱹᱭ ᱜᱮ ᱵᱟᱭ ᱞᱟᱹᱭᱟ ᱡᱮ ᱚᱸᱰᱮ ᱞᱟᱝ ᱪᱟᱞᱟᱜᱼᱟ᱾ ᱟᱫᱚ ᱫᱟᱫᱟ, ᱛᱟᱦᱞᱮ ᱤᱧ ᱛᱩᱞᱩᱡ ᱱᱚᱜᱼᱚᱭ ᱠᱮᱥ ᱠᱟᱵᱟᱰᱤ ᱱᱟᱹᱯᱤᱛ ᱦᱟᱹᱨᱤᱡ ᱛᱮ ᱤᱧ ᱠᱷᱚᱢᱟ ᱦᱟᱛᱟᱣ ᱠᱟᱛᱮ ᱦᱚᱸ ᱠᱷᱚᱢᱟ ᱵᱟᱹᱧ ᱧᱟᱢ ᱞᱮᱫᱟ, ᱛᱩᱞᱥᱤᱫᱟᱥ ᱞᱮᱠᱟ ᱮᱠᱤ ᱠᱮᱴᱟᱜᱚᱨᱤ ᱨᱮᱱ ᱦᱚᱲ, ᱦᱮᱸ᱾ ᱠᱤᱱᱛᱩ ᱛᱮᱦᱮᱧ ᱥᱮᱭ ᱟᱵᱟᱨ ᱚᱲᱛᱚᱞ ᱵᱚᱲᱛᱚᱞ, ᱩᱱᱤ ᱨᱚᱛᱚᱱ ᱫᱟᱫᱟ ᱨᱮᱱ ᱵᱟᱹᱦᱩ, ᱟᱡ ᱨᱚᱛᱚᱱ ᱫᱟ ᱵᱟᱝ ᱦᱮᱡ ᱨᱮᱦᱚᱸ ᱟᱵᱟᱨ ᱤᱧ ᱴᱷᱮᱡ ᱱᱚᱜᱼᱚᱭ ᱦᱟᱸᱜ ᱨᱟᱱᱮ ᱡᱚᱢ ᱠᱟᱫᱟ᱾ ᱥᱮᱨᱚᱠᱚᱢ ᱜᱮ ᱜᱩᱨᱩ ᱵᱟᱵᱟ ᱦᱟᱱᱮ ᱫᱤᱞᱞᱤ ᱵᱚᱱ ᱪᱟᱞᱟᱣᱱᱟ, ᱡᱟᱦᱟᱸ ᱞᱮᱠᱟ ᱜᱮ, ᱤᱧ ᱫᱚ ᱵᱟᱹᱧ ᱟᱹᱲᱤᱥ ᱵᱮᱡᱟᱨ ᱠᱚᱣᱟ, ᱛᱚᱵᱮ ᱦᱮᱸ, ᱮᱜᱮᱨ ᱞᱮᱠᱷᱟᱱ ᱫᱚ ᱜᱩᱨᱩ ᱯᱩᱨᱩ ᱫᱚ ᱵᱟᱹᱧ ᱵᱟᱛᱟᱣᱟ ᱤᱧ ᱫᱚ᱾ ᱛᱚ ᱚᱱᱠᱟ ᱜᱮ ᱦᱟᱸᱜ ᱟᱫᱚ, ᱚᱱᱠᱟ ᱜᱮ ᱱᱤᱛᱚᱜ ᱜᱩᱨᱩ ᱵᱟᱵᱟ ᱦᱚᱸ ᱦᱚᱭᱛᱳ ᱫᱩᱱᱤᱭᱟᱹ ᱵᱷᱳᱨ ᱚᱱᱟ ᱞᱟᱢᱟᱜ ᱨᱮᱱᱟᱜ ᱵᱟᱝᱞᱟᱭ ᱯᱟᱸᱡᱟ ᱟᱠᱟᱫ ᱠᱚᱣᱟ᱾ ᱛᱟᱦᱞᱮ ᱵᱤᱥᱥᱚ ᱨᱮᱱ ᱴᱤᱠᱟᱹᱨᱟᱢ ᱫᱚ ᱦᱟᱸᱜ 950 ᱛᱮ ᱫᱟᱨᱮ ᱱᱟᱹᱲᱤ ᱵᱟᱝᱞᱟ ᱥᱟᱱᱛᱟᱞᱤ ᱨᱤᱥᱟᱨᱪ ᱮᱫᱟᱭ᱾ ᱛᱟᱦᱞᱮ ᱞᱟᱢᱟᱜ, ᱠᱟᱢᱟᱜ, ᱯᱟᱠᱲᱟ, ᱱᱟᱠᱲᱟ, ᱞᱟᱠᱲᱟ, ᱡᱚᱛᱚ ᱨᱚᱠᱚᱢ ᱜᱮ ᱱᱩᱭ ᱫᱚ, ᱡᱚᱛᱚ ᱦᱚᱲ ᱛᱩᱞᱩᱡ ᱢᱮᱥᱟᱜ ᱠᱟᱱᱟᱭ᱾ ᱟᱫᱚ ᱤᱧ ᱫᱚ ᱱᱚᱣᱟ ᱫᱚ ᱵᱟᱹᱧ ᱚᱯᱩᱨᱱᱚ ᱠᱟᱠᱚᱣᱟ, ᱡᱮᱢᱚᱱ ᱥᱟᱵ ᱠᱟᱜ ᱢᱮ, ᱤᱧ ᱫᱚ ᱚᱱᱠᱟ ᱠᱷᱟᱡ ᱫᱚ ᱛᱟᱦᱞᱮ ᱨᱚᱛᱚᱱ ᱫᱟᱫᱟ ᱨᱮᱱ ᱵᱟᱹᱦᱩ ᱫᱚ ᱨᱟᱱ ᱫᱚ ᱵᱟᱹᱧ ᱮᱢᱟᱭ ᱠᱮᱭᱟ, ᱵᱩᱡᱽ ᱫᱟᱢ? ᱦᱮᱸ, ᱛᱟᱦᱞᱮ ᱮ ᱫᱟᱫᱟ, ᱤᱧ ᱠᱚ ᱮᱜᱮᱨ ᱟᱠᱟᱫᱤᱧᱟ, ᱠᱷᱮᱪᱚ ᱛᱚ ᱟᱨ ᱵᱟᱹᱧ ᱠᱷᱮᱪᱚ ᱠᱟᱱᱟ, ᱵᱩᱪᱟᱹ ᱦᱚᱸ ᱵᱟᱹᱧ ᱵᱩᱪᱟᱹᱣ ᱠᱟᱱᱟ᱾ ᱤᱧ ᱠᱚ ᱠᱮᱥ ᱟᱠᱟᱫᱤᱧᱟ, ᱦᱚᱭᱛᱳ ᱠᱟᱹᱴᱤᱡ ᱤᱧ ᱦᱮᱨᱮᱥᱢᱟᱱᱚᱜ ᱠᱟᱱᱟ, ᱚᱱᱟ ᱫᱚ ᱥᱟᱹᱨᱤ ᱟᱨ ᱮᱲᱮ ᱛᱚ ᱚᱱᱟ ᱫᱚ ᱦᱟᱸᱜ ᱠᱳᱨᱴ ᱮ ᱵᱤᱪᱟᱹᱨᱟ᱾ ᱵᱟᱝ, ᱟᱫᱚ ᱠᱟᱛᱷᱟ ᱫᱚ ᱦᱩᱭᱩᱜ ᱠᱟᱱᱟ, ᱮᱜᱮᱨ ᱫᱚ ᱡᱟᱦᱟᱸ ᱞᱮᱠᱟ ᱜᱮ, ᱦᱮᱸ, ᱦᱮᱸ᱾ ᱮᱜᱮᱨ ᱵᱟᱹᱲᱤᱡ ᱥᱚᱣᱟ᱾ ᱦᱮᱸ, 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 ᱦᱮᱸ᱾ ᱯᱟᱨᱚᱢ ᱪᱟᱞᱟᱜᱼᱟ᱾ ᱟᱫᱚ ᱱᱚᱣᱟ ᱡᱟᱦᱟᱸ ᱠᱚ ᱠᱟᱹᱢᱤ ᱠᱟᱫᱟ, ᱦᱮᱸ, ᱦᱮᱸ, ᱦᱮᱸ᱾ ᱠᱤᱱᱛᱩ ᱢᱟᱱᱮ ᱟᱹᱰᱤ ᱰᱷᱮᱨ ᱤᱧ ᱴᱷᱮᱱ ᱠᱷᱚᱱ ᱫᱚ ᱚᱱᱟ ᱫᱚ ᱟᱹᱰᱤ ᱵᱟᱹᱲᱤᱡ ᱠᱚ ᱠᱟᱹᱢᱤ ᱠᱟᱫᱟ᱾ ᱪᱮᱫᱟᱜ ᱥᱮ ᱱᱚᱣᱟ ᱠᱚ ᱵᱟᱝ ᱥᱚᱢᱟᱞᱳᱪᱚᱱᱟ ᱟᱞᱳᱪᱚᱱᱟ ᱠᱟᱛᱮ, ᱯᱨᱚᱢᱟᱱ ᱮᱵᱷᱤᱰᱮᱱᱥ ᱠᱚ ᱵᱷᱟᱜᱮ ᱴᱷᱤᱠ ᱵᱟᱝ ᱟᱹᱜᱩ ᱠᱟᱛᱮ, ᱵᱟᱝ ᱵᱟᱲᱟᱭ ᱠᱟᱛᱮ, ᱦᱟᱹᱱᱤ ᱢᱤᱫ ᱦᱚᱲᱟᱜ ᱠᱟᱛᱷᱟ ᱛᱮ ᱟᱢ ᱦᱚᱴ ᱠᱚᱨᱮᱢ ᱱᱚᱝᱠᱟ ᱜᱚᱫᱟ᱾ ᱦᱮᱸ, ᱱᱚᱣᱟ ᱫᱚ ᱛᱚ ᱱᱩᱭ ᱦᱚᱸᱛᱚ ᱢᱤᱫᱴᱮᱱ ᱢᱟᱱᱮ ᱥᱟᱶᱛᱟ ᱛᱟᱞᱟᱨᱮᱱ ᱦᱚᱲ ᱠᱟᱱ ᱜᱮᱭᱟᱭ᱾ ᱦᱮᱸ, ᱦᱮᱸ, ᱦᱮᱸ᱾ ᱟᱫᱚ ᱱᱚᱣᱟ ᱫᱚ ᱵᱮᱠᱛᱤ ᱟᱠᱨᱳᱥ ᱞᱮᱠᱟ ᱵᱟᱝ ᱦᱩᱭᱩᱜ ᱠᱟᱱᱟ? ᱯᱩᱨᱟᱹᱴᱟ ᱜᱮ ᱜᱚᱴᱟ, ᱢᱟᱱᱮ ᱜᱚᱴᱟ ᱡᱚᱛᱚ ᱦᱚᱲ ᱨᱮᱱ ᱵᱮᱠᱛᱤ ᱟᱠᱨᱳᱥ ᱨᱮᱜᱮᱧ ᱯᱟᱲᱟᱣᱱᱟ ᱤᱧ ᱫᱚ᱾ ᱵᱮᱠᱛᱤ ᱟᱠᱨᱳᱥ, ᱛᱟᱦᱞᱮ ᱟᱢ ᱦᱚᱸ ᱟᱢ ᱪᱮᱛᱟᱱ ᱨᱮ ᱡᱩᱫᱤ ᱵᱮᱠᱛᱤ ᱟᱠᱨᱳᱥ ᱜᱮ ᱢᱮᱱᱟᱜ ᱛᱟᱢᱟ, ᱦᱮᱸ? ᱛᱟᱦᱞᱮ ᱚᱱᱟ ᱥᱚᱢᱚᱭ ᱛᱮ ᱮᱵᱷᱤᱰᱮᱱᱥ ᱵᱷᱤᱲᱟᱹᱣ ᱢᱮ᱾ ᱟᱢ ᱫᱚ ᱦᱚᱴᱟᱛ ᱨᱮ ᱪᱟᱢ ᱠᱟᱣᱩᱱᱴᱟᱨᱮᱭᱟ, ᱦᱮᱸ, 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 ᱦᱮᱸ᱾ ᱵᱮᱠᱛᱤᱜᱚᱛᱚ ᱪᱟᱢ ᱠᱟᱣᱩᱱᱴᱟᱨᱮᱭᱟ᱾ ᱟᱢ ᱴᱷᱮᱱ ᱫᱚ ᱱᱟᱭ ᱚᱱᱱᱟᱭ ᱠᱟᱫᱟ᱾ ᱡᱩᱫᱤ ᱱᱟᱭ ᱚᱱᱱᱟᱭ ᱠᱟᱜ ᱠᱷᱟᱱ ᱫᱤᱥᱚᱢ ᱦᱚᱲ ᱡᱟᱠ ᱛᱟᱞᱟᱨᱮ ᱟᱢ ᱴᱤᱠᱟᱹᱨᱟᱢ ᱵᱟᱹᱵᱩ, ᱚᱱᱟ ᱮᱵᱷᱤᱰᱮᱱᱥ ᱵᱷᱤᱲᱟᱹᱣ ᱢᱮ ᱡᱮ ᱤᱧ ᱱᱚᱣᱟ ᱦᱚᱛᱮᱡ ᱛᱮ ᱱᱚᱝᱠᱟ᱾ ᱦᱮᱸ, ᱦᱮᱸ, ᱦᱮᱸ᱾ ᱠᱚᱨᱮ ᱦᱟᱹᱱᱤ ᱢᱤᱫᱴᱟᱝ ᱢᱚᱦᱟᱫᱮᱵ ᱥᱚᱨᱮᱱᱟᱜ ᱠᱟᱛᱷᱟ ᱛᱮ᱾ ᱟᱨ ᱩᱱᱤ ᱟᱹᱲᱤᱭᱟᱹ ᱟᱜ ᱠᱟᱛᱷᱟ ᱦᱩᱪᱠᱟᱹᱣ ᱛᱮ, ᱦᱮᱸ? ᱩᱱᱤᱭᱟᱜ ᱠᱟᱛᱷᱟ ᱫᱚ ᱩᱱ ᱫᱚ ᱟᱹᱲᱤᱭᱟᱹ ᱠᱟᱱᱟᱭ ᱥᱮ, ᱯᱷᱟᱸᱫᱟ ᱯᱟᱹᱥᱤᱨ ᱤᱫᱤᱭᱮᱫ ᱠᱚᱣᱟᱭ᱾ ᱦᱮᱸ? ᱟᱫᱚ ᱚᱱᱟ ᱠᱚᱛᱮ ᱟᱫᱚ ᱩᱱᱤᱭᱟᱜ ᱠᱟᱛᱷᱟ ᱫᱚ ᱵᱚᱞᱚ ᱵᱚᱛ ᱮᱱᱟ, ᱟᱨ ᱤᱧ ᱫᱚ ᱢᱤᱫᱴᱮᱡ ᱥᱤᱠᱠᱷᱚᱠ ᱦᱩᱭ ᱠᱟᱛᱮᱫ ᱤᱧ ᱫᱚᱧ ᱵᱮᱢᱟᱱᱤᱭᱮᱱᱟ, ᱵᱩᱡᱽ ᱫᱟᱢ? ᱟᱫᱚ ᱚᱱᱟ ᱞᱮᱠᱟ ᱛᱮᱜᱮ ᱟᱫᱚ ᱡᱮᱦᱮᱛᱩ ᱟᱠᱟᱞ ᱫᱟᱭ ᱯᱷᱳᱱ ᱟᱠᱟᱫᱟ, ᱟᱫᱚ ᱦᱚᱞᱟ ᱫᱚ ᱯᱷᱳᱱ ᱫᱚᱧ ᱯᱷᱳᱱ ᱫᱮ ᱛᱟᱦᱮᱱ ᱜᱮᱭᱟ ᱜᱩᱨᱩ ᱵᱟ᱾ ᱦᱮᱸ, ᱟᱫᱚ ᱨᱟᱹᱜᱤ ᱟᱹᱲᱤᱥ ᱫᱚ ᱢᱚᱱᱮ ᱨᱮ ᱢᱮᱱᱟᱜ ᱨᱮᱦᱚᱸ, ᱟᱫᱚ ᱨᱚᱛᱚᱱ ᱫᱟᱫᱟ ᱞᱮᱠᱟᱜᱮ ᱡᱮᱢᱚᱱ ᱨᱚᱛᱚᱱ ᱫᱟᱫᱟ ᱨᱮᱱ ᱵᱟᱹᱦᱩᱧ ᱪᱤᱠᱤᱛᱥᱟ ᱠᱟᱫᱮ ᱜᱮᱭᱟ, ᱟᱫᱚ ᱦᱟᱸᱜ ᱢᱚᱡᱚᱜ ᱠᱟᱱ ᱜᱮᱭᱟ ᱛᱚᱧ ᱟᱸᱡᱚᱢ ᱠᱮᱜᱼᱟ᱾ ᱟᱫᱚ ᱥᱮᱨᱚᱠᱚᱢ ᱜᱮ ᱜᱩᱨᱩ ᱵᱟ ᱡᱟᱦᱟᱸ ᱥᱟᱱᱛᱟᱲ ᱡᱟᱹᱛᱤ ᱞᱟᱹᱜᱤᱫ ᱡᱮᱢᱚᱱ ᱡᱚᱢᱥᱤᱢ ᱵᱤᱱᱛᱤ ᱚᱞ ᱟᱠᱟᱜᱼᱟ, ᱱᱚᱜᱼᱚᱭ ᱱᱤᱛᱚᱜ ᱤᱧ ᱫᱤᱥᱟᱹ ᱠᱮᱫᱟ᱾ ᱟᱫᱚ ᱤᱧ ᱫᱚ ᱦᱟᱸᱜ ᱡᱩᱠᱛᱤᱵᱟᱫᱤᱧ ᱥᱟᱹᱨᱤ ᱫᱷᱚᱨᱚᱢ ᱠᱟᱱᱟ᱾ ᱥᱚᱢᱟᱭ ᱠᱤᱥᱠᱩ ᱜᱩᱨᱩ ᱵᱟ 2011 ᱥᱟᱞ ᱨᱮ ᱯᱩᱱ ᱯᱟᱛᱟ ᱨᱮᱱᱟᱜ ᱥᱟᱹᱨᱤ ᱫᱷᱚᱨᱚᱢ ᱢᱤᱫᱴᱤᱡ ᱥᱚᱢᱟᱡᱽ ᱫᱚᱨᱥᱚᱱ, ᱩᱱ ᱫᱚ ᱚᱱᱟ ᱵᱳᱭ ᱠᱚᱫᱚ ᱵᱟᱭ ᱚᱰᱚᱠ ᱠᱟᱜ ᱛᱟᱦᱮᱱᱟ᱾ ᱩᱱ ᱫᱚ ᱜᱩᱨᱩ ᱢᱮᱱᱛᱮ ᱦᱚᱸ ᱵᱟᱠᱚ ᱵᱟᱲᱟᱭ ᱠᱟᱱ ᱛᱟᱦᱮᱱᱟ᱾ ᱟᱞᱮ ᱯᱳᱭᱞᱳ ᱩᱯᱨᱩᱢ ᱛᱟᱞᱮ 2010 ᱨᱮ᱾ ᱟᱫᱚ ᱩᱱ ᱫᱚ ᱚᱱᱟ ᱯᱩᱱ ᱯᱟᱛᱟ ᱨᱮᱱᱟᱜ ᱠᱟᱜᱚᱡᱽ, ᱥᱟᱹᱨᱤ ᱫᱷᱚᱨᱚᱢ ᱢᱤᱫᱴᱤᱡ ᱥᱚᱢᱟᱡᱽ ᱫᱚᱨᱥᱚᱱ, ᱚᱱᱮ ᱚᱱᱟ ᱵᱳᱭ ᱜᱮ, ᱟᱨ ᱤᱧ ᱫᱚ ᱩᱱ ᱫᱚ ᱢᱤᱫᱴᱤᱡ ᱥᱟᱹᱨᱤ ᱫᱷᱚᱨᱚᱢ ᱥᱟᱹᱨᱤ ᱠᱟᱛᱷᱟ ᱵᱳᱭ ᱜᱮ ᱯᱨᱤᱱᱴ ᱠᱟᱛᱮᱧ ᱤᱫᱤ ᱞᱮᱫᱟ᱾ ᱟᱫᱚ ᱩᱱᱤ ᱫᱚ ᱡᱚᱛᱚ ᱦᱚᱲ ᱛᱮᱠᱚ ᱜᱩᱨᱩ ᱠᱮᱫᱮᱭᱟ ᱟᱨ ᱤᱧ ᱫᱚ ᱡᱚᱛᱚ ᱦᱚᱲ ᱛᱤᱧ ᱜᱚᱨᱩᱭᱮᱱᱟ, ᱵᱩᱡᱽ ᱫᱟᱢ, ᱡᱩᱠᱛᱤᱵᱟᱫᱤ ᱮᱢ ᱮᱢ ᱛᱮ᱾ ᱟᱫᱚ ᱛᱟᱦᱚᱞᱮ ᱠᱷᱟᱱ ᱫᱚ ᱱᱚᱣᱟ, ᱤᱧ ᱫᱚ ᱱᱚᱜᱼᱚᱭ ᱡᱮ ᱛᱮᱦᱮᱧ ᱫᱷᱚᱨᱚᱢ ᱧᱩᱛᱩᱢ ᱪᱮᱫᱟᱜ ᱥᱟᱹᱨᱤᱧ ᱦᱟᱛᱟᱣ ᱠᱮᱫᱟ, ᱱᱚᱜᱼᱚ ᱱᱟ ᱫᱚ ᱮᱠᱫᱚᱢ ᱯᱩᱨᱟᱹᱧ ᱵᱤᱥᱞᱮᱥᱚᱱ ᱠᱟᱜ ᱵᱚᱱᱟ᱾ ᱠᱤᱱᱛᱩ ᱡᱚᱢᱥᱤᱢ ᱵᱤᱱᱛᱤ ᱵᱳᱭ ᱨᱮᱫᱚ ᱫᱟᱫᱟ, ᱫᱷᱚᱨᱚᱢ ᱧᱩᱛᱩᱢ ᱪᱮᱫᱟᱜ ᱥᱟᱹᱨᱤ ᱫᱷᱚᱨᱚᱢ ᱦᱮᱡ ᱮᱱᱟ, ᱱᱚᱣᱟ ᱛᱚ ᱚᱸᱰᱮ ᱚᱞ ᱵᱟᱹᱱᱩᱜᱼᱟ᱾ ᱟᱨ ᱚᱱᱟ ᱡᱩᱫᱤ ᱡᱚᱢᱥᱤᱢ ᱵᱤᱱᱛᱤ ᱨᱮᱦᱚᱸ ᱚᱸᱰᱮ ᱜᱩᱨᱩ ᱵᱟᱭ ᱚᱞ ᱨᱟᱠᱟᱵ ᱠᱟᱛᱟ ᱵᱚᱱ ᱠᱮᱭᱟ, ᱚᱱᱟ ᱧᱩᱛᱩᱢ ᱪᱮᱫᱟᱜ ᱵᱚᱱ ᱦᱟᱛᱟᱣ ᱠᱮᱫᱟ ᱥᱟᱹᱨᱤ ᱫᱷᱚᱨᱚᱢ ᱤᱧ ᱞᱮᱠᱟ, ᱛᱟᱦᱚᱞᱮ ᱛᱮᱦᱮᱧ ᱱᱚᱜᱼᱚᱭ ᱡᱮ ᱛᱮᱦᱮᱧ ᱧᱩᱛᱩᱢ ᱱᱤᱭᱮ ᱵᱚᱱ ᱨᱟᱯᱟᱪᱟᱜ ᱠᱟᱱᱟ, ᱛᱟᱦᱚᱞᱮ ᱱᱚᱣᱟ ᱧᱩᱛᱩᱢ ᱵᱚᱱ ᱨᱟᱯᱟᱪᱟᱜ ᱨᱮᱱᱟᱜ ᱠᱟᱛᱷᱟ ᱵᱟᱝ ᱛᱟᱦᱮᱸ ᱠᱚᱜᱼᱟ᱾ ᱟᱫᱚ ᱛᱟᱯᱟᱢ ᱵᱮᱞᱟ ᱫᱚ ᱤᱧ ᱟᱨ ᱥᱚᱱᱢᱟᱱ ᱢᱟᱨᱟᱣ ᱵᱮᱞᱟ ᱫᱚ ᱟᱨ ᱮᱴᱟᱜ ᱦᱚᱲ ᱠᱚ ᱛᱟᱦᱮᱱᱟ᱾ ᱤᱧ ᱫᱚ ᱱᱚᱣᱟ ᱠᱚ ᱨᱮᱸᱜᱮᱡ ᱤᱧ ᱵᱩᱡᱷᱟᱹᱣᱟ᱾ ᱟᱫᱚ ᱡᱟᱠ, ᱩᱱᱤ ᱨᱚᱛᱚᱱ ᱫᱟᱫᱟ ᱨᱮᱱ ᱵᱟᱹᱦᱩ ᱡᱮᱢᱚᱱᱤᱧ ᱨᱟᱱ ᱠᱟᱫᱮᱭᱟ, ᱚᱱᱠᱟᱜᱮ ᱜᱩᱨᱩ ᱵᱟᱵᱟ ᱡᱟᱦᱟᱸ ᱵᱳᱭᱮ ᱚᱞ ᱮᱫᱟ, ᱤᱧ ᱱᱚᱣᱟ ᱤᱭᱩᱴᱩᱵᱽ ᱛᱟᱞᱟ ᱛᱮᱜᱮ ᱟᱨ ᱱᱚᱣᱟ ᱟᱠᱟᱞ ᱫᱟᱫᱟ ᱡᱮᱦᱮᱛᱩ ᱮ ᱨᱤᱠᱩᱭᱮᱥᱴ ᱠᱟᱫᱤᱧᱟ, ᱚᱱᱟ ᱦᱚᱸ ᱯᱳᱭᱞᱳ ᱫᱚ ᱵᱟᱭ ᱞᱟᱹᱭᱟᱹᱧ ᱠᱟᱱᱟ ᱡᱮ ᱩᱱᱤ ᱞᱟᱹᱭᱟᱭ ᱢᱮ, ᱠᱤᱱᱛᱩ ᱩᱱᱤ ᱢᱮᱱᱛᱮ ᱫᱚ ᱚᱠᱚᱭ ᱡᱮ ᱩᱱᱤ ᱯᱚᱨᱮ ᱯᱚᱨᱮ ᱞᱟᱹᱭ ᱠᱮᱫᱟ ᱡᱮ ᱩᱱᱤ ᱫᱚ ᱜᱩᱨᱩ ᱵᱟᱵᱟ᱾ ᱛᱚ ᱜᱩᱨᱩ ᱵᱟᱵᱟ ᱫᱚ ᱟᱹᱰᱤ ᱜᱩᱨᱩ ᱵᱟᱵᱟ ᱢᱮᱱᱟᱜ ᱠᱚᱣᱟ, ᱪᱮᱢᱮᱧ ᱜᱩᱨᱩ, ᱞᱮᱢᱮᱧ ᱜᱩᱨᱩ, ᱵᱷᱩᱣᱟᱹᱝ ᱜᱩᱨᱩ, ᱠᱟᱢᱨᱩ ᱜᱩᱨᱩ, ᱥᱤᱠᱠᱷᱟ ᱜᱩᱨᱩ, ᱫᱤᱠᱠᱷᱟ ᱜᱩᱨᱩ, ᱥᱟᱹᱨᱤ ᱫᱷᱚᱨᱚᱢ ᱜᱩᱨᱩ, ᱥᱟᱹᱨᱤ ᱫᱷᱚᱨᱚᱢ ᱠᱩᱵᱨᱟᱹᱡ ᱜᱩᱨᱩ, ᱤᱧ ᱫᱚ ᱡᱮᱢᱚᱱ ᱥᱟᱹᱨᱤ ᱫᱷᱚᱨᱚᱢ ᱠᱩᱵᱨᱟᱹᱡ ᱜᱩᱨᱩ ᱦᱚᱸᱠᱚ ᱢᱤᱛᱟᱹᱧᱟ᱾ ᱦᱮᱸ, ᱟᱫᱚ ᱯᱚᱨᱮ ᱞᱟᱹᱭ ᱠᱮᱫᱟ ᱡᱮ ᱥᱚᱢᱟᱭ ᱠᱤᱥᱠᱩ ᱜᱩᱨᱩ ᱵᱟᱵᱟ᱾ ᱟᱫᱚ ᱡᱟᱠ, ᱚᱱᱟ ᱞᱟᱢᱟᱜ ᱨᱮᱱᱟᱜ ᱫᱚ ᱢᱤᱫᱴᱮᱱ ᱞᱟᱹᱭ ᱠᱮᱫᱟ, ᱟᱨ ᱱᱚᱣᱟ ᱟᱞᱟᱝ, ᱤᱧ ᱫᱚ ᱟᱨᱚ ᱞᱟᱢᱟᱜ ᱨᱮᱱᱟᱜ ᱟᱨᱚ ᱵᱟᱨᱭᱟ ᱯᱮᱭᱟ ᱠᱟᱹᱢᱤ ᱧᱩᱛᱩᱢᱤᱧ ᱠᱟᱞᱮᱠᱥᱚᱱ ᱠᱮᱫᱟ, ᱟᱢ ᱴᱷᱮᱱ ᱠᱷᱚᱱᱤᱧ ᱧᱟᱢ ᱠᱮᱫᱟ ᱚᱱᱟ ᱵᱟᱠᱲᱟ᱾ ᱦᱮᱸ, ᱟᱪᱪᱷᱟ, ᱱᱚᱰᱮ ᱱᱩᱠᱩ ᱥᱚᱵᱚᱨ ᱠᱚ ᱴᱷᱮᱱᱤᱧ ᱧᱟᱢ ᱠᱮᱫᱟ ᱱᱟᱠᱲᱟ᱾ ᱟᱨ ᱟᱵᱚ ᱫᱚ ᱞᱟᱢᱟ᱾ ᱟᱨ ᱢᱟᱥᱴᱟᱨ ᱴᱷᱮᱱᱤᱧ ᱧᱟᱢ ᱠᱮᱫᱟ ᱜᱳᱢ, ᱜᱳᱢ ᱯᱷᱚᱞ᱾ ᱵᱩᱡᱽ ᱫᱟᱢ? ᱟᱨ ᱢᱤᱫᱴᱤᱡ ᱠᱚ ᱢᱮᱛᱟᱜᱼᱟ ᱡᱤᱦᱩᱲ ᱦᱚᱸᱠᱚ ᱢᱮᱛᱟᱜᱼᱟ, ᱪᱤᱦᱳᱲ ᱦᱚᱸᱠᱚ ᱢᱮᱛᱟᱜᱼᱟ, ᱡᱤᱦᱩᱲ ᱦᱚᱸᱠᱚ ᱢᱮᱛᱟᱜᱼᱟ, ᱪᱤᱦᱳᱲ ᱦᱚᱸᱠᱚ ᱢᱮᱛᱟᱜᱼᱟ᱾ ᱱᱩᱠᱩ ᱥᱚᱵᱚᱨ ᱠᱚᱴᱷᱮᱡ ᱜᱤᱧ ᱛᱩᱢᱟᱹᱞ ᱠᱮᱜᱼᱟ᱾ ᱦᱮᱸ, ᱟᱫᱚ ᱛᱟᱦᱚᱞᱮ ᱱᱩᱱᱟᱹᱜ ᱜᱟᱱ ᱞᱟᱢᱟ᱾ ᱟᱫᱚ ᱡᱟᱠ, ᱱᱚᱣᱟ ᱠᱚ ᱥᱚᱢᱟᱭ ᱠᱤᱥᱠᱩ ᱜᱩᱨᱩ ᱵᱟ ᱡᱟᱦᱟᱸ ᱵᱳᱭ ᱠᱚ ᱚᱞ ᱮᱫᱟ, ᱡᱮᱢᱚᱱ ᱚᱱᱟ ᱥᱟᱹᱨᱤ ᱫᱷᱚᱨᱚᱢ ᱡᱚᱢᱥᱤᱢ ᱵᱤᱱᱛᱤ ᱨᱮ ᱥᱟᱹᱨᱤ ᱫᱷᱚᱨᱚᱢ ᱪᱮᱫᱟᱜ ᱧᱩᱛᱩᱢ ᱦᱟᱛᱟᱣ ᱮᱱᱟ, ᱚᱱᱟ ᱡᱩᱫᱤ ᱚᱞ ᱠᱮᱭᱟ ᱡᱮ ᱱᱚᱣᱟ ᱫᱚ ᱪᱮᱫᱟᱜ ᱥᱟᱨᱱᱟ ᱵᱟᱝ ᱦᱟᱛᱟᱣ ᱞᱮᱱᱟ, ᱪᱮᱫᱟᱜ ᱵᱤᱫᱤᱱ ᱵᱟᱝ ᱦᱟᱛᱟᱣ ᱞᱮᱱᱟ, ᱪᱮᱫᱟᱜ ᱟᱹᱫᱤᱵᱟᱹᱥᱤ ᱵᱟᱝ ᱦᱟᱛᱟᱣ ᱞᱮᱱᱟ, ᱪᱮᱫᱟᱜ ᱥᱟᱹᱨᱤ ᱫᱷᱚᱨᱚᱢ, ᱚᱱᱟ ᱡᱩᱫᱤ ᱚᱸᱰᱮ ᱠᱚᱢᱯᱞᱤᱴ ᱠᱟᱜ ᱠᱮᱭᱟ, ᱛᱟᱦᱚᱞᱮ ᱚᱱᱟ ᱫᱷᱚᱨᱚᱢ ᱧᱩᱛᱩᱢ ᱱᱤᱭᱮᱛᱮ ᱥᱟᱱᱛᱟᱲ ᱵᱚᱱ ᱵᱤᱵᱷᱮᱫᱚᱜ ᱠᱟᱱᱟ, ᱛᱟᱦᱚᱞᱮ ᱱᱚᱣᱟ ᱰᱤᱯᱷᱟᱨᱮᱱᱥ ᱵᱟᱝ ᱛᱟᱦᱮᱸ ᱠᱚᱜᱼᱟ᱾ ᱩᱱᱤ ᱫᱚ ᱡᱮᱦᱮᱛᱩ ᱥᱟᱹᱨᱤ ᱫᱷᱚᱨᱚᱢ ᱜᱩᱨᱩ ᱵᱟᱵᱟ ᱠᱚ ᱢᱮᱛᱟᱭ ᱠᱟᱱᱟ, ᱥᱟᱹᱨᱤ ᱫᱷᱚᱨᱚᱢ ᱵᱤᱱᱛᱤ ᱜᱩᱨᱩ ᱵᱟᱵᱟ ᱦᱳᱠ, ᱥᱟᱹᱨᱤ ᱫᱷᱚᱨᱚᱢ ᱜᱩᱨᱩ ᱵᱟᱵᱟ, ᱚᱱᱟ ᱡᱩᱫᱤ ᱚᱞ ᱯᱟᱥᱱᱟᱣ ᱠᱟᱜ ᱠᱮᱭᱟ, ᱡᱮᱢᱚᱱ ᱴᱤᱠᱤᱨᱟᱢ ᱫᱚ ᱯᱚᱨᱤᱥᱠᱟᱨᱮ ᱞᱟᱹᱭ ᱠᱮᱫᱟ, ᱥᱟᱹᱨᱤ ᱪᱮᱫᱟᱜ ᱮ ᱦᱟᱛᱟᱣ ᱠᱮᱫᱟ, ᱥᱟᱹᱨᱤᱱᱟᱜ ᱦᱚᱸ ᱵᱟᱭ ᱦᱟᱛᱟᱣ ᱞᱮᱫᱟ, ᱥᱟᱹᱨᱤᱭᱟᱜ ᱦᱚᱸ ᱵᱟᱝ, ᱥᱟᱹᱨᱤ ᱫᱷᱚᱨᱚᱢᱮ ᱦᱟᱛᱟᱣ ᱠᱮᱫᱟ᱾ ᱛᱟᱦᱚᱞᱮ ᱚᱱᱟ ᱡᱩᱫᱤ ᱚᱞ ᱛᱟᱦᱮᱸ ᱠᱚᱜᱼᱟ, ᱟᱵᱚ ᱥᱟᱱᱛᱟᱲ ᱥᱟᱱᱛᱟᱲ ᱵᱟᱵᱚᱱ ᱛᱟᱯᱟᱢ ᱠᱚᱜᱼᱟ᱾ ᱦᱮᱸ, ᱟᱫᱚ ᱤᱧ ᱫᱚ ᱯᱷᱤᱞᱰ ᱨᱮᱫᱚ ᱠᱚ ᱴᱷᱚᱠᱟᱣ ᱠᱷᱟᱹᱲᱤᱧ ᱠᱟᱱᱟ, ᱜᱟᱹᱰᱤ ᱠᱚᱠᱚ ᱡᱚᱢᱮᱫ ᱛᱤᱧᱟ, ᱟᱨ ᱱᱩᱠᱩ ᱫᱚ ᱛᱩᱢᱟᱹᱞ ᱠᱟᱛᱮᱫ ᱢᱟᱨᱟᱝ ᱢᱟᱨᱟᱝ ᱯᱚᱫᱽ ᱠᱚ ᱦᱟᱛᱟᱣᱟ, ᱚᱱᱟ ᱦᱚᱸ ᱤᱧ ᱫᱚ ᱥᱚᱱᱢᱟᱱ ᱜᱮ᱾ ᱦᱮᱸ᱾ ᱴᱷᱤᱠ ᱜᱮᱭᱟ, ᱤᱧ ᱢᱤᱫᱴᱟᱝ ᱠᱟᱛᱷᱟᱧ ᱞᱟᱹᱭ ᱛᱟᱞᱟᱝᱟ᱾ ᱦᱮᱸ᱾ ᱚᱱᱟ ᱢᱤᱫᱴᱟᱝ ᱵᱤᱥᱚᱭ ᱞᱟᱝ ᱠᱞᱤᱭᱟᱨ ᱞᱮᱱ ᱜᱮ᱾ ᱦᱮᱸ᱾ ᱚᱱᱮ ᱚᱱᱟ ᱵᱟᱠᱲᱟ, ᱢᱟᱠᱲᱟ, ᱱᱟᱠᱲᱟ, ᱦᱮᱸ᱾ ᱞᱟᱢ, ᱪᱮᱛᱟᱱ, ᱴᱷᱤᱠ ᱜᱮᱭᱟ? ᱦᱮᱸ᱾ ᱟᱫᱚ ᱟᱞᱟᱝ ᱫᱚ ᱵᱤᱥᱮᱥᱥᱚ ᱱᱟᱢ ᱵᱟᱪᱚᱠ ᱞᱟᱝ ᱟᱹᱰᱤ ᱩᱛᱟᱹᱨ ᱞᱟᱝ ᱧᱟᱢ ᱮᱫᱟ, ᱱᱟᱢ ᱵᱟᱪᱚᱠ᱾ ᱦᱮᱸ, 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 ᱦᱮᱸ᱾ ᱛᱚ ᱜᱩᱱ ᱵᱟᱪᱚᱠ ᱡᱟᱦᱟᱸ ᱠᱟᱱᱟ, ᱚᱱᱟ ᱦᱩᱭᱩᱜ ᱠᱟᱱᱟ ᱟᱥᱚᱞ ᱠᱟᱛᱷᱟ᱾ ᱦᱮᱸ, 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 ᱦᱮᱸ᱾ ᱠᱟᱱᱟ, ᱡᱟᱦᱟᱸᱭ ᱱᱟᱠᱲᱟᱭ ᱢᱮᱱᱮᱫ, ᱦᱮᱸ᱾ ᱟᱨ ᱞᱟᱢᱟᱜ ᱮ ᱞᱟᱹᱭᱮᱫ ᱫᱟᱫᱟ, ᱦᱮᱸ᱾ ᱟᱨ ᱪᱮᱫ ᱜᱷᱩᱢ ᱯᱷᱚᱞᱮ ᱞᱟᱹᱭᱮᱫ, ᱦᱮᱸ᱾ ᱦᱮᱸ᱾ ᱟᱨ ᱡᱟᱦᱟᱸ ᱜᱮ ᱞᱟᱹᱭᱮᱫ, ᱩᱱᱤᱭᱟᱜ ᱵᱳᱭᱥᱤᱥᱴᱚ ᱜᱩᱱ ᱪᱮᱫ ᱠᱟᱱᱟ ᱮᱵᱚᱝ ᱩᱱᱤᱭᱟᱜ ᱠᱚᱨᱢᱚ ᱫᱚ, ᱠᱚᱨᱢᱚ ᱯᱟᱴ ᱪᱮᱫ ᱠᱟᱱᱟ? ᱦᱮᱸ, ᱦᱮᱸ, ᱦᱮᱸ᱾ ᱠᱚᱨᱢᱚ ᱯᱟᱴ ᱫᱚ ᱠᱟᱱ ᱛᱟᱭᱟ ᱱᱤᱭᱟᱹ᱾ ᱦᱮᱸ᱾ ᱱᱩᱭ ᱫᱚ ᱦᱩᱭᱩᱜ ᱠᱟᱱᱟᱭ ᱜᱷᱚᱨᱢᱚᱭ᱾ ᱦᱮᱸ, ᱜᱷᱚᱨᱢᱚᱭ᱾ ᱱᱩᱭ ᱫᱚ ᱦᱩᱭᱩᱜ ᱠᱟᱱᱟᱭ ᱚᱲᱟᱜ ᱟᱬᱜᱚᱢ᱾ ᱦᱮᱸ, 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 ᱦᱮᱸ᱾ ᱱᱤᱭᱟᱹ ᱵᱟᱨᱭᱟ ᱜᱮ ᱮᱱᱥᱟᱨ ᱦᱤᱡᱩᱜᱼᱟ᱾ ᱱᱚᱰᱮ ᱠᱷᱚᱡ ᱳᱭ ᱠᱳᱱᱳ ᱵᱟᱹᱲᱛᱤ ᱮᱱᱥᱟᱨ ᱵᱟᱝ ᱦᱤᱡᱩᱜᱼᱟ᱾ ᱵᱟᱝ᱾ ᱱᱟᱢᱠᱚᱨᱚᱱ ᱫᱚ ᱛᱟᱦᱮᱸ ᱫᱟᱲᱮᱭᱟᱛᱟᱭ ᱜᱮᱭᱟ, ᱠᱤᱱᱛᱩ ᱜᱩᱱ ᱠᱟᱨᱚᱱ ᱪᱮᱫ ᱠᱟᱱ ᱛᱟᱭᱟ, ᱚᱱᱟ ᱵᱚᱱ ᱧᱮᱞᱟ᱾ ᱦᱮᱸ, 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 ᱦᱮᱸ᱾ ᱛᱟᱦᱞᱮ ᱡᱟᱦᱟᱸᱭ ᱱᱟᱠᱲᱟᱭ ᱢᱮᱛᱟᱭ ᱠᱟᱱᱟ, ᱱᱟᱠᱲᱟ ᱫᱚ ᱠᱳᱱᱳ, ᱩᱱᱤ ᱫᱚ ᱚᱠᱟᱨᱮ ᱱᱟᱠᱲᱟᱭᱟᱭ? ᱩᱱᱤ ᱦᱚᱸᱛᱚ ᱚᱲᱟᱜ ᱨᱮᱜᱮ ᱱᱟᱠᱲᱟᱭᱟᱭ ᱥᱮ? ᱦᱮᱸ, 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 ᱦᱮᱸ᱾ ᱦᱮᱸ? ᱟᱨ ᱡᱟᱦᱟᱸᱭ ᱠᱩᱲᱤ ᱦᱚᱯᱚᱱᱮ ᱞᱟᱹᱭ ᱫᱟᱭ, ᱩᱱᱤ ᱦᱚᱸ ᱫᱟᱫᱟ ᱚᱲᱟᱜ ᱨᱮᱜᱮ ᱱᱟᱠᱲᱟᱭᱟᱭ᱾ ᱦᱮᱸ, ᱦᱮᱸ᱾ ᱠᱟᱹᱢᱤ ᱵᱮᱵᱚᱦᱟᱨᱮᱭᱟᱭ᱾ ᱦᱮᱸ, ᱦᱮᱸ, ᱦᱮᱸ᱾ ᱚᱠᱟᱨᱮ ᱵᱮᱵᱚᱦᱟᱨᱚᱜ ᱠᱟᱱᱟ? ᱦᱮᱸ, ᱦᱮᱸ᱾ ᱡᱟᱦᱟᱸ, ᱚᱱᱟᱜᱮ ᱮᱱᱥᱟᱨ ᱦᱩᱭᱩᱜᱼᱟ᱾ ᱦᱮᱸ᱾ ᱢᱤᱫ ᱫᱚ ᱢᱟᱱᱮ ᱚᱲᱟᱜ ᱟᱬᱜᱚᱢ, ᱦᱚᱲ ᱛᱮᱠᱷᱟᱱ, ᱟᱨ ᱵᱟᱝᱞᱟ ᱛᱮᱠᱷᱟᱱ ᱫᱚ ᱦᱩᱭᱱᱟ ᱜᱷᱚᱨ ᱢᱩᱭ᱾ ᱦᱮᱸ, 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 ᱦᱮᱸ᱾ ᱠᱞᱤᱭᱟᱨ ᱠᱟᱜ ᱢᱤᱭᱟᱹᱧ? ᱦᱮᱸ, ᱮᱠᱫᱚᱢ ᱠᱞᱤᱭᱟᱨ, ᱮᱠᱫᱚᱢ ᱥᱟᱹᱨᱤ ᱫᱷᱚᱨᱚᱢ ᱥᱟᱹᱨᱤ ᱠᱟᱛᱷᱟ᱾ ᱢᱟ ᱯᱟᱞᱮᱱ ᱟᱨᱚ ᱡᱩᱫᱤᱢ ᱦᱩᱫᱤᱥᱮᱫ ᱠᱷᱟᱱ, ᱵᱷᱩᱞ ᱡᱩᱫᱤᱧ ᱞᱟᱹᱭᱮᱫ ᱠᱷᱟᱱ᱾ ᱵᱟᱝ, ᱵᱟᱝ, ᱟᱢᱟᱜ ᱡᱟᱦᱟᱸ ᱠᱚᱢ ᱨᱚᱲᱟ ᱥᱮ, ᱮᱠᱟᱞ ᱥᱟᱹᱨᱤ ᱫᱷᱚᱨᱚᱢ ᱪᱷᱟᱲᱟ ᱮᱲᱮ ᱫᱷᱚᱨᱚᱢ ᱜᱮ ᱨᱚᱲ ᱵᱟᱹᱧ ᱟᱸᱡᱚᱢ ᱠᱟᱫ ᱛᱟᱢᱟ᱾ ᱟᱫᱚ ᱱᱚᱣᱟ ᱜᱮ ᱤᱧ ᱫᱚ ᱞᱟᱹᱭᱟ, ᱱᱚᱜᱼᱚᱭ ᱱᱩᱱᱟᱹᱜ ᱜᱟᱱ ᱤᱧ ᱫᱚ ᱛᱩᱢᱟᱹᱞ ᱛᱟᱦᱮᱸ ᱞᱮᱱ ᱛᱤᱧᱟᱹ, ᱚᱱᱟ ᱡᱟᱦᱟᱸ ᱞᱟᱢᱟᱜ ᱵᱚᱱ ᱢᱮᱛᱟᱜ ᱠᱟᱱᱟ, ᱦᱮᱸ, ᱚᱱᱟ ᱫᱚ ᱜᱩᱝᱜᱩ ᱱᱟᱹᱲᱤ, ᱡᱟᱦᱟᱸ ᱫᱚ ᱱᱟᱹᱲᱤ ᱫᱚ ᱜᱩᱝᱜᱩ ᱱᱟᱹᱲᱤ ᱟᱨ ᱞᱟᱢᱟᱜ ᱚᱱᱟ ᱡᱚ ᱛᱮᱫ ᱫᱚ᱾ ᱦᱮᱸ, ᱟᱫᱚ ᱛᱟᱦᱚᱞᱮ ᱚᱱᱟ ᱫᱚ ᱵᱟᱝᱞᱟ ᱫᱚ ᱟᱢ ᱫᱚᱢ ᱞᱟᱹᱭ ᱠᱮᱫᱟ ᱜᱷᱚᱨ ᱢᱩᱭ, ᱟᱢ ᱴᱷᱮᱡ ᱠᱷᱚᱡ ᱛᱩᱢᱟᱹᱞ ᱧᱟᱢ᱾ ᱱᱚᱣᱟ ᱦᱚᱸ ᱡᱩᱫᱤ ᱥᱚᱢᱟᱭ ᱠᱤᱥᱠᱩ ᱜᱩᱨᱩ ᱵᱟᱵᱟ ᱟᱭᱟᱜ ᱡᱟᱦᱟᱸ ᱵᱳᱭ ᱚᱥᱚᱢᱯᱩᱨᱱᱚ ᱢᱮᱱᱟᱜᱼᱟ, ᱱᱚᱣᱟ ᱦᱚᱸᱭ ᱞᱟᱜᱟᱣ ᱫᱟᱲᱮᱭᱟᱜᱼᱟ᱾ ᱛᱟᱨᱯᱚᱨᱮ ᱤᱧ ᱨᱮᱱ ᱢᱟᱥᱴᱟᱨ ᱴᱷᱮᱱ ᱠᱷᱚᱱᱤᱧ ᱛᱩᱢᱟᱹᱞ ᱟᱠᱟᱫᱟ ᱜᱷᱩᱢ ᱯᱷᱚᱞ᱾ ᱦᱮᱸ, ᱡᱟᱦᱟᱸ ᱟᱵᱚ ᱞᱟᱢᱟᱜ ᱵᱚᱱ ᱢᱮᱛᱟᱜ ᱠᱟᱱᱟ, ᱚᱱᱟ ᱫᱚ ᱜᱩᱝᱜᱩ ᱥᱟᱠᱟᱢ ᱨᱮᱱᱟᱜ ᱡᱚ ᱛᱮᱫ ᱫᱚ ᱞᱟᱢᱟᱜ᱾ ᱩᱱᱠᱩ ᱫᱚᱠᱚ ᱵᱟᱝᱞᱟ, ᱵᱷᱟᱹᱞᱤ ᱵᱟᱝᱞᱟ ᱫᱚ ᱚᱸᱰᱮ ᱜᱷᱩᱢ ᱯᱷᱚᱞᱮ ᱞᱟᱹᱭ ᱠᱮᱫᱟ᱾ ᱱᱩᱠᱩ ᱥᱚᱵᱚᱨ ᱠᱚᱴᱷᱮᱡ ᱤᱧ ᱛᱩᱢᱟᱹᱞ ᱠᱮᱫᱟ ᱱᱟᱠᱲᱟ, ᱡᱤᱦᱩᱲ ᱟᱨ ᱪᱤᱦᱚᱲ, ᱵᱩᱡᱽ ᱫᱟᱢ? ᱦᱮᱸ, ᱛᱟᱦᱞᱮ ᱱᱩᱱᱟᱹᱜ ᱜᱟᱱ᱾ ᱟᱫᱚ ᱡᱟᱠ, ᱡᱟᱦᱟᱸᱴᱟᱜ ᱜᱮ ᱟᱡ ᱵᱟᱝᱞᱟ ᱠᱚ ᱵᱟᱭ ᱧᱟᱢ ᱮᱫᱟ, ᱡᱤᱦᱩᱲ ᱦᱚᱸ ᱵᱟᱝᱞᱟ ᱠᱟᱱᱟ, ᱪᱤᱦᱚᱲ ᱦᱚᱸ ᱵᱟᱝᱞᱟ ᱠᱟᱱᱟ, ᱜᱷᱩᱢ ᱯᱷᱚᱞ ᱦᱚᱸ ᱵᱟᱝᱞᱟ ᱠᱟᱱᱟ, ᱛᱟᱨᱯᱚᱨᱮ ᱜᱷᱚᱨᱢᱚᱭ ᱦᱚᱸ ᱵᱟᱝᱞᱟ ᱠᱟᱱᱟ᱾ ᱛᱟᱦᱞᱮ ᱞᱟᱢᱟᱜ ᱨᱮᱱᱟᱜ ᱫᱚ ᱵᱟᱨᱭᱟ ᱯᱮᱭᱟ ᱞᱟᱝ ᱧᱟᱢ ᱠᱮᱜᱼᱟ, ᱵᱩᱡᱽ ᱫᱟᱢ? ᱛᱟᱦᱞᱮ ᱱᱚᱣᱟ ᱡᱟᱦᱟᱸ ᱥᱚᱢᱟᱭ ᱠᱤᱥᱠᱩ ᱜᱩᱨᱩ ᱵᱟᱵᱟ ᱡᱟᱦᱟᱸ ᱞᱟᱢᱟᱜ ᱨᱮᱱᱟᱜ ᱵᱟᱝᱞᱟ ᱵᱟᱝ ᱚᱨᱛᱷᱚ ᱵᱟᱭ ᱧᱟᱢ ᱠᱟᱫ ᱠᱷᱟᱹᱛᱤᱨ ᱛᱮ ᱟᱡ, ᱢᱟᱱᱮ, ᱟᱵᱚ ᱥᱟᱱᱛᱟᱲ ᱡᱟᱹᱛᱤᱭᱟᱜ ᱞᱟᱹᱜᱤᱫ ᱡᱮ ᱠᱟᱹᱢᱤ ᱠᱟᱱᱟᱭ, ᱤᱧᱟᱹᱜ ᱫᱚ ᱚᱱᱟ ᱫᱚ ᱩᱫ ᱤᱛᱟᱹᱫ ᱫᱚ ᱵᱟᱹᱱᱩᱜᱼᱟ ᱡᱮ ᱱᱚᱣᱟ ᱞᱟᱢᱟᱜ ᱨᱮᱱᱟᱜ ᱵᱟᱝᱞᱟ ᱵᱟᱝ ᱧᱟᱢ ᱠᱷᱟᱹᱛᱤᱨ ᱛᱮ ᱡᱩᱫᱤ ᱟᱵᱚᱣᱟᱜ ᱥᱟᱱᱛᱟᱲ ᱥᱚᱢᱟᱡᱽ ᱨᱮᱱᱟᱜ ᱥᱟᱹᱨᱤ ᱫᱷᱚᱨᱚᱢ ᱢᱤᱫ ᱠᱚᱬ ᱡᱩᱫᱤ ᱠᱷᱮᱪᱚᱜᱼᱟ, ᱛᱚ ᱚᱱᱟ ᱠᱷᱮᱪᱚ ᱟᱨ ᱵᱩᱪᱟᱹ ᱫᱚ ᱤᱧ ᱫᱚ ᱵᱟᱹᱧ ᱧᱮᱞ ᱥᱟᱦᱟᱣ ᱫᱟᱲᱮᱭᱟᱜᱼᱟ᱾ ᱛᱟᱛᱮ ᱤᱧ ᱠᱚ ᱠᱩᱥᱤᱭᱟᱹᱧ, ᱵᱟᱠᱚ ᱠᱩᱥᱤᱭᱟᱹᱧ, ᱥᱮ ᱟᱢ ᱠᱚ ᱠᱩᱥᱤᱭᱟᱜ ᱟᱨ ᱵᱟᱠᱚ, ᱠᱟᱨᱚᱱ ᱤᱧᱟᱹᱜ ᱵᱤᱥᱥᱚ ᱥᱟᱹᱨᱤ ᱫᱷᱚᱨᱚᱢ ᱨᱮᱱᱟᱜ ᱜᱚᱵᱮᱥᱚᱱᱟ ᱫᱚ ᱞᱟᱭᱤᱯᱷ ᱴᱟᱭᱤᱢ ᱥᱟᱹᱨᱤ ᱫᱷᱚᱨᱚᱢ ᱨᱤᱥᱟᱨᱪ᱾ ᱢᱤᱫ ᱫᱤᱱ ᱨᱤᱥᱟᱨᱪ ᱟᱠᱚ ᱠᱷᱟᱱ ᱩᱱᱠᱩ ᱫᱚ ᱛᱤᱥ ᱨᱮᱦᱚᱸ ᱥᱟᱹᱨᱤ ᱫᱷᱚᱨᱚᱢ ᱠᱷᱚᱱ ᱮᱲᱮ ᱫᱷᱚᱨᱚᱢ ᱥᱮᱫ ᱵᱟᱠᱚ ᱪᱟᱞᱟᱜᱼᱟ᱾ ᱪᱮᱫ ᱫᱟᱫᱟ, ᱚᱱᱠᱟ ᱜᱮᱥᱮ? ᱦᱮᱸ? ᱟᱫᱚ ᱟᱢ ᱫᱚ ᱱᱚᱜᱼᱚᱭ ᱡᱮ ᱥᱟᱹᱨᱤ ᱫᱷᱚᱨᱚᱢ ᱯᱷᱟᱭᱴᱟᱨ ᱨᱮᱱ ᱥᱚᱵᱷᱟᱯᱚᱛᱤ ᱞᱮᱠᱟ, ᱪᱮᱫ ᱚᱱᱠᱟ ᱜᱮᱢ ᱨᱤᱥᱟᱨᱪ ᱞᱮᱫ ᱠᱚᱣᱟ ᱥᱮ? ᱦᱮᱸ? ᱦᱮᱸ᱾ ᱟᱫᱚ ᱱᱤᱛᱚᱜ ᱡᱚᱛᱚ ᱫᱤᱱᱮᱢ ᱨᱤᱥᱟᱨᱪ ᱞᱮᱫ ᱠᱚᱣᱟ, ᱛᱚᱛᱚ ᱫᱤᱱ ᱜᱮᱛᱚ ᱠᱚ ᱴᱤᱲᱜᱟᱹᱣ ᱵᱟᱲᱟᱭ ᱠᱟᱱ ᱛᱟᱦᱮᱱᱟ᱾ ᱛᱟᱨᱯᱚᱨᱮ ᱥᱟᱹᱨᱤ ᱫᱷᱚᱨᱚᱢ ᱴᱤᱬᱜᱟᱹ ᱴᱮᱵᱞᱮᱴ ᱮᱢᱚᱜ ᱮᱢ ᱵᱚᱱᱫᱚ ᱠᱟᱫᱟ, ᱤᱧ ᱦᱚᱧ ᱵᱚᱱᱫᱚ ᱠᱟᱫᱟ, ᱡᱚᱛᱚ ᱜᱮ ᱥᱤᱠᱩᱵ ᱥᱟᱹᱨᱤ ᱫᱷᱚᱨᱚᱢ ᱠᱚ ᱯᱟᱲᱟᱣ ᱠᱟᱱᱟ᱾ ᱮᱱᱟᱱ ᱫᱚ ᱟᱞᱟᱝᱟᱜ ᱵᱟᱱᱟ ᱦᱚᱲᱟᱜ ᱢᱟᱱᱮ ᱵᱤᱥᱮᱥ ᱥᱩᱫᱷᱩ ᱟᱞᱟᱝᱟᱜ ᱞᱤᱝᱠ ᱛᱟᱦᱮᱸ ᱠᱟᱱᱟ ᱛᱚ᱾ ᱟᱫᱚ ᱤᱧ ᱫᱚ ᱚᱱᱟ ᱴᱤᱬᱜᱟᱹᱣ ᱨᱟᱱ ᱫᱚ ᱟᱢ ᱥᱮᱫ ᱠᱷᱚᱱᱤᱧ ᱧᱟᱢᱮᱫ ᱛᱟᱦᱮᱸᱫ, ᱚᱠᱥᱤᱡᱮᱱ᱾ ᱟᱨ ᱚᱠᱥᱤᱡᱮᱱ ᱤᱧ ᱤᱭᱟᱹᱭᱮᱫ ᱛᱟᱦᱮᱸᱫ, ᱦᱮᱸ᱾ ᱟᱫᱚ ᱛᱟᱦᱞᱮ ᱟᱫᱚ ᱤᱧ ᱦᱚᱧ ᱧᱮᱞ ᱠᱮᱫᱟ, ᱳ ᱵᱟᱵᱟ, ᱥᱟᱞᱟ ᱤᱧ ᱜᱮ ᱨᱟᱱ ᱯᱩᱨᱟᱹᱧ ᱢᱟᱨᱟᱣ ᱦᱚᱪᱚᱭᱮᱫ ᱠᱚᱣᱟ ᱟᱨ ᱤᱧ ᱜᱮ ᱤᱧ ᱴᱷᱮᱱ ᱜᱮᱠᱚ ᱯᱨᱚᱭᱳᱜᱽ ᱫᱟ᱾ ᱦᱮᱸ, ᱱᱩᱭ ᱟᱹᱲᱭᱟᱹ ᱛᱚ ᱯᱳᱭᱞᱳ ᱱᱚᱰᱮ ᱟᱹᱲᱭᱟᱹ ᱢᱤᱫᱴᱮᱱ ᱴᱮᱵᱞᱮᱴ ᱤᱧ ᱮᱢᱟᱫᱮ ᱛᱟᱦᱮᱱᱟ 22 ᱥᱟᱞ ᱨᱮ, 25 ᱰᱤᱥᱮᱢᱵᱚᱨ ᱨᱮ, ᱚᱱᱟᱛᱮ ᱩᱱᱟᱹᱜ ᱟᱹᱲᱭᱟᱹᱭᱮᱱᱟᱭ᱾ ᱦᱮᱸ, ᱛᱟᱯᱚᱨᱮ ᱯᱟᱦᱟᱲ ᱯᱚᱴᱟᱭ ᱫᱤ ᱥᱟᱞᱟ ᱞᱟᱥᱴ ᱨᱮ ᱤᱧ ᱜᱮ ᱱᱚᱝᱠᱟ ᱮᱲᱮ ᱵᱩᱠᱟᱹ ᱨᱮ ᱠᱷᱩᱫᱟᱹᱣ ᱞᱤᱫᱤᱧᱟᱭ᱾ ᱛᱚ ᱫᱟᱫᱟ, ᱩᱱᱨᱮ ᱜᱮᱭᱟᱱᱤᱧ ᱧᱟᱢ ᱠᱮᱫᱟ, ᱢᱮᱱᱫᱟ, ᱦᱟᱯᱮ ᱟᱫᱚ ᱥᱟᱹᱨᱤ ᱫᱷᱚᱨᱚᱢ ᱴᱤᱬᱜᱟᱹ ᱴᱮᱵᱞᱮᱴ ᱫᱚᱧ ᱵᱚᱱᱫᱚ ᱦᱟᱛᱟᱲ ᱠᱟᱜᱼᱟ᱾ ᱩᱛᱯᱟᱛ ᱮᱫᱟ ᱠᱚ ᱵᱟᱝ? ᱩᱛᱯᱟᱛ ᱫᱟᱠᱚ᱾ ᱟᱫᱚ ᱟᱹᱲᱭᱟᱹ ᱞᱟᱹᱜᱤᱫ ᱢᱤᱫᱴᱮᱡ ᱫᱟᱫᱟ ᱜᱟᱹᱭ ᱟᱹᱥᱩᱞ ᱠᱟᱫᱮᱭᱟ, ᱜᱟᱹᱭ᱾ ᱟᱫᱚ ᱡᱟᱦᱟᱸ ᱛᱤᱥ ᱜᱟᱹᱭ ᱫᱚᱠᱚ ᱚᱸ ᱚᱸ ᱟᱥᱮ, ᱦᱮᱸ? ᱟᱫᱚ ᱚᱱᱠᱟ ᱡᱩᱫᱤ ᱯᱩᱱ ᱠᱟᱴᱟ ᱟᱹᱲᱭᱟᱹ ᱠᱚᱠᱚ ᱛᱟᱦᱮᱱ ᱠᱷᱟᱱ, ᱟᱫᱚ ᱯᱩᱱ ᱠᱟᱴᱟ ᱜᱟᱹᱭ ᱟᱹᱥᱩᱞ ᱠᱟᱫᱮᱭᱟ, ᱡᱟᱦᱟᱸ ᱛᱤᱥ ᱡᱩᱫᱤᱢ ᱦᱤᱡᱩᱜᱼᱟ, ᱦᱮᱸ, ᱢᱟᱱᱮ ᱩᱱᱠᱩ ᱤᱭᱟᱹ, ᱛᱮᱞ ᱥᱟᱣᱨᱟ ᱜᱟᱹᱭ ᱠᱟᱱᱟᱭ᱾ ᱦᱩᱭᱱᱟ ᱵᱚᱪᱷᱚᱨ ᱫᱤᱱᱤᱧ ᱫᱚᱦᱚ ᱠᱟᱫᱮᱭᱟ᱾ ᱟᱫᱚ ᱡᱟᱠ, ᱟᱫᱚ ᱱᱚᱣᱟ ᱠᱚ ᱜᱟᱞᱢᱟᱨᱟᱣ, ᱥᱚᱢᱟᱭ ᱠᱤᱥᱠᱩ ᱜᱩᱨᱩ ᱵᱟᱵᱟ ᱚᱱᱟ ᱥᱟᱱᱛᱟᱲ ᱡᱟᱹᱛᱤᱭᱟᱜ ᱡᱟᱦᱟᱸ ᱵᱳᱭᱮ ᱚᱞ ᱮᱫᱟ, ᱞᱟᱢᱟᱜ ᱵᱟᱝᱞᱟ, ᱯᱮᱭᱟ ᱯᱩᱱᱭᱟᱹ ᱞᱟᱝ ᱞᱟᱹᱭ ᱟᱫᱮᱭᱟ, ᱚᱱᱟ ᱠᱚᱭ ᱛᱩᱢᱟᱹᱞ ᱢᱟ᱾ ᱟᱨ ᱟᱵᱚᱣᱟᱜ ᱡᱟᱦᱟᱸ ᱴᱷᱮᱡ ᱡᱩᱫᱤ ᱟᱵᱚᱣᱟᱜ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱡᱩᱫᱤ ᱱᱚᱣᱟ ᱠᱟᱨᱚᱱ ᱛᱮ ᱢᱤᱫ ᱠᱚᱬ ᱡᱩᱫᱤ ᱠᱷᱮᱪᱚ ᱵᱩᱪᱩᱜᱼᱟ, ᱚᱱᱟ ᱫᱚ ᱴᱷᱤᱠ ᱫᱚ ᱵᱟᱝ ᱠᱟᱱᱟ᱾ ᱤᱧᱟᱹᱜ ᱦᱚᱭᱛᱳ ᱤᱧᱟᱹᱜ ᱛᱩᱞᱩᱡ ᱟᱢᱟᱜ ᱢᱚᱛᱚ ᱯᱟᱨᱛᱷᱚᱠᱠᱚ ᱛᱟᱦᱮᱸ ᱫᱟᱲᱮᱭᱟᱜᱼᱟ, ᱟᱢᱟᱜ ᱛᱩᱞᱩᱡ ᱤᱧᱟᱹᱜ ᱢᱚᱛᱚ, ᱠᱤᱱᱛᱩ ᱥᱟᱱᱛᱟᱲ ᱞᱟᱹᱜᱤᱫ ᱛᱮᱫᱚ ᱤᱧ ᱫᱚ ᱵᱟᱯᱮ ᱜᱚᱲᱚᱭ ᱨᱮᱦᱚᱸ ᱟᱯᱮᱭᱟᱜ ᱠᱷᱚᱨᱪᱟ ᱛᱮ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱞᱟᱹᱜᱤᱫ ᱯᱮ ᱠᱟᱹᱢᱤᱭᱟ, ᱚᱱᱟ ᱫᱚ ᱤᱧ ᱫᱚ 100% ᱞᱟᱭᱤᱯᱷ ᱴᱟᱭᱤᱢ ᱥᱟᱹᱨᱤ ᱫᱷᱚᱨᱚᱢ ᱨᱤᱪᱟᱨᱡᱽ ᱨᱮ ᱜᱚᱲᱚ ᱢᱤᱱᱟᱹᱧ ᱜᱮᱭᱟ᱾ ᱥᱮ ᱪᱮᱫ ᱫᱟᱫᱟ, ᱟᱢ ᱢᱮᱱᱟᱢᱟ ᱥᱮ ᱵᱟᱹᱱᱩᱜ ᱢᱮᱭᱟ? ᱮᱠᱫᱚᱢ ᱢᱤᱱᱟᱹᱧᱟ᱾ ᱦᱮᱸ, ᱟᱫᱚ ᱡᱟᱠ, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱵᱟᱹᱲᱤᱡᱟᱜ ᱫᱚᱵᱚᱱ ᱨᱤᱞ ᱠᱤᱪᱤᱞ ᱜᱤᱰᱤ ᱠᱟᱜ ᱢᱟ, ᱟᱨ ᱵᱮᱥᱟᱜ ᱞᱟᱹᱜᱤᱫ ᱡᱟᱦᱟᱸᱭ ᱡᱩᱫᱤ ᱵᱚᱱ ᱠᱷᱚᱡᱚᱜᱼᱟ, ᱥᱚᱨᱟᱥᱚᱨᱤ ᱵᱟᱵᱚᱱ ᱠᱷᱚᱡᱚᱜ ᱨᱮᱦᱚᱸ, ᱱᱚᱝᱠᱟ ᱯᱨᱚᱠᱟᱨᱟᱱᱛᱚᱨᱮ ᱠᱷᱚᱡ ᱠᱟᱛᱮ ᱟᱵᱚᱣᱟᱜ ᱥᱚᱢᱟᱡᱽ ᱠᱟᱹᱢᱤ ᱨᱮ ᱡᱮᱢᱚᱱ ᱵᱚᱱ ᱞᱟᱜᱟᱣ ᱵᱚᱱ ᱛᱟᱦᱮᱱ ᱢᱟ᱾ ᱟᱨ ᱢᱤᱫᱴᱮᱱ ᱱᱟᱣᱟ ᱠᱷᱚᱵᱚᱨᱤᱧ ᱞᱟᱹᱭᱟᱢ ᱠᱟᱱᱟ᱾ ᱦᱟᱱᱟ ᱫᱷᱟᱨᱮ ᱡᱟᱦᱟᱸ ᱚᱱᱟ ᱥᱟᱥᱟᱝ ᱜᱟᱹᱰᱤ ᱵᱟᱝ ᱢᱮᱱᱟᱜᱼᱟ ᱥᱮ, ᱦᱮᱸ? ᱚᱱᱟ ᱫᱚ ᱫᱟᱫᱟ ᱫᱤᱱᱟᱹᱢ ᱜᱤᱧ ᱵᱚᱸᱜᱟ ᱵᱩᱨᱩᱣᱟᱜ ᱠᱟᱱᱟ᱾ ᱟᱪᱪᱷᱟ᱾ ᱢᱟ ᱜᱚᱸᱥᱟᱭ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱞᱤᱴᱟᱹ ᱜᱚᱸᱥᱟᱭ, ᱱᱚᱜᱼᱚᱭ ᱮᱢᱟᱢ ᱠᱟᱹᱱᱟᱹᱧ, ᱪᱟᱞᱟᱢ ᱠᱟᱹᱱᱟᱹᱧ, ᱠᱩᱥᱤᱛᱮ ᱠᱩᱥᱟᱹᱞ ᱛᱮ ᱵᱟᱦᱟ ᱢᱟᱞᱟ ᱠᱚ ᱟᱨᱟᱣ ᱡᱚᱝ ᱢᱮ, ᱯᱷᱩᱨᱛᱤ ᱛᱮ ᱛᱟᱦᱮᱱ ᱢᱮ, ᱟᱨ ᱱᱚᱝᱠᱟ ᱜᱮ ᱤᱧ ᱡᱮᱢᱚᱱ ᱟᱢ ᱥᱟᱹᱨᱤ ᱫᱷᱚᱨᱚᱢ ᱥᱟᱜᱟᱲ ᱜᱟᱹᱰᱤ, ᱜᱟᱡᱮᱲ ᱥᱟᱹᱨᱤ ᱫᱷᱚᱨᱚᱢ ᱥᱟᱜᱟᱲ ᱜᱟᱹᱰᱤ ᱨᱮᱢ ᱯᱟᱲᱟᱣ ᱦᱚᱪᱚ ᱠᱤᱫᱤᱧᱟ᱾ ᱛᱚ ᱱᱚᱣᱟ ᱧᱮᱞ ᱠᱟᱛᱮᱫ ᱠᱤᱪᱷᱩ ᱥᱟᱹᱨᱤ ᱫᱷᱚᱨᱚᱢ ᱠᱚᱫᱚ ᱠᱚ ᱨᱟᱹᱥᱠᱟᱹᱭᱮᱫᱟ, ᱠᱤᱪᱷᱩ ᱥᱟᱹᱨᱤ ᱫᱷᱚᱨᱚᱢ ᱫᱚ ᱫᱩᱠ ᱠᱚ ᱧᱟᱢ ᱮᱫᱟ᱾ ᱦᱮᱸ, ᱛᱚ ᱡᱟᱠ ᱟᱨ ᱥᱩᱠ ᱟᱨ ᱫᱩᱠ ᱱᱤᱭᱮ ᱜᱮᱛᱚ ᱫᱷᱟᱹᱨᱛᱤ ᱫᱚ᱾ ᱛᱚ ᱱᱚᱝᱠᱟ ᱜᱮ ᱤᱧᱟᱹᱜ ᱡᱩᱫᱤᱢ ᱜᱟᱡᱮᱲ ᱥᱟᱹᱨᱤ ᱫᱷᱚᱨᱚᱢ ᱨᱮᱢ ᱯᱟᱲᱟᱣ ᱦᱚᱪᱚ ᱟᱠᱟᱫ ᱠᱷᱟᱱ, ᱵᱟᱹᱠᱤ ᱥᱟᱹᱨᱤ ᱫᱷᱚᱨᱚᱢ ᱡᱟᱦᱟᱸᱭ ᱞᱟᱭᱤᱯᱷ ᱴᱟᱭᱤᱢ ᱤᱧ ᱥᱟᱹᱨᱤ ᱫᱷᱚᱨᱚᱢ ᱤᱧ ᱨᱤᱪᱟᱨᱡᱽ ᱟᱠᱟᱫ ᱠᱚᱣᱟ, ᱩᱱᱠᱩᱣᱟᱜ ᱫᱚ ᱜᱟᱡᱮᱲ ᱥᱟᱹᱨᱤ ᱫᱷᱚᱨᱚᱢ ᱫᱚ ᱟᱞᱚᱢ ᱯᱟᱲᱟᱣ ᱦᱚᱪᱚᱣᱟ, ᱥᱚᱡᱷᱮ ᱥᱟᱹᱨᱤ ᱫᱷᱚᱨᱚᱢ ᱮᱠᱫᱚᱢ ᱞᱟᱜᱟ ᱠᱷᱟᱹᱲ ᱢᱟᱠᱚ ᱫᱤᱞᱞᱤ ᱨᱮ᱾ ᱵᱩᱡᱽ ᱫᱟᱢ? ᱱᱚᱣᱟ ᱢᱟᱱᱛᱟᱨ ᱫᱚ ᱫᱤᱱᱟᱹᱢ ᱜᱤᱧ ᱵᱟᱠᱷᱮᱲᱟᱜ ᱠᱟᱱᱟ᱾ ᱩᱱᱟᱹᱜ ᱫᱚᱢ ᱫᱚ ᱵᱟᱹᱱᱩᱜ ᱛᱟᱠᱚᱣᱟ ᱭᱟ᱾ ᱟᱫᱚ ᱠᱟᱨᱚᱱ ᱧᱮᱞ ᱢᱮ, ᱤᱧᱤᱧ ᱵᱟᱹᱲᱤᱡ ᱠᱟᱱᱟ ᱢᱮᱱᱛᱮ ᱫᱚ ᱫᱟᱫᱟ ᱮᱴᱟᱜ ᱦᱚᱲᱤᱧ ᱵᱟᱹᱲᱤᱡ ᱦᱚᱪᱚ ᱠᱚᱣᱟ, ᱱᱚᱣᱟ ᱫᱚ ᱞᱟᱭᱤᱯᱷ ᱴᱟᱭᱤᱢ ᱥᱟᱹᱨᱤ ᱫᱷᱚᱨᱚᱢ ᱨᱤᱪᱟᱨᱡᱽ ᱨᱮᱫᱚ ᱢᱚᱱ ᱵᱟᱭ ᱢᱮᱱ ᱮᱫᱟ᱾ ᱱᱚᱜᱼᱚᱭ ᱡᱮᱢᱚᱱ ᱟᱢ ᱧᱮᱞ ᱢᱮ, ᱱᱚᱜᱼᱚᱭ ᱢᱚᱱ ᱥᱚᱨᱟᱣᱮᱱ ᱛᱟᱢᱟ, ᱦᱮᱸ? ᱛᱟᱦᱞᱮᱢ ᱯᱷᱳᱱ ᱠᱮᱫᱟ, ᱱᱚᱜᱼᱚᱭ ᱥᱟᱹᱨᱤ ᱥᱟᱹᱨᱤ, ᱮᱲᱮ ᱮᱲᱮ ᱛᱚ ᱵᱟᱞᱟᱝ ᱜᱟᱯᱟᱞ ᱢᱟᱨᱟᱣ ᱞᱮᱱᱟ, ᱥᱟᱹᱨᱤ ᱥᱟᱹᱨᱤ ᱜᱮ᱾ ᱤᱧ ᱫᱚ ᱞᱟᱦᱟ ᱠᱷᱚᱱ ᱜᱮ ᱴᱷᱤᱠ ᱜᱮᱭᱟ, ᱤᱧ ᱫᱚ ᱞᱟᱦᱟ ᱠᱷᱚᱱ ᱜᱮ ᱴᱷᱤᱠ ᱜᱮᱭᱟ᱾ ᱤᱧ ᱫᱚ ᱡᱟᱦᱟᱸ ᱞᱮᱠᱟ ᱤᱧ ᱫᱚᱧ ᱵᱟᱲᱟᱭᱟ, ᱯᱨᱚᱥᱟᱱᱛ ᱫᱚ ᱛᱤᱥ ᱨᱮᱦᱚᱸ ᱩᱱᱤ ᱜᱟᱸᱡᱮᱲ ᱥᱟᱹᱨᱤ ᱫᱷᱚᱨᱚᱢ ᱥᱮᱫ ᱵᱟᱭ ᱵᱟᱜᱟᱜᱼᱟ, ᱩᱱᱤ ᱥᱚᱡᱷᱮ ᱥᱟᱹᱨᱤ ᱫᱷᱚᱨᱚᱢ ᱥᱮᱫ ᱜᱮ᱾ ᱪᱮᱫᱟᱜ ᱥᱮ, ᱠᱟᱨᱚᱱ ᱟᱢᱟᱜ ᱫᱩᱠ ᱦᱟᱨᱠᱮᱛ, ᱟᱢᱟᱜ ᱡᱟᱦᱟᱸ ᱦᱟᱨᱠᱮᱛ, ᱫᱩᱠ, ᱠᱚᱥᱴᱚ, ᱱᱚᱣᱟ ᱠᱚᱫᱚ ᱤᱧ ᱫᱚ ᱵᱮᱥ ᱞᱮᱠᱟ ᱦᱟᱲᱮ ᱦᱟᱲᱮᱧ ᱢᱟᱱᱮ ᱚᱵᱷᱤᱜᱽᱜᱚᱛᱟ ᱟᱠᱟᱫᱟ ᱥᱚ᱾ ᱫᱤᱥᱟᱹᱭᱟᱢ, ᱢᱮᱫ ᱫᱟᱜ ᱡᱚᱨᱚ ᱞᱮᱱ ᱛᱟᱞᱟᱝ ᱦᱟᱱᱟ ᱨᱟᱢᱜᱚᱲ ᱨᱮ᱾ ᱟᱫᱚ ᱦᱮᱸ? ᱮᱱ ᱦᱤᱞᱳᱜ ᱚᱱᱮ ᱜᱟᱞᱢᱟᱨᱟᱣ ᱠᱟᱹᱴᱤᱡ ᱤᱧ ᱞᱟᱹᱭ ᱞᱮᱜᱮ᱾ ᱮᱱ ᱦᱤᱞᱳᱜ ᱯᱚᱨᱡᱚᱱᱛᱚ 45,000 ᱴᱟᱠᱟ ᱠᱷᱚᱨᱚᱪ ᱟᱠᱟᱱᱟ᱾ ᱡᱚᱛᱚ ᱯᱷᱟᱭᱴᱟᱨ ᱠᱚ ᱯᱷᱳᱱ ᱵᱟᱲᱟ ᱦᱩᱭᱱᱟ, 100 ᱴᱟᱠᱟ ᱨᱮᱦᱚᱸ ᱵᱷᱮᱡᱟᱭ ᱯᱮ, ᱟᱨ ᱟᱞᱮ ᱱᱚᱰᱮ ᱠᱷᱚᱱ ᱚᱱᱟ ᱤᱭᱟᱹ ᱞᱮ ᱪᱟᱞᱟᱣ ᱠᱟᱱᱟ, ᱚᱱᱟ ᱥᱚᱱᱤᱵᱟᱨ ᱦᱤᱞᱳᱜ, ᱟᱨ 10 ᱴᱟᱠᱟ ᱨᱮᱱᱟᱜ ᱥᱚᱢᱟᱭ ᱠᱤᱥᱠᱩ ᱜᱩᱨᱩ ᱵᱟᱵᱟ ᱨᱮᱱᱟᱜ ᱢᱤᱫᱴᱤᱡ ᱵᱳᱭᱤᱧ ᱟᱹᱠᱷᱨᱤᱧ ᱠᱮᱫᱟ, ᱚᱱᱟ ᱦᱚᱸ ᱵᱳᱭ ᱨᱮᱱᱟᱜ ᱫᱟᱢ ᱵᱟᱠᱚ ᱮᱢ ᱠᱮᱫᱟ, ᱯᱚᱠᱮᱴ ᱨᱮ ᱵᱟᱹᱱᱩᱜᱼᱟ ᱯᱚᱭᱥᱟ᱾ ᱱᱚᱰᱮ ᱠᱷᱚᱱ ᱮᱸᱰᱮ ᱦᱟᱹᱨᱤᱡ ᱪᱟᱞᱟᱜ ᱞᱟᱹᱜᱤᱫ ᱜᱮ ᱢᱟᱱᱮ ᱜᱟᱹᱰᱤ ᱨᱮ ᱥᱩᱱᱩᱢ ᱛᱟᱦᱞᱮ ᱤᱧ ᱵᱷᱟᱹᱵᱤᱛ ᱞᱮᱫᱟ ᱦᱚᱭᱛᱳ ᱨᱟᱱ ᱟᱹᱠᱷᱨᱤᱧ ᱵᱟᱠᱷᱟᱱ ᱵᱳᱭ ᱠᱚᱦᱚᱸ ᱟᱹᱠᱷᱨᱤᱧ, ᱢᱤᱫᱴᱤᱱ ᱵᱟᱝ ᱟᱹᱠᱷᱨᱤᱧ ᱞᱮᱱᱟ ᱫᱟᱫᱟ, ᱩᱱᱤ ᱛᱟᱞᱟ ᱠᱚᱲᱟ ᱜᱤᱫᱽᱨᱟᱹᱧ ᱤᱫᱤ ᱞᱮᱫᱮᱭᱟ, ᱟᱢ ᱫᱚ ᱚᱱᱟ ᱨᱮᱱ ᱨᱟᱡᱽ ᱥᱟᱹᱠᱷᱤ ᱠᱟᱱᱟᱢ᱾ ᱜᱤᱫᱽᱨᱟᱹ ᱢᱮᱫ ᱫᱟᱜ ᱮ ᱡᱚᱨᱚᱭᱮᱫᱟ ᱟᱨ ᱚᱱᱟ ᱵᱟᱹᱧ ᱠᱚᱭ ᱫᱟᱲᱮᱜ ᱠᱟᱱ, ᱦᱮᱸ, ᱟᱨ ᱚᱠᱚᱭ ᱚᱱᱟ 10 ᱴᱟᱠᱟ, ᱚᱱᱟ ᱦᱚᱸ ᱦᱟᱱᱮ ᱛᱚ 2ᱴᱟ ᱥᱚᱢᱚᱭ ᱥᱮ ᱛᱤᱱᱟᱹᱜ ᱥᱚᱢᱚᱭ ᱟᱹᱜᱩ ᱠᱮᱫᱟ, ᱟᱨ ᱦᱟᱱᱛᱮ ᱱᱟᱛᱮ ᱯᱷᱟᱭᱴᱟᱨ ᱠᱚᱧ ᱯᱷᱳᱱᱟᱫ ᱠᱚᱣᱟ, ᱢᱚᱪᱟ ᱨᱮᱜᱮ ᱯᱷᱟᱭᱴᱟᱨ, ᱤᱭᱩᱴᱩᱵᱽ ᱨᱮᱜᱮ ᱯᱷᱟᱭᱴᱟᱨ, ᱚᱠᱚᱭ ᱦᱚᱸ 1 ᱴᱟᱠᱟ ᱦᱚᱸ ᱵᱟᱠᱚ ᱯᱟᱴᱷᱟᱣ ᱞᱮᱫᱟ ᱠᱚ᱾ ᱟᱢ ᱥᱮᱥ ᱨᱮ ᱚᱱᱛᱮ ᱠᱷᱚᱱ ᱪᱟᱸᱫᱚ ᱵᱚᱸᱜᱟ ᱞᱮᱠᱟ 500 ᱴᱟᱠᱟ ᱥᱮ 600 ᱴᱟᱠᱟ ᱚᱠᱚᱭ ᱚᱨᱥᱚ ᱫᱤᱭᱮᱱ ᱛᱮ ᱟᱹᱜᱩ ᱠᱮᱫ ᱛᱮ, ᱚᱱᱟ ᱨᱮᱱᱟᱜ 200 ᱴᱟᱠᱟ ᱨᱮᱱᱟᱜ ᱫᱟᱠᱟ ᱵᱚᱱ ᱡᱚᱢ ᱠᱮᱫᱟ ᱟᱨ 400 ᱴᱟᱠᱟ ᱨᱮᱱᱟᱜ ᱥᱩᱱᱩᱢ ᱯᱮᱨᱮᱡ ᱠᱟᱛᱮ ᱟᱨ ᱦᱟᱱᱛᱮ ᱵᱚᱱ ᱪᱟᱞᱟᱣᱮᱱ᱾ ᱚᱱᱟ ᱨᱮᱱᱟᱜ ᱫᱩᱠ ᱧᱟᱢ ᱛᱮ ᱤᱧᱤᱧ ᱨᱟᱜ ᱞᱮᱫᱟ ᱵᱟᱱᱟᱢ ᱨᱮᱛᱟ ᱨᱮᱛᱟ ᱛᱮ, ᱚᱱᱟ ᱨᱟᱢᱜᱚᱲ ᱨᱮ ᱟᱢ ᱦᱚᱸᱢ ᱨᱟᱜ ᱞᱮᱫᱟ, ᱫᱤᱥᱟᱹᱭᱟᱢ? ᱦᱮᱸ? ᱛᱟᱦᱞᱮ ᱱᱚᱜᱼᱚ ᱱᱚᱝᱠᱟᱱᱟ ᱠᱚ ᱥᱟᱱᱛᱟᱲ, ᱦᱚᱲᱟᱜ ᱠᱚ ᱧᱟᱢ ᱞᱮᱠᱷᱟᱱ ᱤᱫᱤ ᱠᱟᱛᱮ ᱠᱚ ᱢᱟᱨᱟᱣᱟ ᱟᱨ ᱚᱲᱟᱜ ᱨᱮᱠᱚ ᱵᱚᱞᱚᱱᱟ᱾ ᱟᱨ ᱚᱱᱠᱟᱱ ᱱᱮᱛᱟ ᱠᱚᱫᱚ ᱦᱚᱲᱟᱜ ᱵᱮᱱᱟᱣ ᱪᱮᱛᱟᱱ ᱨᱮ ᱥᱴᱮᱡᱽ ᱨᱮᱠᱚ ᱫᱮᱡᱚᱜᱼᱟ ᱟᱨ ᱵᱷᱟᱥᱚᱱᱟᱠᱚ᱾ ᱴᱤᱠᱟᱹᱨᱟᱢ ᱫᱚ ᱚᱱᱠᱟᱱ ᱱᱮᱛᱟ ᱫᱚ ᱵᱟᱝ ᱠᱟᱱᱟᱭ, ᱩᱱᱤ ᱫᱚ ᱯᱷᱤᱞᱰᱟᱨ ᱠᱟᱱᱟᱭ᱾ ᱦᱮᱸ, ᱚᱱᱟ ᱫᱤᱥᱟᱹᱛᱮ ᱤᱧ ᱫᱚ ᱢᱮᱫ ᱫᱟᱜ ᱡᱚᱨᱚ ᱞᱮᱱ ᱛᱤᱧᱟᱹ ᱮᱱ ᱦᱤᱞᱳᱜ, ᱵᱩᱡᱽ ᱫᱟᱢ? ᱛᱚ ᱚᱱᱮ, ᱟᱫᱚ ᱡᱟᱠ, ᱥᱟᱹᱨᱤ ᱫᱷᱚᱨᱚᱢ ᱞᱟᱹᱜᱤᱫ ᱫᱚ ᱨᱚᱲ ᱵᱟᱹᱲᱤᱡ, ᱠᱟᱹᱢᱤ ᱵᱟᱹᱲᱤᱡ, ᱧᱮᱞ ᱵᱟᱹᱲᱤᱡ, ᱢᱚᱱᱮ ᱵᱟᱹᱲᱤᱡ, ᱟᱞᱟᱝᱟᱜ ᱞᱟᱹᱲᱦᱟᱹᱭ, ᱟᱵᱚᱣᱟᱜ ᱥᱟᱹᱨᱤ ᱫᱷᱚᱨᱚᱢ ᱯᱷᱟᱭᱴᱟᱨᱟᱜ ᱞᱟᱹᱲᱦᱟᱹᱭ, ᱚᱠᱚᱭᱮ ᱠᱩᱥᱤ ᱟᱨ ᱵᱟᱭ ᱠᱩᱥᱤ, ᱛᱚᱵᱮ ᱟᱵᱚ ᱡᱟᱦᱟᱸ ᱵᱚᱱ ᱯᱷᱟᱭᱤᱴ ᱠᱟᱫᱟ, ᱛᱮᱦᱮᱧ ᱡᱩᱫᱤ ᱟᱵᱚ ᱯᱷᱟᱭᱴᱟᱨ ᱱᱚᱰᱮᱱᱟᱜ ᱤᱧᱟᱹᱜ ᱱᱮᱛᱨᱤᱛᱵ ᱛᱮ, ᱟᱢᱟᱜ ᱥᱚᱵᱷᱟᱯᱚᱛᱤᱛᱵ ᱛᱮ ᱡᱩᱫᱤ ᱚᱱᱟ ᱵᱟᱝ ᱵᱮᱱᱟᱣ ᱠᱚᱜᱼᱟ, ᱛᱟᱦᱞᱮ ᱛᱮᱦᱮᱧ ᱫᱚ ᱥᱤᱠᱩᱵ ᱥᱟᱹᱨᱤ ᱫᱷᱚᱨᱚᱢ ᱨᱮ ᱟᱨᱚ ᱵᱮᱥᱤ ᱠᱚ ᱯᱟᱲᱟᱣ ᱦᱚᱪᱚ ᱠᱚᱜ ᱠᱮᱭᱟ ᱟᱵᱚᱨᱮᱱ ᱢᱟᱹᱡᱷᱤ ᱵᱟᱵᱟ ᱯᱟᱨᱜᱟᱱᱟ ᱵᱟᱠᱚ, ᱡᱩᱫᱤ ᱯᱷᱟᱭᱴᱟᱨ ᱵᱟᱵᱚᱱ ᱡᱚᱱᱢᱚ ᱠᱚᱜᱼᱟ ᱱᱚᱰᱮ᱾ ᱞᱟᱹᱭ ᱢᱮ ᱢᱟ, ᱦᱮᱸ ᱥᱮ ᱵᱟᱝ? ᱚᱱᱟ ᱠᱚᱫᱚ ᱴᱤᱠᱟᱹᱨᱟᱢ ᱵᱟᱹᱵᱩ, ᱦᱮᱸ᱾ ᱚᱱᱟ ᱫᱚ ᱟᱢᱟᱜ ᱮᱱᱮᱢ ᱠᱟᱱᱟ ᱫᱟᱫᱟ, ᱚᱱᱟ ᱫᱚ ᱚᱥᱤᱠᱟᱹᱨ ᱨᱮᱱᱟᱜ ᱠᱳᱱᱳ ᱡᱟᱭᱜᱟ ᱜᱮ ᱵᱟᱹᱱᱩᱜᱼᱟ᱾ ᱡᱟᱦᱟᱸᱭ ᱡᱟᱦᱟᱸ ᱛᱤᱱᱟᱹᱜ ᱠᱚ ᱯᱷᱩᱴᱟᱹᱱᱤ ᱦᱚᱪᱚᱱ ᱥᱮ, ᱚᱸᱰᱮ ᱥᱚᱵᱚᱨ ᱵᱟᱡᱟᱨ ᱨᱮ ᱡᱟᱦᱟᱸ ᱥᱟᱹᱨᱤ ᱫᱷᱚᱨᱚᱢ ᱤᱱᱴᱟᱨᱱᱮᱥᱱᱟᱞ ᱡᱟᱦᱟᱸ ᱵᱚᱱ ᱠᱚᱨᱟᱣ ᱠᱟᱫᱟ, ᱦᱮᱸ, ᱦᱮᱸ, ᱦᱮᱸ᱾ ᱜᱮ ᱣᱟᱨᱞᱰ ᱨᱮᱱ ᱫᱤᱥᱚᱢ ᱢᱟᱹᱱᱢᱤ ᱠᱚ ᱵᱟᱲᱟᱭ ᱧᱟᱢ ᱠᱟᱜ ᱵᱚᱱᱟ, ᱦᱮᱸ, ᱦᱮᱸ, ᱦᱮᱸ᱾ ᱡᱮ ᱱᱩᱠᱩ ᱫᱚ ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱥᱮ ᱥᱟᱹᱨᱤ ᱫᱷᱚᱨᱚᱢ ᱯᱷᱟᱭᱴᱟᱨ ᱠᱟᱱᱟ ᱠᱚ᱾ ᱦᱮᱸ, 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 ᱦᱮᱸ᱾ ᱮᱵᱚᱝ ᱱᱩᱠᱩᱣᱟᱜ ᱜᱩᱱᱚᱜᱚᱛᱚ ᱠᱟᱹᱢᱤ ᱫᱚ ᱪᱮᱫ ᱠᱟᱱᱟ, ᱚᱸᱰᱮ ᱠᱷᱚᱱ ᱜᱮ ᱟᱵᱚ ᱫᱚᱵᱚᱱ ᱦᱟᱭᱞᱟᱭᱤᱴ ᱠᱟᱱᱟ᱾ ᱦᱮᱸ, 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 ᱦᱮᱸ᱾ ᱟᱢᱟᱜ ᱚᱵᱚᱫᱟᱱ ᱛᱮᱜᱮ ᱛᱚ ᱦᱩᱭ ᱠᱟᱱᱟ ᱭᱟ᱾ ᱦᱮᱸ, ᱟᱫᱚ ᱚᱱᱟ ᱫᱚ ᱟᱢ ᱜᱮᱢ ᱵᱟᱲᱟᱭᱟ, ᱟᱢ ᱜᱮᱛᱚ ᱥᱚᱵᱷᱟᱯᱚᱛᱤ ᱛᱟᱞᱟᱝ, ᱟᱨ ᱫᱮᱵᱤᱞᱟᱞ ᱵᱟᱹᱵᱩ ᱠᱳষᱟধ্যᱠᱠᱷᱚ᱾ ᱦᱮᱸ᱾ ᱚᱵᱚᱫᱟᱱ ᱛᱮᱜᱮ ᱫᱟᱫᱟ, ᱟᱢᱟᱜ ᱯᱚᱨᱤᱥᱨᱚᱢ ᱛᱮᱜᱮ, ᱟᱢᱟᱜ ᱦᱚᱲᱢᱚ ᱨᱮᱱᱟᱜ ᱢᱟᱭᱟᱢ ᱟᱸᱡᱮᱫ ᱨᱮᱱᱟᱜ ᱫᱟᱲᱮ ᱛᱮ, ᱟᱢᱟᱜ ᱫᱤᱢᱟᱜᱽ ᱨᱮᱱᱟᱜ ᱫᱟᱲᱮ ᱛᱮᱜᱮ ᱦᱩᱭ ᱠᱟᱱᱟ᱾ ᱟᱞᱮ ᱫᱚ 1 ᱴᱟᱠᱟ ᱦᱚᱸ ᱵᱟᱞᱮ ᱮᱢ ᱠᱟᱜ ᱢᱮᱭᱟ, ᱤᱧ ᱫᱚ ᱦᱚᱲ ᱠᱚᱴᱷᱮᱱ ᱦᱚᱸ ᱯᱩᱭᱥᱟᱹ ᱵᱟᱹᱧ ᱞᱟᱹᱭ ᱠᱟᱫᱟ᱾ ᱡᱮ ᱚᱠᱚᱭ ᱪᱚᱠᱚ ᱦᱚᱸ ᱵᱟᱹᱧ ᱞᱟᱹᱭ ᱠᱟᱜ, ᱴᱤᱠᱟᱹᱨᱟᱢ ᱵᱟᱹᱵᱩ ᱤᱧ ᱮᱢ ᱠᱟᱫᱮᱭᱟ, ᱟᱨ ᱚᱠᱚᱭ ᱵᱟᱦᱟᱧᱪᱚ ᱦᱚᱸ ᱵᱟᱠᱚ ᱯᱨᱚᱢᱟᱱ ᱫᱟᱲᱮᱭᱟᱜᱼᱟ ᱢᱮᱱᱛᱮ᱾ ᱦᱮᱸ? ᱟᱫᱚ ᱡᱟᱠ, ᱟᱫᱚ ᱤᱧ ᱫᱚ ᱚᱱᱛᱚᱨ ᱫᱤ ᱛᱮᱫᱚ ᱟᱢ ᱦᱚᱸ ᱵᱟᱹᱲᱤᱡ ᱢᱮᱫ ᱛᱮᱫᱚ ᱵᱟᱹᱧ ᱧᱮᱞ ᱟᱠᱟᱫ ᱢᱮᱭᱟ, ᱚᱠᱚᱭ ᱦᱚᱸ ᱵᱟᱹᱧ ᱧᱮᱞ ᱟᱠᱟᱫ ᱠᱚᱣᱟ᱾ ᱛᱚᱵᱮ ᱚᱱᱟ ᱥᱟᱹᱨᱤᱭᱟᱜ ᱠᱚ ᱮᱲᱮ ᱞᱮᱠᱷᱟᱱ ᱫᱟᱫᱟ, ᱥᱟᱹᱨᱤᱭᱟᱜ ᱮᱲᱮ, ᱮᱠᱫᱚᱢ ᱥᱟᱹᱨᱤ ᱥᱟᱹᱨᱤ ᱜᱮᱢ ᱮᱲᱮ ᱞᱮᱠᱷᱟᱱ, ᱚᱱᱟ ᱫᱚ ᱡᱚᱛᱚ ᱦᱚᱲ ᱜᱮ ᱵᱮᱛᱷᱟ ᱵᱮᱫᱱᱟ ᱫᱚ ᱵᱩᱡᱷᱟᱹᱜ ᱜᱮᱭᱟ᱾ ᱦᱮᱸ᱾ ᱦᱳᱭ ᱛᱚ᱾ ᱟᱫᱚ ᱤᱧᱤᱧ ᱧᱮᱞ ᱠᱮᱫᱟ ᱥᱟᱹᱨᱤ ᱫᱷᱚᱨᱚᱢ ᱨᱮᱱᱟᱜ ᱡᱟᱦᱟᱸ ᱛᱤᱱᱟᱹᱜ ᱞᱚᱥ ᱟᱨ ᱞᱟᱵᱷ ᱞᱚᱥ ᱠᱷᱚᱛᱤ ᱠᱟᱹᱱᱟᱹᱧ ᱯᱨᱤᱛᱷᱤᱵᱤ ᱨᱮ, ᱤᱧ ᱫᱚᱧ ᱠᱷᱚᱛᱤ ᱠᱟᱱᱟ᱾ ᱤᱧ ᱫᱚ ᱡᱟᱦᱟᱸᱭ ᱠᱚ ᱠᱷᱚᱨᱪᱟ ᱠᱟᱛᱮᱫ ᱦᱚᱸ ᱵᱟᱝ ᱠᱷᱚᱨᱪᱟ, ᱢᱟᱱᱮ ᱵᱟᱝ ᱠᱚ ᱠᱷᱚᱨᱪᱟ ᱟᱠᱟᱫᱟ, ᱩᱱᱠᱩᱣᱟᱜ ᱫᱚ ᱞᱚᱥ ᱵᱟᱹᱱᱩᱜᱼᱟ᱾ ᱦᱮᱸ, ᱠᱟᱨᱚᱱ ᱤᱧ ᱫᱚ ᱱᱚᱜᱼᱚᱭ ᱡᱟᱦᱟᱸᱭ ᱴᱷᱮᱡ ᱜᱮ ᱫᱷᱟᱨ ᱠᱟᱜ ᱫᱮᱱᱟ ᱠᱟᱜ ᱨᱩᱣᱟᱹᱲ ᱞᱟᱜᱟᱣ ᱠᱟᱫᱤᱧᱟ, ᱤᱧᱟᱹᱜ ᱪᱟᱹᱠᱨᱤ ᱯᱚᱭᱥᱟ ᱛᱮ, ᱠᱚᱭ ᱠᱟᱛᱮ ᱦᱳᱠ, ᱨᱟᱱ ᱯᱚᱭᱥᱟ ᱠᱟᱛᱮ ᱦᱳᱠ, ᱦᱮᱸ᱾ ᱟᱫᱚ ᱚᱱᱟ ᱜᱮ ᱦᱩᱭᱩᱜ ᱠᱟᱱᱟ ᱠᱷᱚᱨᱪᱟ ᱥᱟᱹᱨᱤ ᱫᱷᱚᱨᱚᱢ᱾ ᱱᱚᱜᱼᱚᱭ ᱫᱤᱞᱞᱤ ᱵᱚᱱ ᱪᱟᱞᱟᱣᱱᱟ, ᱠᱷᱚᱨᱪᱟ ᱥᱟᱹᱨᱤ ᱫᱷᱚᱨᱚᱢ᱾ ᱦᱮᱸ᱾ ᱡᱚᱛᱚ ᱟᱢᱟᱜ ᱚᱵᱚᱫᱟᱱ ᱠᱟᱱᱟ ᱫᱟᱫᱟ᱾ ᱟᱫᱚ ᱚᱱᱟᱛᱮ, ᱟᱫᱚ ᱟᱨ ᱢᱤᱫᱴᱮᱱ ᱱᱟᱣᱟ ᱠᱷᱚᱵᱚᱨ᱾ ᱤᱧ ᱫᱚ ᱯᱩᱱ ᱪᱟᱠᱟ ᱜᱟᱹᱰᱤᱧ ᱦᱟᱛᱟᱣ ᱠᱟᱜᱼᱟ᱾ ᱟᱪᱪᱷᱟ, ᱟᱪᱪᱷᱟ, ᱟᱪᱪᱷᱟ᱾ ᱦᱮᱸ, ᱟᱫᱚ ᱱᱤᱭᱟᱹ ᱵᱟᱨ ᱫᱚ ᱦᱟᱸᱜ ᱱᱚᱜᱼᱚᱭ ᱡᱚᱛᱚ ᱠᱟᱜᱚᱡᱽ ᱯᱚᱛᱨᱚᱧ ᱳᱠᱮ ᱠᱮᱫᱟ᱾ ᱳᱠᱮ ᱠᱟᱛᱮ ᱱᱤᱛᱚᱜ ᱡᱟᱦᱟᱸ ᱞᱟᱲᱟᱣᱱᱟ ᱚᱰᱚᱠᱚᱜ ᱠᱟᱱᱟ, ᱵᱩᱡᱽ ᱫᱟᱢ? ᱟᱫᱚ ᱚᱱᱟ ᱫᱚ ᱢᱤᱫᱴᱟᱝ ᱜᱟᱹᱰᱤ ᱫᱚ ᱦᱟᱸᱜ ᱠᱷᱟᱹᱞᱤ ᱚᱱᱟ ᱫᱚ ᱫᱤᱱᱟᱹᱢ ᱩᱱᱤ ᱫᱚ ᱵᱮᱵᱽᱥᱟ ᱜᱮ ᱵᱮᱵᱽᱥᱟᱭᱟᱭ, ᱥᱟᱹᱨᱤ ᱫᱷᱚᱨᱚᱢ ᱨᱟᱱ ᱛᱟᱞᱟᱛᱮ ᱵᱮᱵᱽᱥᱟ᱾ ᱦᱮᱸ, ᱚᱱᱟ ᱫᱚ, ᱚᱱᱟ ᱜᱟᱹᱰᱤ ᱫᱚ ᱚᱱᱟ ᱜᱮ ᱛᱟᱦᱮᱱᱟ᱾ ᱮᱨᱯᱚᱨ ᱤᱧ ᱟᱢ ᱡᱟᱦᱟᱸ ᱡᱮᱦᱮᱛᱩ ᱡᱟᱦᱟᱸᱭ ᱱᱮᱛᱟ ᱠᱚᱵᱚᱱ ᱫᱟᱬᱟᱱᱟ, ᱤᱧ ᱛᱤᱧ ᱢᱮᱛᱟ ᱠᱚ ᱠᱟᱱᱟ, ᱡᱮᱞᱟ ᱡᱮᱞᱟ ᱠᱟᱛᱮ ᱢᱤᱫᱴᱮᱡ ᱜᱟᱹᱰᱤᱧ ᱮᱢᱟ ᱯᱮᱭᱟ, ᱡᱩᱫᱤ ᱥᱟᱹᱨᱤ ᱯᱮ ᱠᱟᱹᱢᱤᱭᱟ᱾ ᱟᱫᱚ ᱥᱟᱹᱨᱤ ᱵᱟᱠᱚ ᱠᱟᱹᱢᱤ ᱫᱟᱲᱮᱭᱟᱜ ᱠᱟᱱᱟ᱾ ᱢᱟᱱᱮ ᱟᱢ ᱛᱤᱱ ᱜᱷᱟᱹᱲᱤᱡ ᱮᱢ ᱨᱳᱡᱽᱜᱟᱨ ᱮᱫᱟ, ᱤᱱ ᱜᱷᱟᱹᱲᱤᱡ ᱢᱟᱱᱮ ᱟᱢ ᱴᱷᱮᱱᱮ ᱟᱹᱪᱩᱨᱚᱜᱼᱟ᱾ ᱟᱡ ᱫᱚ ᱨᱳᱡᱽᱜᱟᱨ ᱨᱮᱱᱟᱜ ᱡᱟᱸᱜᱲᱟ ᱵᱟᱹᱱᱩᱜᱼᱟ᱾ ᱟᱫᱚ ᱦᱮᱸ, ᱨᱳᱡᱽᱜᱟᱨ ᱨᱮᱱᱟᱜ ᱡᱩᱫᱤ ᱟᱢ ᱥᱟᱵᱚᱞᱚᱢᱵᱤᱢ ᱮᱢᱟᱭᱟ, ᱡᱮ ᱧᱮᱞ ᱢᱮ, ᱟᱵᱚ ᱦᱚᱸᱛᱚ ᱵᱚᱱ ᱟᱭᱳ ᱵᱟᱵᱟ ᱟᱠᱟᱱᱟ, ᱟᱵᱚᱨᱮᱱ, ᱟᱵᱚ ᱛᱟᱦᱮᱱ ᱛᱟᱦᱮᱱ ᱛᱮ ᱜᱤᱫᱽᱨᱟᱹ ᱠᱚᱵᱚᱱ ᱚᱞᱚᱜ ᱯᱟᱲᱦᱟᱜ ᱥᱮ ᱨᱩᱡᱤ ᱨᱳᱡᱽᱜᱟᱨ ᱵᱚᱱ ᱥᱮᱬᱟ ᱦᱚᱴᱚ ᱠᱟᱱᱟ, ᱠᱤᱱᱛᱩ ᱱᱤᱛᱚᱜ ᱮ ᱛᱟᱦᱮᱱ ᱛᱮ ᱟᱡ ᱨᱩᱡᱤ ᱨᱳᱡᱽᱜᱟᱨ, ᱛᱚᱵᱮ ᱛᱚ ᱩᱱᱤ ᱫᱚᱭ ᱪᱟᱞᱟᱣ ᱫᱟᱲᱮᱭᱟᱜᱼᱟ᱾ ᱴᱤᱠᱟᱹᱨᱟᱢ ᱵᱟᱹᱵᱩ᱾ ᱦᱮᱸ, ᱦᱮᱸ, ᱦᱮᱸ᱾ ᱢᱟᱱᱮ ᱢᱤᱫ ᱵᱟᱨ ᱜᱷᱚᱱᱴᱟ ᱵᱟᱫᱮ ᱞᱟᱝ ᱜᱚᱞᱯᱷᱚᱭᱟ, ᱠᱟᱹᱴᱤᱡ ᱪᱟᱞᱟᱝ, ᱯᱮᱲᱟ ᱠᱟᱹᱴᱤᱡ ᱠᱚ ᱦᱮᱡ ᱟᱠᱟᱱᱟ, ᱠᱟᱹᱴᱤᱡ ᱠᱚ ᱪᱟᱞᱟᱜᱼᱟ, ᱟᱫᱚ ᱩᱱᱠᱩ ᱥᱟᱞᱟᱜ ᱠᱟᱹᱴᱤᱡ ᱨᱚᱯᱚᱲ ᱦᱩᱭᱩᱜᱼᱟ, ᱦᱮᱸ? ᱦᱮᱸ, ᱟᱫᱚ ᱴᱷᱤᱠ ᱜᱮᱭᱟ, ᱢᱟ ᱛᱟᱦᱚᱞᱮ ᱱᱤᱛᱚᱜ ᱫᱚ ᱢᱟ ᱟᱢ ᱦᱚᱸ ᱫᱟᱠᱟ ᱡᱚᱢ ᱢᱮ ᱟᱨ ᱯᱮᱲᱟ ᱠᱚᱦᱚᱸ ᱢᱟ ᱤᱭᱟᱹ ᱠᱚ, ᱯᱚᱨᱮ ᱞᱟᱝ ᱜᱟᱞᱢᱟᱨᱟᱣᱟ ᱫᱷᱤᱱᱟᱹᱝ ᱥᱮ᱾ ᱢᱟ ᱱᱤᱛᱚᱜ ᱞᱮᱠᱟ ᱫᱚ ᱥᱟᱹᱨᱤ ᱫᱚ ᱥᱟᱹᱨᱤ ᱢᱟᱱᱚᱛ ᱡᱚᱦᱟᱨ ᱜᱮ᱾ ᱦᱮᱸ, ᱴᱷᱤᱠ ᱜᱮᱭᱟ, ᱥᱟᱨᱦᱟᱣ ᱜᱮ᱾